ᱥᱟᱱᱟᱢ ᱠᱚᱜᱮ ᱟᱵᱚᱣᱟᱜ ᱱᱚᱣᱟ ᱜᱟᱛᱮ ᱜᱟᱫᱮᱞ ᱠᱳᱪᱤᱝ ᱥᱮᱱᱴᱟᱨ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱢᱟ ᱮᱱᱠᱷᱟᱱ ᱛᱮᱦᱮᱧᱟᱜ ᱠᱞᱟᱥ ᱫᱚ ᱵᱚᱱ ᱮᱛᱚᱦᱚᱵ ᱞᱮᱜᱮ᱾ ᱯᱨᱚᱛᱷᱚᱢ ᱠᱚᱥᱪᱮᱱ ᱢᱮᱱᱟᱜ ᱟᱠᱟᱫᱟ ᱡᱮ 10,000 ᱴᱟᱠᱟ 2 ᱵᱚᱪᱷᱚᱨᱮ ᱪᱚᱠᱨᱚᱵᱨᱤᱫᱽᱫᱷᱤ ᱥᱩᱫ ᱮᱵᱚᱝ ᱥᱚᱨᱚᱞ ᱥᱩᱫᱮᱨ ᱯᱟᱨᱛᱷᱚᱠᱠᱚ ᱡᱩᱫᱤ 25 ᱴᱟᱠᱟ ᱦᱚᱭ, ᱛᱟᱦᱚᱞᱮ ᱵᱟᱨᱥᱤᱠ ᱥᱩᱫᱮᱨ ᱦᱟᱨ ᱠᱚᱛᱚ ᱦᱚᱵᱮ? ᱛᱟᱦᱚᱞᱮ ᱱᱚᱝᱠᱟᱱ ᱠᱚᱥᱪᱮᱱ ᱫᱚ ᱪᱮᱫ ᱞᱮᱠᱟ ᱛᱮᱵᱚᱱ ᱠᱚᱨᱟᱣ ᱫᱟᱲᱮᱭᱟᱜ ᱠᱮᱭᱟ ᱟᱨᱠᱤ? ᱡᱮ 10,000 ᱴᱟᱠᱟ ᱨᱮᱱᱟᱜ 2 ᱵᱚᱪᱷᱚᱨ ᱨᱮ ᱪᱚᱠᱨᱚᱵᱨᱤᱫᱽᱫᱷᱤ ᱥᱩᱫ ᱟᱨ ᱥᱚᱨᱚᱞ ᱥᱩᱫ ᱨᱮᱱᱟᱜ ᱯᱟᱨᱛᱷᱚᱠᱠᱚ ᱦᱩᱭᱩᱜ ᱠᱟᱱᱟ 25 ᱴᱟᱠᱟ᱾ ᱛᱟᱦᱚᱞᱮ ᱵᱟᱨᱥᱤᱠ ᱥᱩᱫ ᱨᱮᱱᱟᱜ ᱦᱟᱨ ᱛᱤᱱᱟᱹᱜ ᱠᱟᱱᱟ? ᱛᱟᱦᱚᱞᱮ ᱱᱚᱝᱠᱟᱱ ᱠᱚᱥᱪᱮᱱ ᱨᱮᱫᱚ ᱡᱩᱫᱤ ᱟᱵᱚ ᱚᱯᱥᱮᱱ ᱴᱮᱥᱴ ᱵᱚᱱ ᱧᱮᱞᱟ, ᱡᱮ ᱚᱯᱥᱮᱱ ᱵᱚᱱ ᱴᱮᱥᱴ ᱞᱮᱠᱷᱟᱱ ᱡᱩᱫᱤ ᱮᱠᱪᱩᱭᱮᱞᱤ ᱱᱚᱣᱟ ᱞᱟᱝ ᱡᱮ ᱛᱤᱱᱟᱹᱜ ᱢᱮᱱᱟᱜ ᱟᱠᱟᱫᱟ, 10,000 ᱴᱟᱠᱟ ᱨᱮᱱᱟᱜ 2 ᱵᱚᱪᱷᱚᱨ ᱨᱮ ᱛᱤᱱᱟᱹᱜ ᱢᱮᱱᱫᱟ ᱪᱚᱠᱨᱚᱵᱨᱤᱫᱽᱫᱷᱤ ᱥᱩᱫ ᱮᱵᱚᱝ ᱥᱚᱨᱚᱞ ᱥᱩᱫ ᱨᱮᱱᱟᱜ ᱡᱟᱦᱟᱸ ᱯᱟᱨᱛᱷᱚᱠᱠᱚ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ 25 ᱴᱟᱠᱟ᱾ ᱛᱟᱦᱚᱞᱮ 10,000 ᱴᱟᱠᱟ ᱨᱮᱱᱟᱜ ᱡᱩᱫᱤ ᱯᱨᱚᱛᱷᱚᱢ ᱨᱮ ᱚᱯᱥᱮᱱ ᱵᱚᱱ ᱴᱮᱥᱴᱟ, ᱡᱮᱢᱚᱱ ᱡᱩᱫᱤ ᱥᱚᱨᱚᱞ ᱥᱩᱫᱮ ᱧᱟᱢᱟ 10,000 ᱴᱟᱠᱟ ᱨᱮᱱᱟᱜ, ᱛᱟᱦᱚᱞᱮ ᱠᱷᱟᱱ ᱫᱚ ᱯᱨᱚᱛᱷᱚᱢ ᱵᱚᱪᱷᱚᱨ ᱦᱚᱸ 5% ᱜᱮ ᱧᱟᱢᱟᱭ, ᱟᱨ ᱫᱤᱛᱤᱭᱚ ᱵᱚᱪᱷᱚᱨ ᱦᱚᱸ 5% ᱜᱮ ᱧᱟᱢᱟᱭ᱾ ᱛᱟᱦᱚᱞᱮ 5 5 ᱢᱮᱥᱟ ᱠᱟᱛᱮ 5 ᱤᱱᱴᱩ 5 ᱯᱞᱟᱥ 5, ᱢᱟᱱᱮ ᱥᱚᱨᱚᱞ ᱥᱩᱫ ᱡᱩᱫᱤ ᱧᱟᱢᱟᱭ, ᱛᱟᱦᱚᱞᱮ ᱠᱷᱟᱱ ᱫᱚ 10% ᱮ ᱧᱟᱢᱟ᱾ ᱱᱚᱜᱼᱚᱭ ᱞᱟᱝ ᱡᱮ ᱯᱨᱚᱛᱷᱚᱢ ᱦᱩᱭᱱᱟ ᱡᱮ ᱯᱟᱨᱥᱮᱱᱴ, ᱚᱱᱟ 25 ᱴᱟᱠᱟ ᱨᱮᱱᱟᱜ ᱡᱟᱦᱟᱸ ᱯᱟᱨᱛᱷᱚᱠᱠᱚ ᱦᱩᱭᱩᱜ ᱠᱟᱱᱟ, ᱱᱚᱣᱟ ᱫᱚ ᱪᱮᱫ ᱵᱚᱱ ᱧᱮᱞ ᱞᱮᱫᱟ? ᱡᱩᱫᱤ 100 ᱴᱟᱠᱟ ᱦᱩᱭᱩᱜᱼᱟ, ᱥᱟᱵ ᱢᱮ ᱡᱮ 100 ᱴᱟᱠᱟ ᱨᱮᱱᱟᱜ ᱥᱩᱫ ᱡᱩᱫᱤ 10%, 100 ᱴᱟᱠᱟ ᱨᱮᱱᱟᱜ ᱥᱩᱫ ᱡᱩᱫᱤ ᱵᱚᱱ ᱥᱟᱵᱟ ᱡᱮ 10% ᱦᱩᱭᱩᱜᱼᱟ, ᱛᱟᱦᱚᱞᱮ 10% ᱢᱟᱱᱮ ᱯᱨᱚᱛᱷᱚᱢ ᱵᱚᱪᱷᱚᱨ 10 ᱴᱟᱠᱟ ᱧᱟᱢᱟ, ᱟᱵᱟᱨ ᱫᱤᱛᱤᱭᱚ ᱵᱚᱪᱷᱚᱨ ᱦᱚᱸ 10 ᱴᱟᱠᱟ ᱜᱮ ᱧᱟᱢᱟ᱾ ᱠᱤᱱᱛᱩ ᱪᱚᱠᱨᱚᱵᱨᱤᱫᱽᱫᱷᱤ ᱥᱩᱫ ᱨᱮᱫᱚ ᱪᱮᱫ ᱵᱚᱱ ᱧᱮᱞ ᱮᱫᱟ? ᱱᱚᱜᱼᱚᱭ ᱞᱟᱝ ᱡᱮ ᱯᱨᱚᱛᱷᱚᱢ ᱵᱚᱪᱷᱚᱨ ᱡᱟᱦᱟᱸ ᱥᱩᱫ ᱮ ᱧᱟᱢ ᱠᱟᱫᱟ 10 ᱴᱟᱠᱟ, ᱚᱱᱟ ᱨᱮᱱᱟᱜ ᱦᱚᱸ ᱥᱩᱫ ᱮ ᱧᱟᱢᱟ ᱱᱚᱣᱟ ᱨᱮᱱᱟᱜ 10% ᱥᱩᱫ ᱮ ᱧᱟᱢᱟ, ᱛᱟᱦᱚᱞᱮ ᱱᱚᱣᱟ ᱨᱮᱱᱟᱜ ᱥᱩᱫ ᱡᱟᱦᱟᱸᱭ ᱧᱟᱢ ᱮᱫᱟ ᱚᱱᱟ ᱫᱚ ᱦᱩᱭᱩᱜ ᱠᱟᱱᱟ 1 ᱴᱟᱠᱟ᱾ ᱛᱟᱦᱚᱞᱮ ᱮᱠᱪᱩᱭᱮᱞᱤ ᱡᱟᱦᱟᱸ 2 ᱵᱚᱪᱷᱚᱨ ᱨᱮ ᱡᱟᱦᱟᱸ ᱥᱚᱨᱚᱞ ᱥᱩᱫ ᱮᱵᱚᱝ ᱪᱚᱠᱨᱚᱵᱨᱤᱫᱽᱫᱷᱤ ᱥᱩᱫ ᱨᱮᱱᱟᱜ ᱡᱟᱦᱟᱸ ᱯᱟᱨᱛᱷᱚᱠᱠᱚ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱱᱚᱜᱼᱚᱭ ᱞᱟᱝ ᱡᱮ ᱯᱨᱚᱛᱷᱚᱢ ᱵᱚᱪᱷᱚᱨ ᱡᱟᱦᱟᱸ ᱥᱩᱫ ᱮ ᱧᱟᱢ ᱠᱟᱫᱟ ᱚᱱᱟ ᱨᱮᱱᱟᱜ 10% ᱡᱩᱫᱤ ᱵᱚᱱ ᱩᱰᱩᱠ ᱮᱫᱟ, ᱠᱤᱝᱵᱟ ᱱᱚᱜᱼᱚᱭ ᱞᱟᱝ ᱯᱨᱚᱛᱷᱚᱢ ᱵᱚᱪᱷᱚᱨ ᱡᱟᱦᱟᱸ ᱥᱩᱫ ᱮ ᱧᱟᱢ ᱠᱟᱫᱟ ᱚᱱᱟ ᱨᱮᱱᱟᱜ ᱡᱟᱦᱟᱸ ᱯᱟᱨᱥᱮᱱᱴᱮᱡᱽ, ᱛᱟᱦᱚᱞᱮ ᱚᱱᱟ ᱜᱮ ᱦᱩᱭᱩᱜ ᱠᱟᱱᱟ ᱮᱠᱪᱩᱭᱮᱞ ᱫᱚ ᱪᱚᱠᱨᱚᱵᱨᱤᱫᱽᱫᱷᱤ ᱥᱩᱫ ᱟᱨ ᱥᱚᱨᱚᱞ ᱥᱩᱫ ᱨᱮᱱᱟᱜ ᱯᱟᱨᱛᱷᱚᱠᱠᱚ᱾ ᱛᱟᱦᱚᱞᱮ ᱠᱷᱟᱱ ᱫᱚ ᱱᱚᱜᱼᱚᱭ ᱞᱟᱝ ᱡᱮ 10,000 ᱴᱟᱠᱟ ᱨᱮᱱᱟᱜ ᱡᱩᱫᱤ ᱱᱚᱰᱮ ᱡᱩᱫᱤ ᱚᱯᱥᱮᱱ ᱵᱚᱱ ᱴᱮᱥᱴᱟ, ᱛᱟᱦᱚᱞᱮ 10,000 ᱴᱟᱠᱟ ᱨᱮᱱᱟᱜ 5% ᱡᱩᱫᱤ ᱵᱚᱱ ᱧᱮᱞᱟ ᱡᱮ ᱤᱭᱟ 7%, ᱤᱭᱟ 10%, ᱡᱟᱦᱟᱸᱴᱟᱜ ᱜᱮ ᱠᱚᱥᱪᱮᱱ ᱵᱚᱱ ᱴᱮᱥᱴ ᱞᱮᱠᱷᱟᱱ, ᱢᱟᱱᱮ ᱚᱯᱥᱮᱱ ᱵᱚᱱ ᱴᱮᱥᱴ ᱞᱮᱠᱷᱟᱱ ᱵᱚᱱ ᱥᱚᱦᱚᱡ ᱛᱮᱵᱚᱱ ᱠᱚᱨᱟᱣ ᱫᱟᱲᱮᱭᱟᱜᱼᱟ ᱟᱨᱠᱤ᱾ ᱟᱪᱪᱷᱟ, ᱯᱨᱚᱛᱷᱚᱢ ᱨᱤᱧ ᱧᱮᱞ ᱮᱫᱟ ᱡᱮ 5% ᱜᱮ, ᱛᱟᱦᱚᱞᱮ ᱱᱚᱜᱼᱚᱭ ᱞᱟᱝ ᱡᱮ 10,000 ᱴᱟᱠᱟ ᱨᱮᱱᱟᱜ 5% ᱢᱟᱱᱮ 5/100, ᱛᱟᱦᱚᱞᱮ ᱱᱚᱣᱟ ᱫᱚ ᱦᱩᱭᱩᱜ ᱠᱟᱱᱟ ᱯᱨᱚᱛᱷᱚᱢ ᱵᱚᱪᱷᱚᱨ ᱨᱮᱱᱟᱜ ᱥᱩᱫ᱾ ᱟᱨ ᱱᱚᱣᱟ ᱥᱩᱫ ᱨᱮᱱᱟᱜ ᱦᱚᱸ ᱡᱩᱫᱤ ᱟᱨᱦᱚᱸ 5% ᱤᱧ ᱩᱰᱩᱠᱟ, ᱛᱟᱦᱚᱞᱮ ᱚᱱᱟᱜᱮ ᱡᱩᱫᱤ 25 ᱴᱟᱠᱟ ᱦᱩᱭᱩᱜᱼᱟ, ᱛᱟᱦᱚᱞᱮ ᱠᱷᱟᱱ ᱫᱚ ᱚᱯᱥᱮᱱ ᱫᱚ ᱚᱱᱟᱜᱮ ᱴᱷᱤᱠᱚᱜᱼᱟ᱾ 5% ᱢᱟᱱᱮ 5/100᱾ ᱛᱟᱦᱚᱞᱮ ᱱᱚᱜᱼᱚᱭ ᱞᱟᱝ ᱡᱮ ᱯᱨᱚᱛᱷᱚᱢ ᱵᱚᱪᱷᱚᱨ ᱡᱟᱦᱟᱸ ᱥᱩᱫ ᱮ ᱧᱟᱢ ᱮᱫᱟ, ᱚᱱᱟ ᱨᱮᱱᱟᱜ ᱡᱟᱦᱟᱸ 5% ᱡᱩᱫᱤ ᱵᱚᱱ ᱩᱰᱩᱠᱟ, ᱛᱟᱦᱚᱞᱮ ᱯᱨᱚᱛᱷᱚᱢ ᱵᱚᱪᱷᱚᱨ 5% ᱮ ᱧᱟᱢ ᱮᱫᱟ, ᱚᱱᱟ ᱥᱩᱫ ᱨᱮᱱᱟᱜ ᱟᱨᱦᱚᱸ ᱡᱩᱫᱤ 5% ᱡᱩᱫᱤ 25 ᱴᱟᱠᱟ ᱦᱩᱭᱩᱜᱼᱟ, ᱛᱟᱦᱚᱞᱮ ᱠᱷᱟᱱ ᱫᱚ ᱚᱱᱟ ᱚᱯᱥᱮᱱ ᱜᱮ ᱴᱷᱤᱠᱚᱜᱼᱟ᱾ ᱛᱟᱦᱚᱞᱮ 5/100, ᱛᱟᱦᱚᱞᱮ ᱵᱚᱱ ᱧᱮᱞᱟ 0 0 0 0, ᱟᱨ ᱚᱸᱰᱮ 0 0, ᱵᱟᱨᱭᱟ ᱠᱟᱛᱮ 0 ᱠᱮᱱᱥᱮᱞ, ᱢᱟᱱᱮ 5 5 ᱛᱤᱱᱟᱹᱜ ᱦᱩᱭᱩᱜ ᱠᱟᱱᱟ? 25 ᱦᱩᱭᱩᱜ ᱠᱟᱱᱟ᱾ ᱛᱟᱦᱚᱞᱮ ᱟᱵᱚ ᱚᱯᱥᱮᱱ ᱫᱚ ᱮ ᱜᱮ ᱴᱷᱤᱠᱟ ᱟᱨᱠᱤ᱾ ᱟᱪᱪᱷᱟ, ᱚᱠᱚᱭ ᱠᱚ ᱡᱩᱫᱤ ᱵᱚᱱ ᱵᱩᱡᱽ ᱫᱟᱲᱮᱭᱟᱜ ᱠᱷᱟᱱ ᱱᱟᱥᱮᱱᱟᱜ ᱵᱚᱱ ᱨᱮᱥᱯᱚᱱᱥ ᱢᱟ ᱦᱟᱸᱜ᱾ ᱱᱮᱠᱥᱴ ᱠᱚᱥᱪᱮᱱ ᱢᱮᱱᱟᱜ ᱟᱠᱟᱫᱟ ᱡᱮ 7,500 টাকা 10% চক্রবৃদ্ধি সুদের হারে কিছু বছরের পর সমূল চক্রবৃদ্ধি 9,075 টাকা হলে ওই একই টাকার একই সময়ে একই সুদের হারে সরল সুদ কত হবে? ᱛᱟᱦᱚᱞᱮ 10% ᱥᱩᱫ ᱨᱮᱱᱟᱜ ᱦᱟᱨ ᱛᱮ 7,500 ᱴᱟᱠᱟ ᱛᱤᱱᱟᱹᱜ ᱦᱩᱭ ᱠᱟᱱᱟ? 9,075 ᱴᱟᱠᱟ ᱦᱩᱭ ᱠᱟᱱᱟ᱾ ᱛᱟᱦᱚᱞᱮ ᱠᱷᱟᱱ ᱫᱚ ᱛᱤᱱᱟᱹᱜ ᱵᱚᱪᱷᱚᱨ ᱨᱮ ᱦᱩᱭ ᱠᱟᱱᱟ? ᱥᱚᱦᱚᱡ ᱛᱮ ᱩᱰᱩᱠ ᱞᱟᱹᱜᱤᱫ ᱫᱚᱵᱚᱱ ᱪᱤᱠᱟᱹᱭᱟ ᱡᱮ 7,500 ᱴᱟᱠᱟ ᱚᱱᱩᱯᱟᱛ 9075 ᱴᱟᱠᱟ᱾ ᱛᱟᱦᱚᱞᱮ ᱱᱚᱣᱟ ᱵᱚᱱ ᱠᱟᱴᱟᱠᱟᱴᱤ ᱞᱮᱜᱮ᱾ 25, 3 25-ᱮ 75, ᱱᱚᱣᱟ ᱡᱩᱫᱤ 25, 3 25-ᱮ 75, 6 25-ᱮ 150, 7᱾ ᱛᱟᱦᱚᱞᱮ ᱱᱚᱣᱟ ᱟᱨᱦᱚᱸ ᱡᱩᱫᱤ ᱵᱚᱱ ᱠᱟᱴᱟᱠᱟᱴᱤᱭᱟ, ᱛᱟᱦᱚᱞᱮ 3 ᱫᱤᱭᱮ 100, ᱟᱨ ᱱᱚᱣᱟ 3 ᱫᱤᱭᱮ ᱠᱟᱴᱟ ᱞᱮᱠᱷᱟᱱ 1, 2, 1᱾ ᱛᱟᱦᱚᱞᱮ ᱦᱩᱭᱩᱜ ᱠᱟᱱᱟ 100 ᱴᱟᱠᱟ, ᱦᱩᱭ ᱠᱟᱱᱟ 121 ᱴᱟᱠᱟ᱾ ᱟᱪᱪᱷᱟ, ᱪᱚᱠᱨᱚ, ᱢᱟᱱᱮ ᱯᱟᱨᱥᱮᱱᱴᱮᱡᱽ ᱛᱤᱱᱟᱹᱜ ᱢᱮᱱᱟᱜ ᱟᱠᱟᱫᱟ? ᱛᱟᱦᱚᱞᱮ 10% ᱢᱮᱱᱟᱜ ᱟᱠᱟᱫᱟ ᱥᱩᱫᱮᱨ ᱦᱟᱨ᱾ ᱛᱟᱦᱚᱞᱮ 10 ᱠᱷᱚᱱᱟᱜ 10% ᱢᱟᱱᱮ ᱦᱩᱭᱩᱜ ᱠᱟᱱᱟ 1/10᱾ ᱛᱟᱦᱚᱞᱮ ᱯᱨᱚᱛᱷᱚᱢ ᱵᱚᱪᱷᱚᱨ ᱛᱤᱱᱟᱹᱜ ᱦᱩᱭᱩᱜᱼᱟ? 10 ᱠᱷᱚᱱᱟᱜ, ᱯᱨᱚᱛᱷᱚᱢ ᱵᱚᱪᱷᱚᱨ 10 ᱨᱮᱱᱟᱜ 10% ᱢᱟᱱᱮ 1 ᱦᱩᱭᱩᱜ ᱠᱟᱱᱟ, ᱛᱟᱦᱚᱞᱮ 10 ᱠᱷᱚᱱᱟᱜ 11 ᱦᱩᱭᱩᱜ ᱠᱟᱱᱟ᱾ ᱛᱟᱦᱚᱞᱮ ᱱᱚᱰᱮ ᱵᱚᱱ ᱧᱮᱞᱟ 10 ᱠᱷᱚᱱᱟᱜ 100 ᱦᱩᱭᱩᱜ ᱛᱮ ᱛᱤᱱᱟᱹᱜ ᱥᱚᱢᱚᱭ ᱞᱟᱜᱟᱜ ᱠᱟᱱᱟ? ᱛᱟᱦᱚᱞᱮ 10 ᱠᱷᱚᱱᱟᱜ ᱱᱚᱰᱮ ᱛᱤᱱᱟᱹᱜ ᱢᱮᱱᱟᱜ ᱟᱠᱟᱫᱟ? 100 ᱠᱷᱚᱱᱟᱜ 121 ᱦᱩᱭ ᱠᱟᱱᱟ᱾ ᱛᱟᱦᱚᱞᱮ ᱱᱚᱰᱮ ᱡᱩᱫᱤ 10 ᱫᱤᱭᱮ ᱵᱚᱱ ᱜᱩᱱᱟ, ᱛᱟᱦᱚᱞᱮ 10 ᱠᱷᱚᱱᱟᱜ 11, ᱯᱚᱨᱮᱨ ᱵᱚᱪᱷᱚᱨ ᱦᱚᱸ 10 ᱠᱷᱚᱱᱟᱜ 11 ᱦᱩᱭᱩᱜᱼᱟ᱾ ᱛᱟᱦᱚᱞᱮ ᱛᱤᱱᱟᱹᱜ ᱦᱩᱭᱩᱜ ᱠᱟᱱᱟ? ᱯᱨᱚᱛᱷᱚᱢ ᱵᱚᱪᱷᱚᱨ 10 ᱠᱷᱚᱱᱟᱜ 11, ᱫᱤᱛᱤᱭᱚ ᱵᱚᱪᱷᱚᱨ ᱦᱚᱸ 10 ᱠᱷᱚᱱᱟᱜ 11᱾ ᱛᱟᱦᱚᱞᱮ ᱧᱮᱞ ᱫᱟᱵᱚᱱ ᱡᱮ 2 ᱵᱚᱪᱷᱚᱨ ᱛᱮ ᱛᱤᱱᱟᱹᱜ ᱦᱩᱭ ᱠᱟᱱᱟ? 100 ᱠᱷᱚᱱᱟᱜ 121᱾ ᱛᱟᱦᱚᱞᱮ ᱥᱚᱢᱚᱭ ᱱᱚᱰᱮ ᱠᱷᱚᱱ ᱥᱚᱦᱚᱡ ᱛᱮ ᱛᱤᱱᱟᱹᱜ ᱩᱰᱩᱠ ᱮᱱᱟ? ᱛᱟᱦᱚᱞᱮ ᱥᱚᱢᱚᱭ ᱦᱩᱭᱩᱜ ᱠᱟᱱᱟ, ᱥᱚᱢᱚᱭ ᱦᱩᱭᱩᱜ ᱠᱟᱱᱟ 2 ᱵᱚᱪᱷᱚᱨ᱾ ᱛᱟᱦᱚᱞᱮ 2 ᱵᱚᱪᱷᱚᱨ ᱨᱮ ᱪᱮᱫ ᱢᱮᱱᱫᱟᱭ? ᱡᱮ ᱮᱠᱤ ᱴᱟᱠᱟᱨ, ᱢᱟᱱᱮ 7500 ᱴᱟᱠᱟ ᱨᱮᱱᱟᱜ ᱜᱮ ᱮᱠᱤ ᱥᱚᱢᱚᱭ, ᱢᱟᱱᱮ ᱥᱚᱢᱚᱭ ᱛᱤᱱᱟᱹᱜ ᱵᱚᱪᱷᱚᱨ ᱩᱰᱩᱠ ᱮᱱᱟ? 2 ᱵᱚᱪᱷᱚᱨ᱾ ᱛᱟᱦᱚᱞᱮ ᱥᱩᱫᱮᱨ ᱦᱟᱨ ᱦᱚᱸ ᱪᱮᱫ ᱢᱮᱱᱫᱟᱭ? ᱥᱚᱢᱟᱱ ᱜᱮᱭᱟ᱾ ᱛᱟᱦᱚᱞᱮ ᱥᱚᱨᱚᱞ ᱥᱩᱫ ᱛᱤᱱᱟᱹᱜ ᱦᱩᱭᱩᱜᱼᱟ? ᱛᱟᱦᱚᱞᱮ ᱥᱚᱨᱚᱞ ᱥᱩᱫ, ᱟᱪᱪᱷᱟ, ᱱᱤᱱᱟᱹᱜ ᱫᱷᱟᱹᱵᱤᱡ ᱫᱚᱵᱚᱱ ᱵᱩᱡᱽ ᱠᱟᱫᱟ ᱡᱮ ᱥᱚᱢᱚᱭ ᱩᱰᱩᱠ ᱠᱷᱟᱹᱛᱤᱨ ᱫᱚᱵᱚᱱ ᱪᱤᱠᱟᱹ ᱠᱮᱫᱟ, ᱡᱮ ᱠᱟᱴᱟᱠᱟᱴᱤ ᱠᱟᱛᱮ ᱯᱨᱚᱛᱷᱚᱢ ᱵᱚᱱ ᱠᱟᱹᱴᱤᱡ ᱠᱮᱫᱟ ᱵᱚᱱ, ᱡᱮ 100 ᱠᱷᱚᱱᱟᱜ ᱛᱤᱱᱟᱹᱜ ᱦᱩᱭᱱᱟ? 121 ᱦᱩᱭᱩᱜ ᱠᱟᱱᱟ᱾ ᱟᱨ ᱡᱮᱦᱮᱛᱩ ᱯᱟᱨᱥᱮᱱᱴᱮᱡᱽ ᱛᱤᱱᱟᱹᱜ ᱢᱮᱱᱟᱜ ᱟᱠᱟᱫᱟ? 10%, 10% ᱢᱟᱱᱮ 1/10᱾ ᱛᱟᱦᱚᱞᱮ 1/10 ᱢᱟᱱᱮ ᱯᱨᱚᱛᱷᱚᱢ ᱵᱚᱪᱷᱚᱨ 10 ᱠᱷᱚᱱᱟᱜ 11 ᱦᱩᱭᱩᱜ ᱠᱟᱱᱟ, ᱫᱤᱛᱤᱭᱚ ᱵᱚᱪᱷᱚᱨ ᱦᱚᱸ 10 ᱠᱷᱚᱱᱟᱜ 11 ᱦᱩᱭᱩᱜᱼᱟ, ᱛᱚᱵᱮ ᱛᱤᱱᱟᱹᱜ ᱦᱩᱭᱱᱟ? 100 ᱠᱷᱚᱱᱟᱜ 121 ᱦᱩᱭᱩᱜ ᱠᱟᱱᱟ᱾ ᱛᱟᱦᱚᱞᱮ ᱥᱚᱢᱚᱭ ᱛᱤᱱᱟᱹᱜ ᱦᱩᱭᱱᱟ? ᱱᱚᱰᱮ ᱠᱷᱚᱱᱟᱜ ᱵᱚᱱ ᱥᱚᱢᱚᱭ ᱵᱚᱱ ᱩᱰᱩᱠ ᱠᱮᱫᱟ ᱛᱤᱱᱟᱹᱜ? 2 ᱵᱚᱪᱷᱚᱨ ᱦᱩᱭᱩᱜ ᱠᱟᱱᱟ᱾ ᱛᱟᱦᱚᱞᱮ 2 ᱵᱚᱪᱷᱚᱨ ᱨᱮ ᱥᱚᱨᱚᱞ ᱥᱩᱫ ᱛᱤᱱᱟᱹᱜ ᱦᱩᱭᱩᱜᱼᱟ? ᱟᱪᱪᱷᱟ, ᱥᱚᱢᱚᱭ ᱪᱮᱫ ᱞᱮᱠᱟ ᱛᱮᱵᱚᱱ ᱩᱰᱩᱠᱟ, ᱱᱚᱣᱟ ᱫᱚ ᱵᱩᱡᱽ ᱫᱟᱲᱮ ᱠᱟᱫᱟ ᱵᱚᱱ, ᱞᱟᱹᱭ ᱢᱟᱵᱚᱱ ᱦᱟᱸᱜ᱾ ᱦᱮᱞᱳ᱾ ᱟᱪᱪᱷᱟ᱾ ᱴᱷᱤᱠ ᱜᱮᱭᱟ, ᱥᱚᱢᱚᱭ ᱫᱚ 2 ᱵᱚᱪᱷᱚᱨ, ᱱᱚᱣᱟ ᱫᱚ ᱟᱨᱦᱚᱸ ᱞᱟᱦᱟ ᱠᱚᱥᱪᱮᱱ ᱨᱮᱦᱚᱸ ᱵᱚᱱ ᱠᱚᱨᱟᱣ ᱠᱟᱫᱟ ᱡᱮ ᱪᱮᱫ ᱞᱮᱠᱟᱛᱮ ᱥᱚᱢᱚᱭ ᱵᱚᱱ ᱩᱰᱩᱠᱟ᱾ ᱛᱟᱦᱚᱞᱮ ᱠᱷᱟᱱ ᱫᱚ ᱥᱚᱢᱚᱭ ᱩᱰᱩᱠ ᱮᱱᱟ, ᱥᱚᱢᱚᱭ ᱩᱰᱩᱠ ᱮᱱᱟ 2 ᱵᱚᱪᱷᱚᱨ᱾ ᱛᱟᱦᱚᱞᱮ 2 ᱵᱚᱪᱷᱚᱨ ᱨᱮ 75, ᱢᱟᱱᱮ 7500 ᱴᱟᱠᱟ ᱨᱮᱱᱟᱜ ᱥᱚᱨᱚᱞ ᱥᱩᱫ ᱛᱤᱱᱟᱹᱜ ᱦᱩᱭᱩᱜ? ᱛᱟᱦᱚᱞᱮ ᱪᱚᱠᱨᱚᱵᱨᱤᱫᱽᱫᱷᱤ ᱥᱩᱫ ᱨᱮᱱᱟᱜ ᱦᱟᱨ ᱢᱮᱱᱟᱜ ᱟᱠᱟᱫᱟ 10%᱾ ᱥᱚᱢᱚᱭ ᱱᱚᱰᱮ ᱠᱷᱚᱱᱟᱜ ᱛᱤᱱᱟᱹᱜ ᱩᱰᱩᱠ ᱮᱱᱟ? ᱥᱚᱢᱚᱭ ᱩᱰᱩᱠ ᱮᱱᱟ 2 ᱵᱚᱪᱷᱚᱨ᱾ ᱛᱟᱦᱚᱞᱮ ᱮᱠᱪᱩᱭᱮᱞᱤ ᱫᱚ ᱥᱚᱨᱚᱞ ᱥᱩᱫ ᱨᱮᱫᱚ ᱪᱤᱠᱟᱹᱜ ᱠᱟᱱᱟ ᱡᱮ ᱥᱚᱨᱚᱞ ᱥᱩᱫ ᱨᱮᱫᱚ ᱢᱚᱱᱮ ᱠᱚᱨᱚ ᱡᱮ ᱯᱨᱚᱛᱷᱚᱢ ᱵᱚᱪᱷᱚᱨ ᱦᱚᱸ ᱡᱩᱫᱤ 10% ᱮ ᱧᱟᱢᱟ, ᱛᱟᱦᱚᱞᱮ ᱫᱤᱛᱤᱭᱚ ᱵᱚᱪᱷᱚᱨ ᱦᱚᱸ 10% ᱜᱮ ᱧᱟᱢᱟ᱾ ᱛᱟᱦᱚᱞᱮ 2 ᱵᱚᱪᱷᱚᱨ ᱨᱮ 10 ᱟᱨ 10, ᱢᱟᱱᱮ 2 ᱵᱚᱪᱷᱚᱨ ᱨᱮ ᱛᱤᱱᱟᱹᱜ ᱯᱟᱨᱥᱮᱱᱴ ᱮ ᱧᱟᱢ ᱮᱫᱟ? 2 ᱵᱚᱪᱷᱚᱨ ᱨᱮ ᱥᱩᱫ ᱮ ᱧᱟᱢᱟ 20%᱾ 2 ᱵᱚᱪᱷᱚᱨ ᱨᱮ ᱥᱩᱫ ᱧᱟᱢ ᱮᱫᱟᱭ ᱛᱤᱱᱟᱹᱜ? 20%᱾ ᱠᱤᱝᱵᱟ ᱟᱨᱚ ᱦᱟᱸᱜ ᱥᱚᱨᱚᱞ ᱥᱩᱫ ᱡᱚᱠᱷᱚᱱ ᱵᱚᱱ ᱠᱚᱨᱟᱣᱟ, ᱡᱮ ᱥᱩᱫ ᱥᱚᱢᱟᱱ ᱪᱮᱫ ᱦᱩᱭᱩᱜ ᱛᱟᱦᱮᱱᱟ? ᱥᱩᱫ ᱥᱚᱢᱟᱱ ᱪᱮᱫ ᱦᱩᱭᱩᱜᱼᱟ? ᱡᱮ PTR by 100᱾ ᱠᱤᱝᱵᱟ ᱱᱚᱰᱮ ᱠᱷᱚᱱᱟᱜ ᱫᱚ ᱪᱮᱫ ᱞᱮᱠᱟ ᱵᱚᱱ ᱠᱚᱨᱟᱣ ᱫᱟᱲᱮᱭᱟᱜᱼᱟ? ᱱᱚᱜᱼᱚᱭ ᱞᱟᱝ ᱡᱮ 20% ᱦᱩᱭᱩᱜ ᱠᱟᱱᱟ, 2 ᱵᱚᱪᱷᱚᱨ ᱨᱮ ᱛᱤᱱᱟᱹᱜ ᱯᱟᱨᱥᱮᱱᱴ ᱮ ᱧᱟᱢ ᱮᱫᱟ? 20%᱾ ᱛᱟᱦᱚᱞᱮ 20% ᱟᱨ 20% ᱢᱟᱱᱮ ᱛᱤᱱᱟᱹᱜ ᱵᱚᱱ ᱵᱟᱲᱟᱭᱟ? 20% ᱯᱟᱨᱥᱮᱱᱴᱮᱡᱽ ᱡᱩᱫᱤ ᱵᱚᱱ ᱵᱷᱚᱜᱽᱱᱟᱝᱥᱚ ᱨᱮᱵᱚᱱ ᱟᱹᱜᱩᱭᱟ, ᱛᱟᱦᱚᱞᱮ 20% ᱦᱩᱭᱩᱜ ᱠᱟᱱᱟ 1/5᱾ ᱛᱟᱦᱚᱞᱮ 7500 ᱴᱟᱠᱟ ᱨᱮᱱᱟᱜ, 7500 ᱴᱟᱠᱟ ᱨᱮᱱᱟᱜ 20% ᱢᱟᱱᱮ 1/5᱾ ᱛᱟᱦᱚᱞᱮ ᱱᱚᱣᱟ ᱜᱮ ᱦᱩᱭᱩᱜᱼᱟ ᱥᱩᱫ ᱫᱚ, ᱥᱚᱨᱚᱞ ᱥᱩᱫ᱾ ᱛᱟᱦᱚᱞᱮ 5 ᱫᱤᱭᱮ ᱡᱩᱫᱤ ᱵᱚᱱ ᱠᱟᱴᱟᱣᱟ, 5 15 75, ᱛᱟᱦᱚᱞᱮ ᱦᱩᱭᱩᱜ ᱠᱟᱱᱟ 1500 ᱴᱟᱠᱟ᱾ ᱴᱷᱤᱠ ᱜᱮᱭᱟ? ᱡᱟᱦᱟᱸᱭ ᱵᱟᱝᱵᱚᱱ ᱵᱩᱡᱽ ᱫᱟᱲᱮᱭᱟᱜ ᱠᱷᱟᱱ ᱞᱟᱹᱭ ᱢᱟᱵᱚᱱ ᱦᱟᱸᱜ᱾ ᱠᱤᱝᱵᱟ ᱡᱟᱦᱟᱸ ᱯᱨᱚᱛᱷᱚᱢ ᱡᱟᱦᱟᱸ ᱥᱩᱛᱨᱚ ᱵᱚᱱ ᱵᱟᱲᱟᱭᱟᱵᱚᱱ ᱯᱟᱹᱦᱤᱞ ᱠᱷᱚᱱᱟᱜ, ᱡᱟᱦᱟᱸ ᱡᱮ ᱟᱥᱚᱞ ᱥᱚᱢᱟᱱ, ᱥᱩᱫ ᱥᱚᱢᱟᱱ PTR, P ᱫᱚ ᱦᱩᱭᱩᱜ ᱠᱟᱱᱟ ᱢᱩᱞᱫᱷᱚᱱ, T ᱫᱚ ᱦᱩᱭᱩᱜ ᱠᱟᱱᱟ ᱥᱚᱢᱚᱭ, ᱟᱨ R ᱫᱚ ᱦᱩᱭᱩᱜ ᱠᱟᱱᱟ ᱥᱩᱫᱮᱨ ᱦᱟᱨ᱾ ᱛᱟᱦᱞᱮ ᱱᱚᱰᱮ ᱦᱚᱸ ᱡᱩᱫᱤ ᱵᱚᱱ ᱥᱩᱫ ᱨᱮᱱᱟᱜ ᱵᱚᱱ ᱵᱟᱭᱥᱟᱣᱟ, ᱛᱟᱦᱞᱮ ᱢᱟᱱ ᱠᱚ ᱡᱩᱫᱤ ᱵᱚᱱ ᱵᱟᱭᱥᱟᱣᱟ, ᱛᱟᱦᱞᱮ ᱠᱷᱟᱱ ᱛᱤᱱᱟᱹᱜ ᱦᱩᱭᱩᱜ ᱠᱟᱱᱟ? ᱟᱥᱚᱞ 7,500 ᱴᱟᱠᱟ, ᱥᱚᱢᱚᱭ ᱵᱚᱱ ᱩᱰᱩᱠ ᱟᱠᱟᱫ ᱛᱤᱱᱟᱹᱜ? 2 ᱵᱚᱪᱷᱚᱨ, ᱥᱩᱫᱮᱨ ᱦᱟᱨ ᱢᱮᱱᱟᱜ ᱟᱠᱟᱫᱟ 10%, ᱟᱨ ᱞᱟᱛᱟᱨ ᱨᱮ ᱛᱤᱱᱟᱹᱜ ᱦᱩᱭᱩᱜᱼᱟ? 100᱾ ᱛᱟᱦᱞᱮ ᱱᱚᱣᱟ ᱡᱩᱫᱤ ᱵᱚᱱ ᱠᱟᱴᱟᱠᱟᱴᱤᱭᱟᱵᱚᱱ, ᱛᱟᱦᱞᱮ ᱱᱚᱣᱟ ᱦᱚᱸ ᱦᱩᱭᱩᱜᱼᱟ ᱛᱤᱱᱟᱹᱜ? 1,500 ᱴᱟᱠᱟ᱾ ᱛᱟᱦᱞᱮ ᱱᱚᱜᱼᱚᱭ ᱱᱚᱣᱟ ᱠᱷᱚᱱᱟᱜ ᱫᱚ ᱱᱚᱜᱼᱚᱭ ᱡᱮ ᱡᱮᱢᱚᱱ ᱵᱚᱱ ᱩᱫᱩᱜ ᱮᱫᱟ, 2 ᱜᱩᱱᱤᱛᱚ ᱢᱟᱱᱮ ᱥᱚᱢᱚᱭ ᱤᱱᱴᱩ ᱥᱩᱫᱮᱨ ᱦᱟᱨ᱾ ᱛᱟᱦᱞᱮ ᱱᱚᱰᱮ ᱦᱚᱸ ᱰᱟᱭᱨᱮᱠᱴ ᱥᱚᱢᱚᱭ ᱟᱨ ᱥᱩᱫᱮᱨ ᱦᱟᱨ ᱛᱤᱱᱟᱹᱜ ᱯᱟᱨᱥᱮᱱᱴ ᱦᱩᱭᱩᱜ ᱠᱟᱱᱟ, ᱚᱱᱟ ᱯᱟᱨᱥᱮᱱᱴᱮᱡᱽ ᱵᱚᱱ ᱵᱷᱟᱸᱜᱟᱣ ᱠᱟᱜ ᱜᱮ ᱵᱷᱚᱜᱽᱱᱟᱝᱥᱚ ᱨᱮᱵᱚᱱ ᱟᱹᱜᱩᱭᱟ, ᱟᱨ ᱱᱚᱜᱼᱚᱭ ᱱᱚᱣᱟ ᱟᱥᱚᱞ ᱥᱚᱸᱜᱮ ᱵᱚᱱ ᱜᱩᱱ ᱞᱮᱠᱷᱟᱱ ᱜᱮ ᱥᱩᱫ ᱩᱰᱩᱠᱚᱜᱼᱟ᱾ ᱟᱪᱪᱷᱟ, ᱱᱮᱠᱥᱴ ᱠᱚᱥᱪᱮᱱ ᱵᱚᱱ ᱧᱮᱞ ᱢᱟ᱾ 400 টাকার চক্রবৃদ্ধি সুদে 2 বছরে 441 টাকা হয়। যদি সুদের হার 5% বৃদ্ধি পায়, তবে সুদে আসলে কত টাকা হবে? ᱛᱟᱦᱚᱞᱮ 400 ᱴᱟᱠᱟ ᱠᱷᱚᱱᱟᱜ ᱛᱤᱱᱟᱹᱜ ᱦᱩᱭ ᱠᱟᱱᱟ? 441 ᱴᱟᱠᱟ ᱦᱩᱭ ᱠᱟᱱᱟ᱾ 400 ᱴᱟᱠᱟ ᱡᱩᱫᱤ 2 ᱵᱚᱪᱷᱚᱨ ᱨᱮ, 400 ᱴᱟᱠᱟ ᱡᱩᱫᱤ 2 ᱵᱚᱪᱷᱚᱨ ᱨᱮ ᱛᱤᱱᱟᱹᱜ ᱦᱩᱭ ᱠᱟᱱᱟ? 441 ᱴᱟᱠᱟ ᱦᱩᱭ ᱠᱟᱱᱟ᱾ ᱛᱟᱦᱚᱞᱮ ᱥᱚᱢᱚᱭ ᱛᱤᱱᱟᱹᱜ ᱢᱮᱱᱟᱜ ᱟᱠᱟᱫᱟ? 2 ᱵᱚᱪᱷᱚᱨ ᱨᱮ 441 ᱴᱟᱠᱟ ᱦᱩᱭ ᱠᱟᱱᱟ᱾ ᱛᱟᱦᱚᱞᱮ ᱠᱷᱟᱱ ᱫᱚ ᱥᱩᱫᱮᱨ ᱦᱟᱨ ᱛᱤᱱᱟᱹᱜ ᱦᱩᱭᱩᱜᱼᱟ ᱞᱟᱹᱭ ᱛᱟᱵᱚᱱ ᱯᱮ? ᱡᱮᱦᱮᱛᱩ ᱥᱚᱢᱚᱭ ᱛᱤᱱᱟᱹᱜ ᱢᱮᱱᱟᱜ ᱟᱠᱟᱫᱟ? 2 ᱵᱚᱪᱷᱚᱨ᱾ ᱛᱟᱦᱚᱞᱮ ᱱᱚᱣᱟ ᱡᱩᱫᱤ ᱵᱚᱱ ᱟᱨᱦᱚᱸ ᱵᱚᱱ ᱠᱟᱴᱟᱠᱟᱴᱤᱭᱟ, ᱛᱟᱦᱚᱞᱮ ᱠᱟᱴᱟᱠᱟᱴᱤ ᱫᱚ ᱵᱟᱝ ᱪᱟᱞᱟᱜ ᱠᱟᱱᱟ᱾ ᱛᱟᱦᱚᱞᱮ ᱵᱚᱱ ᱪᱤᱠᱟᱹᱭᱟᱵᱚᱱ? ᱰᱟᱭᱨᱮᱠᱴ ᱱᱚᱣᱟ ᱨᱮᱱᱟᱜ ᱵᱚᱱ ᱵᱚᱨᱜᱚᱢᱩᱞ ᱵᱚᱱ ᱠᱚᱨᱟᱣᱟ᱾ 2 ᱵᱚᱪᱷᱚᱨ ᱢᱟᱱᱮ 1 ᱵᱚᱪᱷᱚᱨ ᱨᱮ ᱛᱤᱱᱟᱹᱜ, 1 ᱵᱚᱪᱷᱚᱨ ᱩᱰᱩᱠ ᱠᱷᱟᱹᱛᱤᱨ ᱫᱚᱵᱚᱱ ᱪᱤᱠᱟᱹᱭᱟᱵᱚᱱ? ᱵᱚᱨᱜᱚᱢᱩᱞ ᱵᱚᱱ ᱠᱚᱨᱟᱣᱟ᱾ ᱚᱸᱰᱮ ᱠᱷᱚᱱᱟᱜ ᱟᱹᱰᱤ ᱥᱚᱦᱚᱡ ᱛᱮ ᱯᱟᱨᱥᱮᱱᱴᱮᱡᱽ ᱫᱚᱵᱚᱱ ᱩᱰᱩᱠ ᱫᱟᱲᱮᱭᱟᱜᱼᱟ᱾ ᱛᱟᱦᱚᱞᱮ 400 ᱴᱟᱠᱟ, 441 ᱴᱟᱠᱟ ᱦᱩᱭ ᱠᱟᱱᱟ᱾ ᱛᱟᱦᱚᱞᱮ ᱵᱚᱨᱜᱚᱢᱩᱞ ᱡᱩᱫᱤ ᱵᱚᱱ ᱠᱚᱨᱟᱣᱟ, ᱛᱟᱦᱚᱞᱮ 400 ᱨᱮᱱᱟᱜ ᱡᱩᱫᱤ ᱵᱚᱨᱜᱚᱢᱩᱞ ᱵᱚᱱ ᱠᱚᱨᱟᱣᱟ, ᱛᱟᱦᱚᱞᱮ ᱠᱷᱟᱱ ᱛᱤᱱᱟᱹᱜ ᱦᱩᱭᱩᱜ ᱠᱟᱱᱟ? 20 ᱜᱩণᱤᱛᱚ 20, ᱢᱟᱱᱮ 400 ᱨᱮᱱᱟᱜ ᱵᱚᱨᱜᱚᱢᱩᱞ ᱦᱩᱭᱩᱜ ᱠᱟᱱᱟ 20, ᱟᱨ 441 ᱫᱚ ᱦᱩᱭᱩᱜᱼᱟ᱾ ᱟᱪᱪᱷᱟ, ᱱᱚᱜᱼᱚᱭ ᱡᱮ ᱵᱚᱨᱜᱚᱢᱩᱞ, ᱛᱟᱦᱚᱞᱮ ᱠᱷᱟᱱ ᱫᱚ 1 ᱠᱷᱚᱱᱟᱜ, ᱢᱟᱱᱮ 1 ᱨᱮᱱᱟᱜ ᱥᱠᱚᱭᱟᱨ ᱠᱷᱚᱱᱟᱜ ᱥᱩᱨᱩ ᱠᱟᱛᱮ ᱚᱱᱛᱚᱛᱚ 30 ᱫᱷᱟᱹᱵᱤᱡ ᱨᱮᱱᱟᱜ ᱥᱠᱚᱭᱟᱨ ᱟᱨ 1 ᱨᱮᱱᱟᱜ ᱠᱤᱭᱩᱵ ᱠᱷᱚᱱᱟᱜ ᱥᱩᱨᱩ ᱠᱟᱛᱮ ᱚᱱᱛᱚᱛᱚ 20 ᱨᱮᱱᱟᱜ ᱠᱤᱭᱩᱵ ᱫᱷᱟᱹᱵᱤᱡ ᱫᱚ ᱡᱚᱛᱚ ᱜᱮᱵᱚᱱ ᱫᱤᱥᱟᱹ ᱫᱚᱦᱚ ᱠᱟᱜ ᱞᱮᱠᱷᱟᱱ ᱫᱚ ᱟᱹᱰᱤᱜᱟᱱ ᱥᱩᱵᱤᱫᱷᱟ ᱦᱩᱭᱩᱜᱼᱟ᱾ ᱛᱟᱦᱚᱞᱮ ᱠᱷᱟᱱ ᱫᱚ ᱡᱚᱛᱚ ᱠᱚᱴᱷᱮᱱ ᱱᱤᱭᱟᱹᱜᱤᱧ ᱞᱟᱹᱭᱟ ᱡᱮ 1 ᱠᱷᱚᱱᱟᱜ 30 ᱫᱷᱟᱹᱵᱤᱡ ᱨᱮᱱᱟᱜ ᱥᱠᱚᱭᱟᱨ ᱟᱨ 1 ᱠᱷᱚᱱᱟᱜ 20 ᱨᱮᱱᱟᱜ ᱠᱤᱭᱩᱵ ᱫᱚ ᱡᱚᱛᱚ ᱜᱮ ᱵᱟᱨ ᱵᱟᱨ ᱚᱞ ᱠᱟᱛᱮ ᱵᱚᱱ ᱢᱩᱠᱷᱚᱥᱛᱚ ᱫᱚᱦᱚ ᱠᱟᱜ ᱢᱟ ᱦᱟᱸᱜ᱾ ᱛᱟᱦᱚᱞᱮ ᱠᱷᱟᱱ ᱫᱚ ᱡᱮ ᱠᱳᱱᱳ ᱚᱝᱠᱚ ᱠᱚᱨᱟᱣ ᱛᱮ ᱟᱹᱰᱤ ᱥᱚᱦᱚᱡ ᱛᱮᱵᱚᱱ ᱠᱚᱨᱟᱣ ᱫᱟᱲᱮᱭᱟᱜᱼᱟ᱾ ᱚᱱᱟ ᱠᱷᱟᱹᱛᱤᱨ ᱛᱮ ᱱᱚᱣᱟ ᱫᱚ ᱢᱩᱠᱷᱚᱥᱛᱚ ᱫᱚᱦᱚ ᱞᱮᱠᱷᱟᱱ ᱫᱚ ᱥᱩᱵᱤᱫᱷᱟ, ᱢᱟᱱᱮ ᱟᱹᱰᱤ ᱠᱟᱡᱽ ᱨᱮ ᱦᱤᱡᱩᱜ ᱛᱟᱵᱚᱱᱟ᱾ ᱛᱟᱦᱚᱞᱮ 400 ᱴᱟᱠᱟ, 441 ᱴᱟᱠᱟ ᱦᱩᱭ ᱠᱟᱱᱟ᱾ ᱛᱟᱦᱚᱞᱮ 400 ᱴᱟᱠᱟ ᱠᱷᱚᱱ 441 ᱴᱟᱠᱟ 2 ᱵᱚᱪᱷᱚᱨ, 2 ᱵᱚᱪᱷᱚᱨ ᱨᱮ ᱦᱩᱭ ᱠᱟᱱᱟ 400 ᱠᱷᱚᱱ 441᱾ ᱡᱩᱫᱤ 3 ᱵᱚᱪᱷᱚᱨ ᱦᱩᱭ ᱠᱚᱜ ᱠᱮᱭᱟ, ᱛᱟᱦᱚᱞᱮ ᱠᱷᱟᱱ ᱫᱚᱵᱚᱱ ᱪᱤᱠᱟᱹᱭ ᱠᱮᱭᱟ? ᱱᱚᱣᱟ ᱨᱮᱱᱟᱜ ᱫᱚᱵᱚᱱ ᱜᱷᱚᱱᱚᱢᱩᱞ ᱵᱚᱱ ᱠᱚᱨᱟᱣ ᱠᱮᱭᱟ᱾ ᱡᱮᱦᱮᱛᱩ 2 ᱵᱚᱪᱷᱚᱨ, ᱛᱟᱦᱚᱞᱮ ᱱᱚᱣᱟ ᱨᱮᱱᱟᱜ ᱫᱚ ᱦᱩᱭᱩᱜ ᱠᱟᱱᱟ ᱵᱚᱨᱜᱚᱢᱩᱞ᱾ ᱛᱟᱦᱚᱞᱮ ᱵᱚᱨᱜᱚᱢᱩᱞ ᱞᱮᱠᱷᱟᱱ ᱵᱚᱱ ᱛᱤᱱᱟᱹᱜ ᱦᱩᱭᱱᱟ? 20, ᱟᱨ ᱱᱚᱣᱟ ᱫᱚ ᱦᱩᱭᱩᱜ ᱠᱟᱱᱟ 21᱾ ᱛᱟᱦᱚᱞᱮ 20 ᱠᱷᱚᱱᱟᱜ 21 ᱦᱩᱭ ᱠᱟᱱᱟ᱾ ᱛᱟᱦᱚᱞᱮ ᱯᱨᱚᱛᱷᱚᱢ ᱨᱮ, ᱛᱟᱦᱚᱞᱮ ᱟᱥᱚᱞ ᱡᱩᱫᱤ 20 ᱠᱟᱱᱟ, ᱛᱟᱦᱚᱞᱮ ᱥᱩᱫᱮ ᱟᱥᱚᱞᱮ ᱛᱤᱱᱟᱹᱜ ᱦᱩᱭ ᱠᱟᱱᱟ? 21 ᱦᱩᱭ ᱠᱟᱱᱟ᱾ ᱛᱟᱦᱚᱞᱮ ᱥᱩᱫ ᱛᱤᱱᱟᱹᱜ ᱮ ᱧᱟᱢ ᱮᱫᱟ? ᱥᱩᱫ ᱛᱤᱱᱟᱹᱜ ᱮ ᱧᱟᱢ ᱮᱫᱟ? 1 ᱴᱟᱠᱟ᱾ ᱥᱩᱫ ᱮ ᱧᱟᱢ ᱮᱫᱟ 1 ᱴᱟᱠᱟ᱾ ᱛᱟᱦᱚᱞᱮ 1 ᱴᱟᱠᱟ ᱥᱩᱫ ᱛᱤᱱᱟᱹᱜ ᱨᱮ? 20 ᱴᱟᱠᱟ ᱨᱮ ᱵᱟ 20 ᱤᱭᱩᱱᱤᱴ᱾ ᱛᱟᱦᱚᱞᱮ ᱯᱟᱨᱥᱮᱱᱴᱮᱡᱽ ᱠᱷᱟᱹᱛᱤᱨ ᱫᱚᱵᱚᱱ ᱪᱤᱠᱟᱹᱭᱟ? ᱱᱚᱣᱟ ᱫᱚ 100 ᱫᱤᱭᱮ ᱵᱚᱱ ᱜᱩᱱᱟ᱾ ᱛᱟᱦᱚᱞᱮ ᱛᱤᱱᱟᱹᱜ ᱦᱩᱭᱩᱜ ᱠᱟᱱᱟ? ᱱᱚᱣᱟ ᱡᱩᱫᱤ 5 20 100, ᱢᱟᱱᱮ ᱮᱠᱪᱩᱭᱮᱞᱤ ᱫᱚ ᱛᱤᱱᱟᱹᱜ ᱯᱟᱨᱥᱮᱱᱴ ᱦᱩᱭᱩᱜ ᱠᱟᱱᱟ? 5%᱾ ᱛᱟᱦᱚᱞᱮ 5% ᱠᱷᱚᱱᱟᱜ ᱪᱮᱫ ᱢᱮᱱᱟ, ᱡᱩᱫᱤ ᱟᱨᱚ 5% ᱵᱨᱤᱫᱽᱫᱷᱤᱜᱼᱟ, ᱛᱚᱵᱮ ᱠᱷᱟᱱ ᱫᱚ ᱥᱩᱫᱮ ᱟᱥᱚᱞᱮ ᱛᱤᱱᱟᱹᱜ ᱴᱟᱠᱟ ᱦᱩᱭᱩᱜᱼᱟ? ᱟᱪᱪᱷᱟ, ᱱᱤᱱᱟᱹᱜ ᱫᱷᱟᱹᱵᱤᱡ ᱫᱚᱵᱚᱱ ᱵᱩᱡᱽ ᱠᱟᱫᱟ ᱡᱮ ᱥᱩᱫᱮᱨ ᱦᱟᱨ ᱫᱚᱵᱚᱱ ᱩᱰᱩᱠ ᱫᱟᱲᱮᱭᱟᱫᱟ 5% ᱠᱟᱱᱟ, ᱴᱷᱤᱠ ᱜᱮᱭᱟ? ᱛᱟᱦᱚᱞᱮ 5% ᱠᱷᱚᱱ ᱡᱩᱫᱤ ᱟᱨᱚ 5% ᱵᱨᱤᱫᱽᱫᱷᱤᱜᱼᱟ, ᱛᱟᱦᱚᱞᱮ ᱛᱤᱱᱟᱹᱜ ᱦᱩᱭᱩᱜᱼᱟ? 5% ᱠᱷᱚᱱ 5% ᱵᱨᱤᱫᱽᱫᱷᱤ ᱞᱮᱱᱠᱷᱟᱱ 10%᱾ ᱛᱟᱦᱚᱞᱮ ᱥᱩᱫ ᱢᱩᱞᱫᱷᱚᱱ ᱦᱩᱭᱩᱜ ᱠᱟᱱᱟ ᱛᱤᱱᱟᱹᱜ? 400 ᱴᱟᱠᱟ᱾ ᱟᱨ ᱥᱩᱫᱮᱨ ᱦᱟᱨ ᱛᱤᱱᱟᱹᱜ ᱛᱟᱦᱮᱸ ᱠᱟᱱᱟ? ᱥᱩᱫᱮᱨ ᱦᱟᱨ ᱦᱩᱭᱱᱟ 5%᱾ ᱟᱨ 5% ᱨᱮ ᱡᱩᱫᱤ ᱟᱨᱦᱚᱸ 5% ᱵᱨᱤᱫᱽᱫᱷᱤᱜᱼᱟ, ᱛᱟᱦᱞᱮ ᱯᱞᱟᱥ ᱟᱨᱚ 5%, ᱢᱟᱱᱮ ᱦᱩᱭᱱᱟ 10%᱾ ᱛᱟᱦᱚᱞᱮ 10% ᱡᱩᱫᱤ ᱦᱩᱭᱩᱜᱼᱟ, ᱛᱟᱦᱚᱞᱮ ᱪᱮᱫ ᱢᱮᱱᱫᱟ ᱡᱮ সুদে আসলে কত টাকা হবে? ᱛᱟᱦᱚᱞᱮ 10% ᱢᱟᱱᱮ ᱪᱮᱫ? ᱡᱮ ᱯᱨᱚᱛᱷᱚᱢ ᱵᱚᱪᱷᱚᱨ, ᱛᱟᱦᱚᱞᱮ 10 ᱠᱷᱚᱱᱟᱜ 10% ᱢᱟᱱᱮ ᱪᱮᱫ? 1/10᱾ ᱛᱟᱦᱚᱞᱮ 10 ᱠᱷᱚᱱᱟᱜ, ᱯᱨᱚᱛᱷᱚᱢ ᱵᱚᱪᱷᱚᱨ 10 ᱠᱷᱚᱱᱟᱜ 11 ᱦᱩᱭᱩᱜ ᱠᱟᱱᱟ᱾ ᱡᱮᱦᱮᱛᱩ 2 ᱵᱚᱪᱷᱚᱨᱮ ᱢᱮᱱᱫᱟ, ᱛᱟᱦᱚᱞᱮ 2 ᱵᱚᱪᱷᱚᱨ ᱢᱟᱱᱮ ᱱᱚᱣᱟ ᱨᱮᱱᱟᱜ ᱵᱚᱱ ᱪᱤᱠᱟᱹᱭᱟᱵᱚᱱ? ᱥᱠᱚᱭᱟᱨ ᱵᱚᱱ ᱠᱚᱨᱟᱣᱟ, ᱟᱨ 11 ᱨᱮᱱᱟᱜ ᱦᱚᱸ ᱥᱠᱚᱭᱟᱨ᱾ ᱛᱟᱦᱚᱞᱮ 10 ᱨᱮᱱᱟᱜ ᱥᱠᱚᱭᱟᱨ 10 10ᱮ 100, ᱟᱨ 11 ᱨᱮᱱᱟᱜ ᱥᱠᱚᱭᱟᱨ ᱦᱩᱭᱩᱜ ᱠᱟᱱᱟ 121᱾ ᱛᱟᱦᱚᱞᱮ ᱢᱩᱞᱫᱷᱚᱱ ᱛᱤᱱᱟᱹᱜ ᱦᱩᱭᱩᱜ ᱠᱟᱱᱟ? ᱢᱩᱞᱫᱷᱚᱱ ᱡᱩᱫᱤ 100 ᱦᱩᱭᱩᱜᱼᱟ, ᱛᱟᱦᱚᱞᱮ 2 ᱵᱚᱪᱷᱚᱨ ᱨᱮ ᱛᱤᱱᱟᱹᱜ ᱦᱩᱭᱩᱜ ᱠᱟᱱᱟ? 121 ᱦᱩᱭᱩᱜ ᱠᱟᱱᱟ᱾ ᱛᱟᱦᱚᱞᱮ 100 ᱡᱟᱭᱜᱟ ᱨᱮ ᱱᱚᱰᱮ ᱛᱤᱱᱟᱹᱜ ᱮᱢ ᱢᱮᱱᱟᱜ ᱟᱠᱟᱫ ᱛᱟᱵᱚᱱᱟ ᱢᱩᱞᱫᱷᱚᱱ? 100 ᱡᱟᱭᱜᱟ ᱨᱮ ᱮᱢ ᱢᱮᱱᱟᱜ ᱟᱠᱟᱫᱟ ᱢᱩᱞᱫᱷᱚᱱ 400᱾ ᱛᱟᱦᱚᱞᱮ 100 ᱤᱭᱩᱱᱤᱴ ᱦᱩᱭᱩᱜ ᱠᱟᱱᱟ 400 ᱴᱟᱠᱟ ᱨᱮᱱᱟᱜ ᱥᱚᱢᱟᱱ᱾ ᱛᱟᱦᱚᱞᱮ ᱮᱠ ᱮᱠ ᱤᱭᱩᱱᱤᱴ ᱛᱤᱱᱟᱹᱜ ᱦᱩᱭᱩᱜ ᱠᱟᱱᱟ? ᱮᱠ ᱮᱠ ᱤᱭᱩᱱᱤᱴ ᱦᱩᱭᱩᱜ ᱠᱟᱱᱟ 4 ᱴᱟᱠᱟ ᱨᱮᱱᱟᱜ ᱥᱚᱢᱟᱱ᱾ ᱛᱟᱦᱚᱞᱮ 121 ᱤᱭᱩᱱᱤᱴ ᱛᱤᱱᱟᱹᱜ ᱦᱩᱭᱩᱜᱼᱟ? 121 ᱤᱱᱴᱩ 4, ᱢᱟᱱᱮ 4, ᱥᱚᱨᱤ, 4 ᱮᱠᱮ 4, 4 ᱫᱩᱜᱩᱱᱮ 8, 4 ᱮᱠᱮ 4, ᱢᱟᱱᱮ 484 ᱴᱟᱠᱟ᱾ ᱵᱩᱡᱽ ᱫᱟᱲᱮ ᱠᱟᱫᱟ ᱵᱚᱱ ᱥᱮ ᱵᱟᱝ? ᱞᱟᱹᱭ ᱢᱟᱵᱚᱱ ᱦᱟᱸᱜ᱾ ᱯᱨᱚᱛᱷᱚᱢ ᱨᱮᱵᱚᱱ ᱩᱰᱩᱠ ᱠᱮᱫᱟ ᱡᱮ ᱛᱤᱱᱟᱹᱜ ᱯᱟᱨᱥᱮᱱᱴᱮᱡᱽ ᱠᱟᱱᱟ, ᱛᱤᱱᱟᱹᱜ ᱯᱟᱨᱥᱮᱱᱴᱮᱡᱽ, ᱛᱟᱨᱯᱚᱨᱮ ᱡᱩᱫᱤ ᱟᱨᱚ 5% ᱵᱨᱤᱫᱽᱫᱷᱤᱜᱼᱟ, ᱛᱟᱦᱚᱞᱮ ᱠᱷᱟᱱ ᱫᱚ 2 ᱵᱚᱪᱷᱚᱨ ᱨᱮ ᱛᱤᱱᱟᱹᱜ ᱦᱩᱭᱩᱜ ᱠᱟᱱᱟ? ᱡᱮ ᱯᱨᱚᱛᱷᱚᱢ ᱵᱚᱪᱷᱚᱨ 10 ᱠᱷᱚᱱᱟᱜ 11, ᱛᱟᱦᱚᱞᱮ ᱡᱮᱦᱮᱛᱩ ᱥᱚᱢᱚᱭ ᱢᱮᱱᱟᱜᱼᱟ 2 ᱵᱚᱪᱷᱚᱨ, ᱛᱟᱦᱚᱞᱮ 10 ᱨᱮᱱᱟᱜ ᱵᱚᱱ ᱥᱠᱚᱭᱟᱨᱟ ᱟᱨ ᱱᱚᱛᱮ ᱦᱚᱸ 11 ᱨᱮᱱᱟᱜ ᱵᱚᱱ ᱥᱠᱚᱭᱟᱨ ᱠᱮᱫ ᱜᱮ, ᱛᱟᱦᱚᱞᱮ ᱛᱤᱱᱟᱹᱜ ᱦᱩᱭᱱᱟ? 100 ᱠᱷᱚᱱᱟᱜ 121 ᱦᱩᱭᱱᱟ᱾ ᱛᱟᱦᱚᱞᱮ ᱢᱩᱞᱫᱷᱚᱱ ᱡᱩᱫᱤ 100 ᱤᱭᱩᱱᱤᱴ ᱦᱩᱭᱩᱜᱼᱟ, ᱛᱟᱦᱚᱞᱮ 2 ᱵᱚᱪᱷᱚᱨ ᱯᱚᱨᱮ ᱛᱤᱱᱟᱹᱜ ᱦᱩᱭᱩᱜ ᱠᱟᱱᱟ? 121 ᱤᱭᱩᱱᱤᱴ᱾ ᱛᱟᱦᱚᱞᱮ 100 ᱡᱟᱭᱜᱟ ᱨᱮ ᱢᱮᱱᱟᱜ ᱟᱠᱟᱫᱟ ᱛᱤᱱᱟᱹᱜ ᱢᱩᱞᱫᱷᱚᱱ? 400 ᱴᱟᱠᱟ ᱢᱮᱱᱟᱜ ᱟᱠᱟᱫᱟ᱾ ᱛᱟᱦᱚᱞᱮ ᱪᱮᱫ ᱢᱮᱱ ᱠᱟᱫᱟ? ᱥᱩᱫᱮ ᱟᱥᱚᱞᱮ ᱛᱤᱱᱟᱹᱜ ᱦᱩᱭᱩᱜᱼᱟ? ᱛᱟᱦᱚᱞᱮ 1 ᱤᱭᱩᱱᱤᱴ ᱦᱩᱭᱩᱜ ᱠᱟᱱᱟ 4 ᱴᱟᱠᱟ ᱨᱮᱱᱟᱜ ᱥᱚᱢᱟᱱ, ᱛᱟᱦᱚᱞᱮ 121 ᱤᱱᱴᱩ 4 ᱢᱟᱱᱮ 484 ᱴᱟᱠᱟ᱾ ᱴᱷᱤᱠ ᱜᱮᱭᱟ? কিছু টাকার 5% সরল সুদের হারে 2 বছরের সরল সুদ 1600 টাকা, তাহলে ওই টাকার একই চক্রবৃদ্ধি সুদের হারে 3 বছরে কত সুদ হবে? 5% সরল সুদের হারে 2 বছরের সরল সুদ, ᱢᱟᱱᱮ ᱛᱤᱱᱟᱹᱜ ᱦᱩᱭᱩᱜ ᱠᱟᱱᱟ? 1600 ᱴᱟᱠᱟ ᱡᱩᱫᱤ ᱦᱩᱭᱩᱜᱼᱟ, ᱛᱟᱦᱚᱞᱮ ᱳᱭ ᱮᱠᱤ ᱴᱟᱠᱟᱨ ᱮᱠᱤ ᱪᱚᱠᱨᱚᱵᱨᱤᱫᱽᱫᱷᱤ ᱥᱩᱫᱮᱨ ᱦᱟᱨᱮ 3 ᱵᱚᱪᱷᱚᱨᱮ ᱠᱚᱛᱚ ᱴᱟᱠᱟ ᱥᱩᱫ ᱦᱚᱵᱮ? ᱛᱟᱦᱚᱞᱮ ᱪᱚᱠᱨᱚᱵᱨᱤᱫᱽᱫᱷᱤ ᱥᱩᱫ ᱛᱤᱱᱟᱹᱜ ᱦᱩᱭᱩᱜᱼᱟ? 5%, 5% ᱠᱟᱛᱮ ᱧᱟᱢ ᱫᱟᱭ ᱛᱤᱱᱟᱹᱜ ᱵᱚᱪᱷᱚᱨ? 2 ᱵᱚᱪᱷᱚᱨ᱾ ᱛᱟᱦᱚᱞᱮ 5% ᱠᱟᱛᱮ ᱡᱩᱫᱤ 2 ᱵᱚᱪᱷᱚᱨᱮ ᱧᱟᱢᱟ, ᱛᱟᱦᱚᱞᱮ ᱯᱨᱚᱛᱷᱚᱢ ᱵᱚᱪᱷᱚᱨ 5% ᱮ ᱧᱟᱢ ᱮᱫᱟ, ᱟᱵᱟᱨ ᱫᱤᱛᱤᱭᱚ ᱵᱚᱪᱷᱚᱨ ᱦᱚᱸ 5%, ᱢᱟᱱᱮ 5 ᱫᱩᱜᱩᱱᱮ 10% ᱮ, ᱛᱟᱦᱚᱞᱮ 5 ᱫᱩᱜᱩᱱᱮ 2 ᱵᱚᱪᱷᱚᱨᱮ ᱛᱤᱱᱟᱹᱜ ᱯᱟᱨᱥᱮᱱᱴ ᱮ ᱧᱟᱢᱟ? 10%᱾ ᱛᱟᱦᱚᱞᱮ 10% ᱥᱩᱫᱮ ᱧᱟᱢ ᱮᱫᱟ᱾ ᱛᱟᱦᱚᱞᱮ 10% ᱢᱟᱱᱮ ᱦᱩᱭᱩᱜ ᱠᱟᱱᱟ 1/10᱾ ᱢᱩᱞᱫᱷᱚᱱ ᱡᱩᱫᱤ 10 ᱤᱭᱩᱱᱤᱴ ᱛᱟᱦᱮᱱᱟ, ᱛᱟᱦᱚᱞᱮ 10 ᱨᱮᱱᱟᱜ 10% ᱢᱟᱱᱮ 1 ᱴᱟᱠᱟ ᱥᱩᱫᱮ ᱧᱟᱢ ᱮᱫᱟ᱾ ᱴᱷᱤᱠ ᱛᱚ? ᱛᱟᱦᱚᱞᱮ ᱢᱩᱞᱫᱷᱚᱱ ᱡᱩᱫᱤ 10 ᱴᱟᱠᱟ ᱛᱟᱦᱮᱱ ᱠᱟᱱᱟ, ᱛᱟᱦᱚᱞᱮ 10 ᱨᱮᱱᱟᱜ 10% ᱢᱟᱱᱮ 1 ᱴᱟᱠᱟ ᱥᱩᱫᱮ ᱧᱟᱢ ᱮᱫᱟ᱾ ᱛᱟᱦᱚᱞᱮ 1 ᱴᱟᱠᱟ ᱡᱟᱭᱜᱟ ᱨᱮ ᱧᱮᱞ ᱛᱟᱵᱚᱱ ᱯᱮ, ᱱᱚᱰᱮ ᱮᱢ ᱢᱮᱱᱟᱜ ᱟᱠᱟᱫᱟ, ᱛᱤᱱᱟᱹᱜ ᱥᱩᱫᱮ ᱧᱟᱢ ᱟᱠᱟᱫᱟ? 1 ᱴᱟᱠᱟ ᱡᱟᱭᱜᱟ ᱨᱮ ᱢᱮᱱᱟᱜ ᱟᱠᱟᱫᱟ 1600 ᱴᱟᱠᱟ ᱥᱩᱫᱮ ᱧᱟᱢ ᱟᱠᱟᱫᱟ 2 ᱵᱚᱪᱷᱚᱨ ᱨᱮ᱾ ᱛᱟᱦᱚᱞᱮ 1 ᱤᱭᱩᱱᱤᱴ ᱦᱩᱭᱩᱜ ᱠᱟᱱᱟ 1600 ᱴᱟᱠᱟ᱾ ᱛᱟᱦᱚᱞᱮ 1 ᱤᱭᱩᱱᱤᱴ ᱛᱤᱱᱟᱹᱜ ᱦᱩᱭᱩᱜ ᱠᱟᱱᱟ? 1600 ᱴᱟᱠᱟ᱾ ᱛᱟᱦᱚᱞᱮ ᱟᱥᱚᱞ ᱫᱚ ᱛᱤᱱᱟᱹᱜ ᱦᱩᱭᱩᱜᱼᱟ? 1 ᱤᱭᱩᱱᱤᱴ ᱡᱩᱫᱤ 1600 ᱴᱟᱠᱟ ᱦᱩᱭᱩᱜᱼᱟ, ᱛᱟᱦᱚᱞᱮ 10 ᱤᱭᱩᱱᱤᱴ ᱦᱩᱭᱩᱜᱼᱟ, ᱮᱛᱚ ᱤᱱᱴᱩ 1600, ᱢᱟᱱᱮ ᱟᱥᱚᱞ ᱫᱚ ᱦᱩᱭᱩᱜ ᱠᱟᱱᱟ 16,000 ᱴᱟᱠᱟ᱾ ᱛᱟᱦᱚᱞᱮ 16,000 ᱴᱟᱠᱟ ᱨᱮᱱᱟᱜ ᱪᱚᱠᱨᱚᱵᱨᱤᱫᱽᱫᱷᱤ ᱥᱩᱫᱮᱨ ᱦᱟᱨ ᱦᱩᱭᱩᱜ ᱠᱟᱱᱟ 5%᱾ ᱟᱨ ᱥᱚᱢᱚᱭ ᱛᱤᱱᱟᱹᱜ ᱢᱮᱱᱟᱜ ᱟᱠᱟᱫᱟ? ᱥᱚᱢᱚᱭ 3 ᱵᱚᱪᱷᱚᱨ᱾ ᱛᱟᱦᱞᱮ 5% ᱦᱟᱨ ᱛᱮ 3 ᱵᱚᱪᱷᱚᱨ ᱨᱮ ᱪᱚᱠᱨᱚᱵᱨᱤᱫᱽᱫᱷᱤ ᱥᱩᱫ ᱛᱤᱱᱟᱹᱜ ᱦᱩᱭᱩᱜᱼᱟ? ᱞᱟᱹᱭ ᱛᱟᱵᱚᱱ ᱯᱮ᱾ ᱛᱟᱦᱞᱮ 5%, 5% ᱥᱚᱢᱟᱱ ᱛᱤᱱᱟᱹᱜ ᱵᱚᱱ ᱵᱟᱲᱟᱭᱟ? 1/20᱾ ᱛᱟᱦᱞᱮ 20 ᱠᱷᱚᱱᱟᱜ ᱛᱤᱱᱟᱹᱜ ᱦᱩᱭᱩᱜ ᱠᱟᱱᱟ? ᱯᱨᱚᱛᱷᱚᱢ ᱵᱚᱪᱷᱚᱨ ᱨᱮ 20 ᱠᱷᱚᱱᱟᱜ 21 ᱦᱩᱭᱩᱜᱼᱟ᱾ ᱛᱟᱦᱞᱮ 3 ᱵᱚᱪᱷᱚᱨ ᱡᱮᱦᱮᱛᱩᱭ ᱢᱮᱱ ᱠᱟᱫᱟ, ᱛᱟᱦᱞᱮ 20 ᱨᱮᱱᱟᱜ ᱵᱚᱱ ᱪᱤᱠᱟᱹᱭᱟᱵᱚᱱ? 20 ᱨᱮᱱᱟᱜ ᱠᱤᱭᱩᱵ ᱟᱨ 21 ᱨᱮᱱᱟᱜ ᱦᱚᱸ, 20 ᱨᱮᱱᱟᱜ ᱠᱤᱭᱩᱵ ᱟᱨ 21 ᱨᱮᱱᱟᱜ ᱠᱤᱭᱩᱵ᱾ ᱡᱩᱫᱤ 2 ᱵᱚᱪᱷᱚᱨ ᱛᱟᱦᱮᱸ ᱠᱚᱜ ᱠᱷᱟᱱ, ᱛᱟᱦᱞᱮ 20 ᱨᱮᱱᱟᱜ ᱥᱠᱚᱭᱟᱨ, 21 ᱨᱮᱱᱟᱜ ᱦᱚᱸ ᱥᱠᱚᱭᱟᱨ ᱦᱩᱭ ᱠᱚᱜ ᱠᱮᱭᱟ᱾ ᱡᱮᱦᱮᱛᱩ 3 ᱵᱚᱪᱷᱚᱨᱮ ᱢᱮᱱᱫᱟ, ᱛᱟᱦᱞᱮ 20 ᱨᱮᱱᱟᱜ ᱠᱤᱭᱩᱵ, ᱢᱟᱱᱮ 20 ᱨᱮᱱᱟᱜ ᱠᱤᱭᱩᱵ ᱛᱤᱱᱟᱹᱜ ᱦᱩᱭᱩᱜᱼᱟ? 20 ᱨᱮᱱᱟᱜ ᱠᱤᱭᱩᱵ ᱦᱩᱭᱩᱜ ᱠᱟᱱᱟ 8000, ᱟᱨ 21 ᱨᱮᱱᱟᱜ ᱠᱤᱭᱩᱵ ᱦᱩᱭᱩᱜ ᱠᱟᱱᱟ 9261᱾ ᱛᱟᱦᱞᱮ ᱥᱩᱫ ᱛᱤᱱᱟᱹᱜ ᱦᱩᱭᱩᱜᱼᱟ? ᱡᱩᱫᱤ 2 ᱵᱚᱪᱷᱚᱨ ᱨᱮ, ᱱᱟ, 3 ᱵᱚᱪᱷᱚᱨ ᱨᱮ ᱛᱤᱱᱟᱹᱜ ᱦᱩᱭᱩᱜ ᱠᱟᱱᱟ? 3 ᱵᱚᱪᱷᱚᱨ ᱨᱮ ᱟᱥᱚᱞ ᱡᱩᱫᱤ 8000 ᱴᱟᱠᱟ ᱦᱩᱭᱩᱜᱼᱟ, ᱛᱟᱦᱞᱮ ᱥᱩᱫᱮ ᱟᱥᱚᱞ ᱦᱩᱭᱩᱜ ᱠᱟᱱᱟ 9261᱾ ᱛᱟᱦᱞᱮ ᱥᱩᱫ ᱛᱤᱱᱟᱹᱜ ᱦᱩᱭᱩᱜᱼᱟ? ᱥᱩᱫ ᱢᱟᱱᱮ ᱦᱩᱭᱩᱜ ᱠᱟᱱᱟ 9261 ᱠᱷᱚᱱᱟᱜ ᱡᱩᱫᱤ 8000 ᱵᱚᱱ ᱢᱟᱭᱱᱟᱥᱟ, ᱛᱟᱦᱞᱮ ᱦᱩᱭᱩᱜ ᱠᱟᱱᱟ 1261᱾ ᱛᱟᱦᱞᱮ 8000 ᱡᱟᱭᱜᱟ ᱨᱮ ᱧᱮᱞ ᱛᱟᱵᱚᱱ ᱯᱮ ᱛᱤᱱᱟᱹᱜ ᱠᱚ ᱮᱢ ᱠᱟᱫᱟ? 8000 ᱡᱟᱭᱜᱟ ᱨᱮ ᱮᱢ ᱢᱮᱱᱟᱜ ᱟᱠᱟᱫᱟ, 8000 ᱡᱟᱭᱜᱟ ᱨᱮ ᱟᱥᱚᱞ ᱛᱤᱱᱟᱹᱜ ᱠᱟᱱᱟ? 16,000᱾ ᱛᱟᱦᱞᱮ 1 ᱤᱭᱩᱱᱤᱴ ᱛᱤᱱᱟᱹᱜ ᱦᱩᱭᱩᱜᱼᱟ? 1 ᱤᱭᱩᱱᱤᱴ ᱦᱩᱭᱩᱜᱼᱟ 2 ᱴᱟᱠᱟ ᱨᱮᱱᱟᱜ ᱥᱚᱢᱟᱱ᱾ ᱛᱟᱦᱞᱮ ᱥᱩᱫ ᱛᱤᱱᱟᱹᱜ ᱦᱩᱭᱩᱜᱼᱟ? 1261 ᱜᱩᱱᱤᱛᱚ 2, ᱢᱟᱱᱮ ᱦᱩᱭᱩᱜᱼᱟ 2522 ᱴᱟᱠᱟ᱾ ᱵᱩᱡᱽ ᱫᱟᱲᱮᱭᱟᱫᱟ ᱵᱚᱱ ᱥᱮ ᱵᱟᱝ? ᱱᱟᱥᱮᱱᱟᱜ ᱵᱚᱱ ᱞᱟᱹᱭ ᱢᱟ᱾ চক্রবৃদ্ধি সুদের হারে 2000 টাকা 2 বছরে 4000 টাকা হয়, তাহলে ওই টাকা কত বছরে 8000 টাকা হবে? ᱞᱟᱹᱭ ᱛᱟᱵᱚᱱ ᱯᱮ ᱛᱤᱱᱟᱹᱜ ᱦᱩᱭᱩᱜᱼᱟ ᱱᱚᱣᱟ ᱫᱚ? 2000 ᱴᱟᱠᱟ ᱠᱷᱚᱱᱟᱜ 4000 ᱴᱟᱠᱟ ᱦᱩᱭ ᱠᱟᱱᱟ, ᱛᱟᱦᱚᱞᱮ ᱛᱤᱱᱟᱹᱜ ᱵᱚᱪᱷᱚᱨ ᱨᱮ 8000 ᱴᱟᱠᱟ ᱦᱩᱭᱩᱜᱼᱟ? ᱡᱮᱢᱚᱱ ᱯᱨᱚᱛᱷᱚᱢ ᱚᱝᱠᱚ ᱵᱚᱱ ᱠᱚᱨᱟᱣ ᱞᱮᱫᱟ ᱡᱟᱦᱟᱸ, ᱡᱮ ᱡᱩᱫᱤ ᱠᱳᱱᱳ ᱢᱩᱞᱫᱷᱚᱱ ᱡᱮ 1 ᱠᱷᱚᱱᱟᱜ 2 ᱜᱩᱱ ᱦᱩᱭᱩᱜᱼᱟ, ᱛᱟᱦᱞᱮ 2 ᱜᱩᱱ ᱦᱩᱭᱩᱜ ᱛᱮ ᱡᱩᱫᱤ ᱢᱚᱱᱮ ᱠᱚᱨᱚ 3 ᱵᱚᱪᱷᱚᱨ ᱞᱟᱜᱟᱜᱼᱟ, ᱛᱟᱦᱚᱞᱮ ᱱᱚᱣᱟ ᱨᱮᱱᱟᱜ 4 ᱜᱩᱱ ᱦᱩᱭᱩᱜ ᱛᱮ ᱠᱤᱝᱵᱟ 8 ᱜᱩᱱ ᱦᱩᱭᱩᱜ ᱛᱮ ᱛᱤᱱᱟᱹᱜ ᱥᱚᱢᱚᱭ ᱞᱟᱜᱟᱜᱼᱟ? ᱡᱮᱢᱚᱱ 1 ᱠᱷᱚᱱᱟᱜ 2 ᱦᱩᱭᱩᱜ ᱛᱮ ᱡᱩᱫᱤ 3 ᱵᱚᱪᱷᱚᱨ ᱞᱟᱜᱟᱜᱼᱟ, ᱛᱟᱦᱚᱞᱮ 4 ᱜᱩᱱ ᱦᱩᱭᱩᱜ ᱛᱮ ᱛᱤᱱᱟᱹᱜ ᱥᱚᱢᱚᱭ ᱞᱟᱜᱟᱜᱼᱟ? 4 ᱜᱩᱱ ᱢᱟᱱᱮ 4 ᱜᱩᱱ ᱢᱟᱱᱮ 2 ᱨᱮᱱᱟᱜ ᱯᱟᱣᱟᱨ ᱦᱩᱭᱩᱜᱼᱟ 2᱾ ᱛᱟᱦᱚᱞᱮ 2 ᱨᱮᱱᱟᱜ ᱯᱟᱣᱟᱨ 1 ᱦᱩᱭᱩᱜ ᱛᱮ, ᱡᱮᱢᱚᱱ ᱞᱟᱦᱟᱨ ᱡᱟᱦᱟᱸ ᱠᱚᱥᱪᱮᱱ ᱠᱚᱵᱚᱱ ᱠᱚᱨᱟᱣ ᱞᱮᱫᱟ, 2 ᱨᱮᱱᱟᱜ ᱯᱟᱣᱟᱨ 1 ᱦᱩᱭᱩᱜ ᱛᱮ ᱛᱤᱱᱟᱹᱜ ᱥᱚᱢᱚᱭ ᱞᱟᱜᱟᱜ ᱠᱟᱱᱟ? ᱡᱮ 3 ᱵᱚᱪᱷᱚᱨ᱾ ᱛᱟᱦᱚᱞᱮ 4 ᱜᱩᱱ ᱢᱟᱱᱮ 2 ᱨᱮᱱᱟᱜ ᱯᱟᱣᱟᱨ 2 ᱦᱩᱭᱩᱜ ᱛᱮ ᱛᱤᱱᱟᱹᱜ ᱥᱚᱢᱚᱭ ᱞᱟᱜᱟᱜᱼᱟ? ᱡᱮ 3 ᱜᱩᱱᱤᱛᱚ 2 ᱢᱟᱱᱮ 6 ᱵᱚᱪᱷᱚᱨ᱾ ᱛᱟᱦᱚᱞᱮ ᱱᱚᱰᱮ ᱫᱚ ᱡᱟᱦᱟᱸ ᱠᱚᱥᱪᱮᱱ ᱢᱮᱱᱟᱜ ᱟᱠᱟᱫᱟ, ᱧᱮᱞ ᱛᱟᱵᱚᱱ ᱯᱮ ᱱᱟᱥᱮᱱᱟᱜ ᱴᱷᱤᱠ ᱠᱷᱚᱱ ᱛᱮ, ᱡᱮ 2000 ᱴᱟᱠᱟ ᱛᱤᱱᱟᱹᱜ ᱦᱩᱭ ᱠᱟᱱᱟ? 4000 ᱴᱟᱠᱟ᱾ ᱢᱟᱱᱮ 2000 ᱴᱟᱠᱟ ᱨᱮᱱᱟᱜ 4000 ᱴᱟᱠᱟ ᱠᱤ, 2000 ᱴᱟᱠᱟ ᱠᱷᱚᱱ ᱛᱤᱱᱟᱹᱜ ᱦᱩᱭ ᱠᱟᱱᱟ? 4000᱾ ᱛᱟᱦᱞᱮ 2000 ᱨᱮᱱᱟᱜ 2 ᱜᱩᱱ ᱠᱟᱱᱟ ᱠᱤ 4000 ᱫᱚ? ᱟᱨ 4000 ᱨᱮᱱᱟᱜ 4000 ᱴᱟᱠᱟ ᱛᱤᱱᱟᱹᱜ ᱦᱩᱭ ᱠᱟᱱᱟ? 8000᱾ ᱛᱟᱦᱞᱮ ᱧᱮᱞ ᱛᱟᱵᱚᱱ ᱯᱮ ᱡᱮ ᱱᱚᱣᱟ 4000 ᱴᱟᱠᱟ ᱨᱮᱱᱟᱜ 8000 ᱫᱚ 2 ᱜᱩᱱ ᱠᱟᱱᱟ ᱠᱤ? ᱛᱟᱦᱞᱮ ᱧᱮᱞ ᱛᱟᱵᱚᱱ ᱯᱮ, ᱡᱩᱫᱤ ᱴᱷᱤᱠ ᱠᱷᱚᱱ ᱛᱮᱵᱚᱱ ᱧᱮᱞᱟ, ᱛᱟᱦᱞᱮ 2000 ᱴᱟᱠᱟ, 2000 ᱴᱟᱠᱟ ᱛᱤᱱᱟᱹᱜ ᱦᱩᱭ ᱠᱟᱱᱟ? 4000 ᱦᱩᱭ, ᱟᱨ 4000 ᱴᱟᱠᱟ ᱠᱷᱚᱱᱟᱜ ᱛᱤᱱᱟᱹᱜ ᱦᱩᱭ ᱠᱟᱱᱟ? 8000 ᱦᱩᱭ ᱠᱟᱱᱟ᱾ ᱛᱟᱦᱞᱮ ᱱᱚᱣᱟ ᱨᱮᱱᱟᱜ 2000 ᱨᱮᱱᱟᱜ 2 ᱜᱩᱱ ᱟᱨ 4000 ᱨᱮᱱᱟᱜ 2 ᱜᱩᱱ ᱠᱟᱱᱟ ᱱᱤᱥᱪᱚᱭ 8000 ᱫᱚ᱾ ᱛᱟᱦᱞᱮ 2000, 4000 ᱦᱩᱭ ᱛᱮ ᱛᱤᱱᱟᱹᱜ ᱥᱚᱢᱚᱭ ᱞᱟᱜᱟᱜ ᱠᱟᱱᱟ? 2 ᱵᱚᱪᱷᱚᱨ ᱞᱟᱜᱟᱜ ᱠᱟᱱᱟ᱾ ᱛᱟᱦᱞᱮ 4000 ᱠᱷᱚᱱ 8000 ᱦᱩᱭᱩᱜ ᱛᱮᱦᱚᱸ ᱛᱤᱱᱟᱹᱜ ᱵᱚᱪᱷᱚᱨ ᱞᱟᱜᱟᱜᱼᱟ? 2 ᱵᱚᱪᱷᱚᱨ ᱜᱮ ᱞᱟᱜᱟᱜᱼᱟ᱾ ᱛᱟᱦᱞᱮ ᱴᱳᱴᱟᱞ ᱛᱤᱱᱟᱹᱜ ᱵᱚᱪᱷᱚᱨ ᱞᱟᱜᱟᱜ ᱠᱟᱱᱟ? 2 ᱯᱞᱟᱥ 2 ᱢᱟᱱᱮ 4 ᱵᱚᱪᱷᱚᱨ ᱥᱚᱢᱚᱭ ᱞᱟᱜᱟᱜᱼᱟ᱾ ᱛᱟᱦᱞᱮ 2000 ᱴᱟᱠᱟ 8000 ᱴᱟᱠᱟ ᱦᱩᱭᱩᱜ ᱛᱮ ᱛᱤᱱᱟᱹᱜ ᱥᱚᱢᱚᱭ ᱞᱟᱜᱟᱜᱼᱟ? 4 ᱵᱚᱪᱷᱚᱨ᱾ ᱮᱠᱪᱩᱭᱮᱞᱤ ᱫᱚ ᱪᱮᱫ ᱦᱩᱭᱩᱜ ᱠᱟᱱ ᱛᱟᱦᱮᱱᱟ ᱡᱮ ᱡᱮᱦᱮᱛᱩ ᱚᱱᱟ 2000 ᱴᱟᱠᱟ ᱟᱨ ᱪᱚᱠᱨᱚᱵᱨᱤᱫᱽᱫᱷᱤ ᱥᱩᱫ ᱠᱷᱮᱛᱨᱮ ᱨᱮᱫᱚ 2000 ᱴᱟᱠᱟ ᱡᱚᱠᱷᱚᱱ 4000 ᱦᱩᱭᱩᱜ ᱠᱟᱱᱟ, ᱛᱟᱦᱞᱮ 4000 ᱨᱮᱱᱟᱜ ᱦᱚᱸ ᱟᱨᱦᱚᱸ, ᱱᱚᱣᱟ ᱨᱮᱱᱟᱜ ᱦᱚᱸ ᱟᱨᱦᱚᱸ ᱫᱩᱭ ᱜᱩᱱ ᱛᱮ ᱟᱨᱦᱚᱸ ᱛᱤᱱᱟᱹᱜ ᱥᱚᱢᱚᱭ ᱞᱟᱜᱟᱜᱼᱟ? ᱡᱮᱦᱮᱛᱩ ᱥᱚᱨᱚᱞ, ᱢᱟᱱᱮ, ᱪᱚᱠᱨᱚᱵᱨᱤᱫᱽᱫᱷᱤ ᱥᱩᱫ ᱨᱮᱫᱚ ᱟᱥᱚᱞ ᱯᱞᱟᱥ ᱥᱩᱫ ᱵᱟᱱᱟᱨ ᱨᱮᱱᱟᱜ ᱜᱮ ᱥᱩᱫ ᱮ ᱧᱟᱢ ᱮᱫᱟ, ᱛᱟᱦᱞᱮ ᱱᱚᱣᱟ 4000 ᱴᱟᱠᱟ ᱦᱚᱸ ᱛᱚᱠᱷᱚᱱ ᱫᱚ ᱢᱩᱞᱫᱷᱚᱱ ᱜᱮ ᱦᱩᱭᱩᱜ ᱠᱟᱱᱟ᱾ ᱛᱟᱦᱞᱮ ᱚᱱᱟ ᱢᱩᱞᱫᱷᱚᱱ ᱨᱮᱱᱟᱜ ᱟᱨᱚ ᱱᱚᱣᱟ ᱨᱮᱱᱟᱜ ᱫᱩᱭ ᱜᱩᱱ ᱦᱩᱭᱩᱜ ᱛᱮ ᱟᱨᱚ ᱤᱱᱟᱹᱜ ᱜᱮ ᱥᱚᱢᱚᱭ ᱞᱟᱜᱟᱜᱼᱟ᱾ ᱟᱪᱪᱷᱟ, ᱴᱷᱤᱠ ᱜᱮᱭᱟ, ᱱᱚᱣᱟ ᱵᱩᱡᱽ ᱫᱟᱲᱮ ᱠᱟᱫᱟ ᱵᱚᱱ? ᱞᱟᱹᱭ ᱛᱟᱵᱚᱱ ᱯᱮ᱾ ᱦᱮᱸ ᱜᱚᱝᱠᱮ, ᱵᱩᱡᱽ ᱮᱱᱟ᱾ ᱟᱪᱪᱷᱟ, ᱴᱷᱤᱠ᱾ ᱟᱪᱪᱷᱟ, ᱧᱮᱞ ᱛᱟᱵᱚᱱ ᱯᱮ, ᱱᱚᱰᱮ ᱫᱚ ᱱᱟᱥᱮᱱᱟᱜ ᱪᱮᱫ ᱢᱮᱱᱫᱟᱭ ᱡᱮ 1000 ᱴᱟᱠᱟᱨ 10% চক্রবৃদ্ধি সুদের হারে তৃতীয় বছর এবং দ্বিতীয় বছরের সুদের পার্থক্য কত টাকা হবে? তৃতীয় বছর এবং দ্বিতীয় বছরের, মানে, সুদের পার্থক্য কত টাকা হবে? ᱱᱚᱝᱠᱟᱱ ᱠᱚᱥᱪᱮᱱ ᱡᱩᱫᱤ ᱛᱟᱦᱮᱱᱟ, ᱛᱟᱦᱚᱞᱮ ᱠᱷᱟᱱ ᱫᱚ ᱪᱮᱫ ᱞᱮᱠᱟ ᱵᱚᱱ ᱠᱚᱨᱟᱣᱟ? ᱢᱮᱱᱫᱚ ᱡᱮᱢᱚᱱ 10% ᱢᱮᱱᱟᱜ ᱟᱠᱟᱫᱟ, ᱛᱟᱦᱚᱞᱮ ᱛᱨᱤᱛᱤᱭᱚ ᱵᱚᱪᱷᱚᱨ ᱢᱟᱱᱮ 3 ᱵᱚᱪᱷᱚᱨ, ᱟᱨ ᱦᱩᱭᱩᱜ ᱠᱟᱱᱟ ᱫᱤᱛᱤᱭᱚ ᱵᱚᱪᱷᱚᱨ ᱢᱟᱱᱮ, ᱡᱩᱫᱤ 10% ᱡᱮᱦᱮᱛᱩ ᱛᱤᱱᱟᱹᱜ ᱢᱮᱱᱟᱜ ᱟᱠᱟᱫᱟ 10%, ᱛᱟᱦᱚᱞᱮ 10% ᱠᱷᱮᱛᱨᱮ ᱨᱮᱫᱚ ᱢᱟᱱᱮ 10% ᱥᱚᱢᱟᱱ ᱛᱤᱱᱟᱹᱜ ᱦᱩᱭᱩᱜ ᱠᱟᱱᱟ? 1/10᱾ ᱛᱟᱦᱚᱞᱮ 10% ᱦᱩᱭᱩᱜ ᱠᱟᱱᱟ 1/10᱾ ᱛᱟᱦᱚᱞᱮ ᱠᱷᱟᱱ ᱫᱚ 3 ᱵᱚᱪᱷᱚᱨ ᱠᱷᱮᱛᱨᱮ ᱨᱮᱫᱚ ᱪᱮᱫ ᱵᱚᱱ ᱢᱮᱱᱮᱫ ᱛᱟᱦᱮᱱᱟ ᱡᱮ 3 ᱵᱚᱪᱷᱚᱨ ᱨᱮᱱᱟᱜ ᱡᱚᱠᱷᱚᱱ ᱢᱩᱞᱫᱷᱚᱱ ᱵᱚᱱ ᱥᱟᱵᱟ, ᱛᱟᱦᱚᱞᱮ ᱢᱩᱞᱫᱷᱚᱱ ᱥᱟᱵ ᱠᱷᱮᱛᱨᱮ ᱨᱮᱫᱚ ᱱᱚᱣᱟ ᱞᱟᱛᱟᱨ ᱨᱮ ᱡᱟᱦᱟᱸ ᱢᱮᱱᱟᱜ ᱟᱠᱟᱫᱟ 10, ᱚᱱᱟ ᱨᱮᱱᱟᱜ ᱵᱚᱱ ᱠᱤᱭᱩᱵ᱾ ᱛᱟᱦᱚᱞᱮ 10 ᱨᱮᱱᱟᱜ ᱡᱩᱫᱤ ᱠᱤᱭᱩᱵ, ᱛᱟᱦᱚᱞᱮ 10 ᱨᱮᱱᱟᱜ ᱠᱤᱭᱩᱵ ᱛᱤᱱᱟᱹᱜ ᱦᱩᱭᱩᱜ ᱠᱟᱱᱟ? 10 ᱨᱮᱱᱟᱜ ᱠᱤᱭᱩᱵ ᱢᱟᱱᱮ 1000᱾ ᱛᱟᱦᱚᱞᱮ ᱢᱩᱞᱫᱷᱚᱱ ᱡᱩᱫᱤ 1000 ᱦᱩᱭᱩᱜᱼᱟ, ᱛᱟᱦᱚᱞᱮ 1000 ᱨᱮᱱᱟᱜ ᱯᱨᱚᱛᱷᱚᱢ ᱵᱚᱪᱷᱚᱨ ᱥᱩᱫ ᱛᱤᱱᱟᱹᱜ ᱮ ᱧᱟᱢᱟ 10% ᱦᱟᱨ ᱛᱮ? ᱱᱚᱜᱼᱚᱭ ᱡᱮ 1000 ᱴᱟᱠᱟ ᱨᱮᱱᱟᱜ 10% ᱢᱟᱱᱮ 1/10, ᱢᱟᱱᱮ ᱯᱨᱚᱛᱷᱚᱢ ᱵᱚᱪᱷᱚᱨ ᱥᱩᱫ ᱮ ᱧᱟᱢ ᱮᱫᱟ ᱛᱤᱱᱟᱹᱜ? 100 ᱴᱟᱠᱟ᱾ ᱫᱤᱛᱤᱭᱚ ᱵᱚᱪᱷᱚᱨ ᱦᱚᱸ ᱥᱩᱫ ᱫᱚ ᱱᱤᱭᱟᱹ ᱨᱮᱱᱟᱜ 10%, ᱱᱚᱣᱟ ᱦᱚᱸ 10% ᱜᱮ ᱧᱟᱢ ᱮᱫᱟᱭ᱾ ᱫᱤᱛᱤᱭᱚ ᱵᱚᱪᱷᱚᱨ ᱦᱚᱸ 10% ᱧᱟᱢᱟᱭ, ᱛᱟᱦᱞᱮ 100 ᱴᱟᱠᱟ ᱜᱮ ᱧᱟᱢᱟᱭ᱾ ᱟᱨ ᱛᱨᱤᱛᱤᱭᱚ ᱵᱚᱪᱷᱚᱨ ᱦᱚᱸ 10%, ᱢᱟᱱᱮ ᱦᱩᱭᱩᱜ ᱠᱟᱱᱟ 100 ᱴᱟᱠᱟ ᱜᱮ ᱧᱟᱢ ᱮᱫᱟᱭ᱾ ᱪᱚᱠᱨᱚᱵᱨᱤᱫᱽᱫᱷᱤ ᱥᱩᱫ ᱠᱷᱮᱛᱨᱮ ᱨᱮᱫᱚ ᱪᱮᱫ ᱦᱩᱭᱩᱜ ᱛᱟᱦᱮᱱᱟ, ᱡᱮ ᱱᱚᱜᱼᱚᱭ ᱞᱟᱝ ᱯᱨᱚᱛᱷᱚᱢ ᱵᱚᱪᱷᱚᱨ ᱡᱟᱦᱟᱸ ᱥᱩᱫ ᱮ ᱧᱟᱢ ᱠᱟᱫᱟ, ᱚᱱᱟ ᱨᱮᱱᱟᱜ ᱟᱨᱦᱚᱸ 10% ᱮ ᱧᱟᱢᱟ, ᱛᱟᱦᱞᱮ ᱫᱚ ᱱᱚᱣᱟ ᱫᱚ ᱦᱩᱭᱩᱜ ᱠᱟᱱᱟ ᱫᱤᱛᱤᱭᱚ ᱵᱚᱪᱷᱚᱨ ᱨᱮ ᱥᱩᱫ ᱮ ᱧᱟᱢᱟ᱾ ᱛᱟᱦᱞᱮ ᱫᱤᱛᱤᱭᱚ ᱵᱚᱪᱷᱚᱨ ᱨᱮ ᱥᱩᱫ ᱛᱤᱱᱟᱹᱜ ᱮ ᱧᱟᱢ ᱮᱫᱟ? 10, ᱢᱟᱱᱮ 100 ᱨᱮᱱᱟᱜ 10%, ᱢᱟᱱᱮ 1/10, ᱢᱟᱱᱮ 100 ᱨᱮᱱᱟᱜ 10% ᱢᱟᱱᱮ 10 ᱴᱟᱠᱟ ᱥᱩᱫ ᱮ ᱧᱟᱢ ᱮᱫᱟ᱾ ᱟᱪᱪᱷᱟ, ᱫᱤᱛᱤᱭᱚ ᱵᱚᱪᱷᱚᱨ ᱨᱮᱫᱚ ᱥᱩᱫᱷᱩ ᱯᱨᱚᱛᱷᱚᱢ ᱵᱚᱪᱷᱚᱨ ᱨᱮ ᱡᱟᱦᱟᱸ ᱥᱩᱫ ᱮ ᱧᱟᱢ ᱟᱠᱟᱫ ᱛᱟᱦᱮᱸ, ᱚᱱᱟ ᱨᱮᱱᱟᱜ ᱥᱩᱫ ᱮ ᱧᱟᱢ ᱮᱫᱟ 10 ᱴᱟᱠᱟ᱾ ᱛᱟᱦᱞᱮ ᱛᱨᱤᱛᱤᱭᱚ ᱵᱚᱪᱷᱚᱨ ᱨᱮᱫᱚ ᱚᱠᱟ ᱠᱚ ᱨᱮᱱᱟᱜ ᱥᱩᱫ ᱮ ᱧᱟᱢ ᱮᱫᱟ? ᱫᱤᱛᱤᱭᱚ ᱵᱚᱪᱷᱚᱨ ᱨᱮ ᱡᱟᱦᱟᱸ ᱥᱩᱫ ᱮ ᱧᱟᱢ ᱟᱠᱟᱫ ᱛᱟᱦᱮᱸ, ᱚᱱᱟ ᱨᱮᱱᱟᱜ ᱥᱩᱫ, ᱯᱞᱟᱥ ᱯᱨᱚᱛᱷᱚᱢ ᱵᱚᱪᱷᱚᱨ ᱨᱮ ᱡᱟᱦᱟᱸ ᱥᱩᱫ ᱮ ᱧᱟᱢ ᱟᱠᱟᱫ ᱛᱟᱦᱮᱸ, ᱚᱱᱟ ᱨᱮᱱᱟᱜ ᱥᱩᱫ, ᱟᱨ ᱫᱤᱛᱤᱭᱚ ᱵᱚᱪᱷᱚᱨ ᱨᱮ ᱡᱟᱦᱟᱸ ᱥᱩᱫ ᱨᱮᱱᱟᱜ ᱥᱩᱫ ᱮ ᱧᱟᱢ ᱟᱠᱟᱫᱟ, ᱚᱱᱟ ᱨᱮᱱᱟᱜ ᱥᱩᱫ ᱮ ᱧᱟᱢᱟ᱾ ᱛᱟᱦᱚᱞᱮ ᱠᱷᱟᱱ ᱫᱚ 100 ᱨᱮᱱᱟᱜ 10% ᱢᱟᱱᱮ ᱦᱩᱭᱩᱜ ᱠᱟᱱᱟ 10 ᱴᱟᱠᱟ, ᱟᱨ ᱱᱚᱣᱟ 100 ᱨᱮᱱᱟᱜ 10% ᱢᱟᱱᱮ ᱦᱩᱭᱩᱜ ᱠᱟᱱᱟ 10 ᱴᱟᱠᱟ, ᱟᱨ ᱱᱚᱣᱟ 10 ᱨᱮᱱᱟᱜ 10% ᱵᱚᱱ ᱡᱩᱫᱤ ᱵᱚᱱ ᱩᱰᱩᱠᱟ, ᱛᱟᱦᱚᱞᱮ ᱠᱷᱟᱱ 10 ᱨᱮᱱᱟᱜ 10%, 10 ᱢᱟᱱᱮ 1/10, ᱢᱟᱱᱮ ᱦᱩᱭᱩᱜ ᱠᱟᱱᱟ 1 ᱴᱟᱠᱟ᱾ ᱛᱟᱦᱚᱞᱮ ᱛᱨᱤᱛᱤᱭᱚ ᱵᱚᱪᱷᱚᱨ, ᱢᱟᱱᱮ ᱱᱚᱣᱟ ᱫᱚ ᱦᱩᱭᱩᱜ ᱠᱟᱱᱟ ᱯᱨᱚᱛᱷᱚᱢ ᱵᱚᱪᱷᱚᱨ, ᱱᱚᱣᱟ ᱫᱚ ᱦᱩᱭᱩᱜ ᱠᱟᱱᱟ ᱫᱤᱛᱤᱭᱚ ᱵᱚᱪᱷᱚᱨ, ᱟᱨ ᱱᱚᱣᱟᱴᱟᱜ ᱫᱚ ᱦᱩᱭᱩᱜ ᱠᱟᱱᱟ ᱛᱨᱤᱛᱤᱭᱚ ᱵᱚᱪᱷᱚᱨ᱾ ᱛᱟᱦᱞᱮ ᱛᱨᱤᱛᱤᱭᱚ ᱵᱚᱪᱷᱚᱨ ᱨᱮᱫᱚ ᱥᱩᱫ ᱛᱤᱱᱟᱹᱜ ᱮ ᱧᱟᱢ ᱮᱫᱟ? ᱪᱚᱠᱨᱚᱵᱨᱤᱫᱽᱫᱷᱤ ᱥᱩᱫ᱾ ᱛᱨᱤᱛᱤᱭᱚ ᱵᱚᱪᱷᱚᱨ ᱫᱚ ᱥᱩᱫ ᱮ ᱧᱟᱢ ᱮᱫᱟ ᱛᱤᱱᱟᱹᱜ? ᱱᱚᱣᱟ ᱫᱚ ᱦᱩᱭᱩᱜ ᱠᱟᱱᱟ ᱛᱨᱤᱛᱤᱭᱚ ᱵᱚᱪᱷᱚᱨ ᱨᱮᱱᱟᱜ ᱥᱩᱫ᱾ ᱛᱟᱦᱞᱮ 100 ᱯᱞᱟᱥ 10 ᱯᱞᱟᱥ 10 ᱯᱞᱟᱥ 1, ᱱᱚᱣᱟ ᱫᱚ ᱦᱩᱭᱩᱜ ᱠᱟᱱᱟ ᱛᱨᱤᱛᱤᱭᱚ ᱵᱚᱪᱷᱚᱨ ᱨᱮᱱᱟᱜ ᱥᱩᱫ᱾ ᱟᱨ ᱫᱤᱛᱤᱭᱚ ᱵᱚᱪᱷᱚᱨ ᱨᱮᱫᱚ ᱥᱩᱫ ᱛᱤᱱᱟᱹᱜ ᱮ ᱧᱟᱢ ᱮᱫᱟ? ᱫᱤᱛᱤᱭᱚ ᱵᱚᱪᱷᱚᱨ ᱫᱚ ᱧᱟᱢ ᱮᱫᱟ 100 ᱯᱞᱟᱥ 10, ᱱᱚᱣᱟᱴᱟᱜ ᱦᱩᱭᱩᱜ ᱠᱟᱱᱟ ᱫᱤᱛᱤᱭᱚ ᱵᱚᱪᱷᱚᱨ ᱨᱮᱱᱟᱜ ᱥᱩᱫ᱾ ᱛᱟᱦᱚᱞᱮ ᱛᱨᱤᱛᱤᱭᱚ ᱵᱚᱪᱷᱚᱨ ᱟᱨ ᱫᱤᱛᱤᱭᱚ ᱵᱚᱪᱷᱚᱨ ᱨᱮᱱᱟᱜ ᱥᱩᱫ ᱨᱮᱱᱟᱜ ᱯᱟᱨᱛᱷᱚᱠᱠᱚ ᱛᱤᱱᱟᱹᱜ ᱦᱩᱭᱩᱜ ᱠᱟᱱᱟ? ᱛᱟᱦᱞᱮ ᱛᱨᱤᱛᱤᱭᱚ ᱵᱚᱪᱷᱚᱨ ᱛᱤᱱᱟᱹᱜ ᱥᱩᱫ ᱮ ᱧᱟᱢ ᱮᱫᱟ ᱡᱩᱫᱤ ᱵᱚᱱ ᱦᱤᱥᱟᱹᱵᱟ, ᱛᱟᱦᱞᱮ ᱠᱷᱟᱱ ᱛᱤᱱᱟᱹᱜ ᱦᱩᱭᱩᱜ ᱠᱟᱱᱟ? 100 ᱯᱞᱟᱥ 10 ᱯᱞᱟᱥ 10 ᱯᱞᱟᱥ 1, ᱢᱟᱱᱮ ᱦᱩᱭᱩᱜ ᱠᱟᱱᱟ 120 ᱟᱨ 1, 21, ᱢᱟᱱᱮ 121 ᱴᱟᱠᱟ᱾ 121 ᱴᱟᱠᱟ ᱥᱩᱫ ᱮ ᱧᱟᱢ ᱮᱫᱟ᱾ ᱫᱤᱛᱤᱭᱚ ᱵᱚᱪᱷᱚᱨ ᱛᱤᱱᱟᱹᱜ ᱥᱩᱫ ᱮ ᱧᱟᱢ ᱮᱫᱟ? ᱫᱤᱛᱤᱭᱚ ᱵᱚᱪᱷᱚᱨ ᱨᱮ ᱥᱩᱫ ᱮ ᱧᱟᱢ ᱮᱫᱟ 100 ᱯᱞᱟᱥ 10, ᱢᱟᱱᱮ 110 ᱴᱟᱠᱟ᱾ ᱛᱟᱦᱚᱞᱮ ᱥᱩᱫ ᱨᱮᱱᱟᱜ ᱯᱟᱨᱛᱷᱚᱠᱠᱚ, ᱛᱨᱤᱛᱤᱭᱚ ᱵᱚᱪᱷᱚᱨ ᱟᱨ ᱫᱤᱛᱤᱭᱚ ᱵᱚᱪᱷᱚᱨ ᱨᱮᱱᱟᱜ ᱥᱩᱫ ᱨᱮᱱᱟᱜ ᱯᱟᱨᱛᱷᱚᱠᱠᱚ ᱛᱤᱱᱟᱹᱜ ᱦᱩᱭᱩᱜ ᱠᱟᱱᱟ? ᱛᱟᱦᱞᱮ 121 ᱢᱟᱭᱱᱟᱥ 110, ᱢᱟᱱᱮ ᱛᱨᱤᱛᱤᱭᱚ ᱵᱚᱪᱷᱚᱨ, ᱢᱟᱱᱮ ᱛᱨᱤᱛᱤᱭᱚ ᱵᱚᱪᱷᱚᱨ ᱨᱮᱱᱟᱜ ᱥᱩᱫ, ᱪᱚᱠᱨᱚᱵᱨᱤᱫᱽᱫᱷᱤ ᱥᱩᱫ ᱢᱟᱭᱱᱟᱥ ᱫᱤᱛᱤᱭᱚ ᱵᱚᱪᱷᱚᱨ ᱨᱮᱱᱟᱜ ᱪᱚᱠᱨᱚᱵᱨᱤᱫᱽᱫᱷᱤ ᱥᱩᱫ ᱨᱮᱱᱟᱜ ᱯᱟᱨᱛᱷᱚᱠᱠᱚ ᱛᱤᱱᱟᱹᱜ ᱦᱩᱭᱩᱜ ᱠᱟᱱᱟ? ᱡᱮ 121 ᱢᱟᱭᱱᱟᱥ 110, ᱛᱟᱦᱚᱞᱮ 11 ᱴᱟᱠᱟ ᱨᱮᱱᱟᱜ ᱰᱤᱯᱷᱟᱨᱮᱱᱥ ᱦᱩᱭᱩᱜ ᱠᱟᱱᱟ᱾ ᱛᱟᱦᱚᱞᱮ ᱱᱚᱰᱮ ᱪᱮᱫ ᱢᱮᱱ ᱠᱟᱫᱟ? 1000, ᱛᱟᱦᱚᱞᱮ 1000 ᱴᱟᱠᱟ᱾ ᱛᱟᱦᱚᱞᱮ ᱱᱚᱰᱮ ᱦᱚᱸ ᱢᱮᱱᱟᱜ ᱟᱠᱟᱫ ᱛᱟᱵᱚᱱᱟ ᱢᱩᱞᱫᱷᱚᱱ ᱛᱤᱱᱟᱹᱜ ᱵᱚᱱ ᱥᱟᱵ ᱟᱠᱟᱫᱟ? 1000᱾ ᱛᱟᱦᱚᱞᱮ 1000 ᱤᱭᱩᱱᱤᱴ ᱡᱩᱫᱤ 1000 ᱴᱟᱠᱟ ᱜᱮ ᱦᱩᱭᱩᱜᱼᱟ, ᱛᱟᱦᱚᱞᱮ ᱮᱠ ᱮᱠ ᱤᱭᱩᱱᱤᱴ ᱦᱩᱭᱩᱜ ᱠᱟᱱ ᱛᱟᱵᱚᱱᱟ 1᱾ ᱛᱟᱦᱚᱞᱮ 11 ᱤᱭᱩᱱᱤᱴ, ᱮᱠ ᱮᱠ ᱤᱭᱩᱱᱤᱴ 1 ᱴᱟᱠᱟ, ᱛᱟᱦᱚᱞᱮ 11 ᱤᱭᱩᱱᱤᱴ, 11 ᱤᱱᱴᱩ 1 ᱢᱟᱱᱮ 11 ᱴᱟᱠᱟ ᱜᱮ ᱦᱩᱭᱩᱜᱼᱟ᱾ ᱛᱟᱦᱚᱞᱮ ᱛᱨᱤᱛᱤᱭᱚ ᱵᱚᱪᱷᱚᱨ ᱟᱨ ᱫᱤᱛᱤᱭᱚ ᱵᱚᱪᱷᱚᱨ ᱨᱮᱱᱟᱜ ᱪᱚᱠᱨᱚᱵᱨᱤᱫᱽᱫᱷᱤ ᱥᱩᱫ ᱨᱮᱱᱟᱜ ᱯᱟᱨᱛᱷᱚᱠᱠᱚ ᱛᱤᱱᱟᱹᱜ ᱦᱩᱭᱩᱜ ᱠᱟᱱᱟ? 11 ᱴᱟᱠᱟ, ᱡᱩᱫᱤ ᱢᱩᱞᱫᱷᱚᱱ 1000 ᱴᱟᱠᱟ ᱦᱩᱭᱩᱜᱼᱟ᱾ ᱛᱟᱭ ᱛᱟᱵᱚᱱ ᱯᱮ, ᱵᱩᱡᱷᱟᱹᱣ ᱧᱟᱢ ᱮᱱᱟ ᱥᱮ ᱵᱟᱝ? যে 10% চক্রবৃদ্ধি সুদের হারে তৃতীয় বছর এবং দ্বিতীয় বছরের চক্রবৃদ্ধি সুদের পার্থক্য ᱮᱢ ᱢᱮᱱᱟᱜ ᱟᱠᱟᱫᱟ, ᱱᱚᱣᱟ ᱨᱮᱫᱚ 121 টাকা হলে আসল কত হবে? 10% চক্রবৃদ্ধি সুদের হারে তৃতীয় বছর এবং দ্বিতীয় বছরের চক্রবৃদ্ধি সুদের পার্থক্য ᱡᱩᱫᱤ ᱛᱤᱱᱟᱹᱜ ᱢᱮᱱᱟᱜ ᱟᱠᱟᱫᱟ, 121 ᱴᱟᱠᱟ ᱡᱩᱫᱤ ᱦᱩᱭᱩᱜᱼᱟ, ᱛᱟᱦᱚᱞᱮ ᱠᱷᱟᱱ ᱫᱚ ᱟᱥᱚᱞ ᱛᱤᱱᱟᱹᱜ ᱦᱩᱭᱩᱜᱼᱟ? ᱛᱟᱦᱚᱞᱮ 10%, ᱛᱟᱦᱚᱞᱮ 10% ᱥᱚᱢᱟᱱ ᱛᱤᱱᱟᱹᱜ ᱵᱚᱱ ᱵᱟᱲᱟᱭᱟ? 1/10᱾ ᱛᱟᱦᱚᱞᱮ ᱟᱥᱚᱞ ᱥᱟᱵ ᱠᱷᱮᱛᱨᱮ ᱨᱮᱫᱚ ᱪᱤᱠᱟᱹᱭᱟᱵᱚᱱ? ᱡᱮᱦᱮᱛᱩ ᱛᱨᱤᱛᱤᱭᱚ ᱵᱚᱪᱷᱚᱨ ᱮᱢ ᱢᱮᱱᱟᱜ ᱟᱠᱟᱫᱟ, ᱛᱟᱦᱚᱞᱮ ᱛᱨᱤᱛᱤᱭᱚ ᱵᱚᱪᱷᱚᱨ ᱢᱮᱱᱫᱚ 3 ᱵᱚᱪᱷᱚᱨ ᱫᱚ ᱪᱟᱞᱟᱜ ᱜᱮᱭᱟ᱾ ᱛᱟᱦᱚᱞᱮ ᱠᱷᱟᱱ ᱫᱚ ᱟᱥᱚᱞ ᱛᱤᱱᱟᱹᱜ ᱵᱚᱱ ᱥᱟᱵᱟ? ᱞᱟᱛᱟᱨ ᱡᱟᱦᱟᱸ ᱢᱮᱱᱟᱜ ᱟᱠᱟᱫᱟ 10, ᱚᱱᱟ ᱨᱮᱱᱟᱜ ᱵᱚᱱ ᱠᱤᱭᱩᱵ᱾ ᱛᱟᱦᱚᱞᱮ 10 ᱨᱮᱱᱟᱜ ᱠᱤᱭᱩᱵ ᱢᱟᱱᱮ 1000 ᱴᱟᱠᱟ᱾ 10 ᱨᱮᱱᱟᱜ ᱠᱤᱭᱩᱵ ᱢᱟᱱᱮ ᱦᱩᱭᱩᱜ ᱠᱟᱱᱟ, ᱟᱥᱚᱞ ᱵᱚ ᱡᱩᱫᱤ ᱵᱚᱱ 1000 ᱵᱚᱱ ᱥᱟᱵᱟ, ᱛᱟᱦᱚᱞᱮ 1000 ᱴᱟᱠᱟ ᱨᱮᱱᱟᱜ ᱯᱨᱚᱛᱷᱚᱢ ᱵᱚᱪᱷᱚᱨ, ᱫᱤᱛᱤᱭᱚ ᱵᱚᱪᱷᱚᱨ ᱟᱨ ᱛᱨᱤᱛᱤᱭᱚ ᱵᱚᱪᱷᱚᱨ ᱨᱮ ᱛᱤᱱᱟᱹᱜ ᱠᱟᱛᱮ ᱥᱩᱫ ᱮ ᱧᱟᱢ ᱮᱫᱟ, ᱠᱚᱨᱟᱣ ᱧᱮᱞᱟᱵᱚᱱ᱾ ᱛᱟᱦᱚᱞᱮ 1000 ᱴᱟᱠᱟ ᱨᱮᱱᱟᱜ ᱯᱨᱚᱛᱷᱚᱢ ᱵᱚᱪᱷᱚᱨ ᱥᱩᱫ, ᱢᱟᱱᱮ 1000 ᱨᱮᱱᱟᱜ 10%, ᱢᱟᱱᱮ 1/10, ᱢᱟᱱᱮ ᱦᱩᱭᱩᱜ ᱠᱟᱱᱟ 100 ᱴᱟᱠᱟ᱾ ᱛᱟᱦᱚᱞᱮ ᱯᱨᱚᱛᱷᱚᱢ ᱵᱚᱪᱷᱚᱨ ᱥᱩᱫ ᱮ ᱧᱟᱢ ᱮᱫᱟ, ᱱᱚᱣᱟ ᱫᱚ ᱦᱩᱭᱩᱜ ᱠᱟᱱᱟ ᱯᱨᱚᱛᱷᱚᱢ ᱵᱚᱪᱷᱚᱨ, ᱱᱚᱣᱟ ᱫᱚ ᱦᱩᱭᱩᱜ ᱠᱟᱱᱟ ᱫᱤᱛᱤᱭᱚ ᱵᱚᱪᱷᱚᱨ, ᱱᱚᱣᱟ ᱫᱚ ᱦᱩᱭᱩᱜ ᱠᱟᱱᱟ ᱛᱨᱤᱛᱤᱭᱚ ᱵᱚᱪᱷᱚᱨ᱾ ᱛᱟᱦᱚᱞᱮ ᱯᱨᱚᱛᱷᱚᱢ ᱵᱚᱪᱷᱚᱨ ᱥᱩᱫ ᱮ ᱧᱟᱢ ᱮᱫᱟ 100 ᱴᱟᱠᱟ, ᱫᱤᱛᱤᱭᱚ ᱵᱚᱪᱷᱚᱨ ᱦᱚᱸ ᱥᱩᱫ ᱛᱤᱱᱟᱹᱜ ᱮ ᱧᱟᱢᱟ? 100 ᱴᱟᱠᱟ ᱜᱮ᱾ ᱛᱨᱤᱛᱤᱭᱚ ᱵᱚᱪᱷᱚᱨ ᱦᱚᱸ ᱥᱩᱫ ᱮ ᱧᱟᱢᱟ 100 ᱴᱟᱠᱟ᱾ ᱛᱟᱦᱚᱞᱮ ᱠᱷᱟᱱ ᱫᱚ ᱫᱤᱛᱤᱭᱚ ᱵᱚᱪᱷᱚᱨ ᱫᱚ ᱱᱚᱣᱟ ᱯᱨᱚᱛᱷᱚᱢ ᱵᱚᱪᱷᱚᱨ ᱡᱟᱦᱟᱸ ᱥᱩᱫ ᱮ ᱧᱟᱢ ᱠᱟᱫᱟ, ᱚᱱᱟ ᱨᱮᱱᱟᱜ 10%, ᱢᱟᱱᱮ 10 ᱴᱟᱠᱟ᱾ ᱟᱪᱪᱷᱟ, ᱛᱟᱨᱯᱚᱨᱮ ᱛᱨᱤᱛᱤᱭᱚ ᱵᱚᱪᱷᱚᱨ ᱫᱚ ᱥᱩᱫᱮ ᱧᱟᱢ ᱮᱫᱟ ᱛᱤᱱᱟᱹᱜ? ᱱᱚᱣᱟ ᱫᱤᱛᱤᱭᱚ ᱵᱚᱪᱷᱚᱨ ᱡᱟᱦᱟᱸ ᱥᱩᱫᱮ ᱧᱟᱢ ᱠᱟᱫᱟ ᱚᱱᱟ ᱨᱮᱱᱟᱜ 10% ᱯᱞᱟᱥ ᱯᱨᱚᱛᱷᱚᱢ ᱵᱚᱪᱷᱚᱨ ᱡᱟᱦᱟᱸ ᱥᱩᱫᱮ ᱧᱟᱢ ᱠᱟᱫᱟ ᱚᱱᱟ ᱨᱮᱱᱟᱜ, ᱟᱨ ᱱᱚᱣᱟ ᱥᱩᱫ ᱡᱟᱦᱟᱸ ᱧᱟᱢ ᱠᱟᱫᱟ ᱚᱱᱟ ᱨᱮᱱᱟᱜ ᱦᱚᱸ 10%᱾ ᱛᱟᱦᱚᱞᱮ ᱱᱚᱣᱟ ᱛᱤᱱᱟᱹᱜ ᱦᱩᱭᱩᱜ ᱠᱟᱱᱟ? 100 ᱨᱮᱱᱟᱜ 10% ᱢᱟᱱᱮ 10, 100 ᱨᱮᱱᱟᱜ 10% ᱢᱟᱱᱮ ᱦᱩᱭᱩᱜ ᱠᱟᱱᱟ 10, ᱟᱨ 10 ᱨᱮᱱᱟᱜ 10% ᱢᱟᱱᱮ 1᱾ ᱛᱟᱦᱚᱞᱮ ᱠᱷᱟᱱ ᱫᱚ ᱛᱨᱤᱛᱤᱭᱚ ᱵᱚᱪᱷᱚᱨ ᱮᱵᱚᱝ ᱫᱤᱛᱤᱭᱚ ᱵᱚᱪᱷᱚᱨ ᱨᱮᱱᱟᱜ ᱥᱩᱫ ᱨᱮᱱᱟᱜ ᱯᱟᱨᱛᱷᱚᱠᱠᱚ ᱛᱤᱱᱟᱹᱜ ᱦᱩᱭᱩᱜ ᱠᱟᱱᱟ? ᱱᱤᱛᱚᱜ ᱜᱮ ᱱᱟᱥᱮᱱᱟᱜ ᱞᱟᱦᱟ ᱜᱮᱵᱚᱱ ᱠᱚᱨᱟᱣ ᱧᱮᱞ ᱠᱮᱫᱟ᱾ ᱛᱤᱱᱟᱹᱜ ᱦᱩᱭᱩᱜ ᱠᱟᱱᱟ? ᱛᱨᱤᱛᱤᱭᱚ ᱵᱚᱪᱷᱚᱨ ᱨᱮᱱᱟᱜ ᱪᱚᱠᱨᱚᱵᱨᱤᱫᱽᱫᱷᱤ ᱥᱩᱫ ᱛᱤᱱᱟᱹᱜ ᱦᱩᱭᱩᱜ ᱠᱟᱱᱟ? 100, 121᱾ 121᱾ ᱟᱨ ᱫᱤᱛᱤᱭᱚ ᱵᱚᱪᱷᱚᱨ ᱨᱮᱱᱟᱜ ᱪᱚᱠᱨᱚᱵᱨᱤᱫᱽᱫᱷᱤ ᱥᱩᱫ ᱛᱤᱱᱟᱹᱜ ᱦᱩᱭᱩᱜ ᱠᱟᱱᱟ? 110᱾ 110᱾ ᱛᱟᱦᱚᱞᱮ ᱠᱷᱟᱱ ᱫᱚ ᱯᱟᱨᱛᱷᱚᱠᱠᱚ ᱛᱤᱱᱟᱹᱜ ᱦᱩᱭᱩᱜ ᱠᱟᱱᱟ? 11 ᱢᱟᱭᱱᱟᱥ 11 ᱤᱭᱩᱱᱤᱴ᱾ ᱛᱟᱦᱚᱞᱮ 11 ᱤᱭᱩᱱᱤᱴ ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ ᱱᱚᱰᱮ? 121᱾ ᱛᱟᱦᱚᱞᱮ ᱛᱨᱤᱛᱤᱭᱚ ᱵᱚᱪᱷᱚᱨ ᱟᱨ ᱫᱤᱛᱤᱭᱚ ᱵᱚᱪᱷᱚᱨ ᱨᱮᱱᱟᱜ ᱡᱟᱦᱟᱸ ᱪᱚᱠᱨᱚᱵᱨᱤᱫᱽᱫᱷᱤ ᱥᱩᱫ, ᱚᱱᱟ ᱛᱤᱱᱟᱹᱜ ᱮᱢ ᱢᱮᱱᱟᱜ ᱟᱠᱟᱫᱟ? 121 ᱴᱟᱠᱟ᱾ ᱛᱟᱦᱚᱞᱮ 11 ᱤᱭᱩᱱᱤᱴ ᱡᱩᱫᱤ 121 ᱦᱩᱭᱩᱜᱼᱟ, ᱛᱟᱦᱚᱞᱮ ᱮᱠ ᱮᱠ ᱤᱭᱩᱱᱤᱴ ᱛᱤᱱᱟᱹᱜ ᱦᱩᱭᱩᱜᱼᱟ? 1 ᱤᱭᱩᱱᱤᱴ ᱦᱩᱭᱩᱜᱼᱟ 121 ᱵᱟᱭ 11, ᱠᱟᱴᱟᱠᱟᱴᱤ ᱞᱮᱠᱷᱟᱱ ᱢᱚᱫᱽᱫᱷᱮ ᱦᱩᱭᱩᱜ ᱠᱟᱱᱟ 11, ᱠᱤᱱᱛᱩ ᱛᱟᱦᱚᱞᱮ ᱮᱠ ᱮᱠ ᱤᱭᱩᱱᱤᱴ ᱦᱩᱭᱩᱜ ᱠᱟᱱᱟ 11 ᱴᱟᱠᱟ᱾ ᱛᱟᱦᱚᱞᱮ ᱮᱠ ᱮᱠ ᱤᱭᱩᱱᱤᱴ ᱡᱩᱫᱤ 11 ᱴᱟᱠᱟ ᱦᱩᱭᱩᱜᱼᱟ, ᱛᱟᱦᱚᱞᱮ ᱱᱚᱰᱮ ᱢᱩᱞᱫᱷᱚᱱ ᱛᱤᱱᱟᱹᱜ ᱵᱚᱱ ᱥᱟᱵ ᱟᱠᱟᱫᱟ? ᱢᱩᱞᱫᱷᱚᱱ ᱵᱚᱱ ᱥᱟᱵ ᱟᱠᱟᱫᱟ 1000 ᱴᱟᱠᱟ᱾ ᱛᱟᱦᱚᱞᱮ 1000 ᱤᱱᱴᱩ 11 ᱢᱟᱱᱮ 11,000 ᱴᱟᱠᱟ ᱦᱩᱭᱩᱜᱼᱟ᱾ ᱴᱷᱤᱠ ᱜᱮᱭᱟ? 6,400 টাকার 12.5% চক্রবৃদ্ধি সুদের হারে 1 বছর 4 মাসের চক্রবৃদ্ধি সুদ কত হবে? ᱱᱤᱭᱟᱹ ᱞᱟᱦᱟ ᱡᱟᱦᱟᱸ ᱛᱤᱱᱟᱹᱜ ᱜᱮ ᱚᱝᱠᱚ ᱵᱚᱱ ᱠᱚᱨᱟᱣ ᱟᱠᱟᱫ ᱛᱟᱦᱮᱱᱟ, ᱚᱱᱟ ᱠᱚᱫᱚ ᱛᱟᱦᱮᱸ ᱠᱟᱱᱟ ᱰᱟᱭᱨᱮᱠᱴ 1 ᱵᱚᱪᱷᱚᱨ, 2 ᱵᱚᱪᱷᱚᱨ, 3 ᱵᱚᱪᱷᱚᱨ᱾ ᱱᱚᱰᱮ ᱫᱚ ᱪᱮᱫ ᱢᱮᱱᱟᱜ ᱟᱠᱟᱫᱟ? 1 ᱵᱚᱪᱷᱚᱨ 3 ᱢᱟᱥ, ᱤᱭᱟ 1 ᱵᱚᱪᱷᱚᱨ 4 ᱢᱟᱥ, 2 ᱵᱚᱪᱷᱚᱨ 3 ᱢᱟᱥ, ᱤᱭᱟ 2 ᱵᱚᱪᱷᱚᱨ 4 ᱢᱟᱥ, ᱠᱤᱝᱵᱟ ᱠᱳᱱᱳ ᱡᱩᱫᱤ ᱫᱤᱱ ᱛᱟᱦᱮᱱᱟ, ᱛᱟᱦᱚᱞᱮ ᱠᱷᱟᱱ ᱫᱚ ᱚᱠᱟ ᱞᱮᱠᱟ ᱵᱚᱱ ᱠᱚᱨᱟᱣᱟ? ᱟᱪᱪᱷᱟ, ᱪᱮᱫ ᱢᱮᱱᱫᱟᱭ? 8.5%, 8.5% ᱦᱟᱨ ᱛᱮ 1 ᱵᱚᱪᱷᱚᱨ 4 ᱢᱟᱥ ᱨᱮᱱᱟᱜ ᱪᱚᱠᱨᱚᱵᱨᱤᱫᱽᱫᱷᱤ ᱥᱩᱫ ᱛᱤᱱᱟᱹᱜ ᱦᱩᱭᱩᱜᱼᱟ? ᱱᱚᱝᱠᱟᱱ ᱚᱝᱠᱚ ᱫᱚ ᱪᱮᱫ ᱞᱮᱠᱟ ᱛᱮᱵᱚᱱ ᱠᱚᱨᱟᱣ ᱫᱟᱲᱮᱭᱟᱜᱼᱟ? ᱛᱟᱦᱞᱮ 1 ᱵᱚᱪᱷᱚᱨ 4 ᱢᱟᱥ, ᱢᱟᱱᱮ ᱡᱟᱦᱟᱸ ᱛᱤᱱᱟᱹᱜ ᱱᱚᱣᱟ 1 ᱵᱚᱪᱷᱚᱨ ᱠᱷᱚᱱ ᱮᱠᱥᱴᱨᱟ ᱦᱩᱭᱩᱜ ᱠᱟᱱᱟ 4 ᱢᱟᱥ, ᱛᱟᱦᱞᱮ ᱟᱵᱚ ᱫᱚ ᱛᱤᱱᱟᱹᱜ ᱨᱮᱱᱟᱜ ᱵᱚᱱ ᱠᱚᱨᱟᱣᱟ? ᱰᱟᱭᱨᱮᱠᱴ 2 ᱵᱚᱪᱷᱚᱨ ᱨᱮᱱᱟᱜ ᱵᱚᱱ ᱛᱩᱫᱟ᱾ ᱮᱠᱪᱩᱭᱮᱞᱤ 1 ᱵᱚᱪᱷᱚᱨ 4 ᱢᱟᱥ, ᱢᱟᱱᱮ 1 ᱵᱚᱪᱷᱚᱨ 4 ᱢᱟᱥ ᱢᱟᱱᱮ 2 ᱵᱚᱪᱷᱚᱨ ᱨᱮᱱᱟᱜ ᱪᱚᱠᱨᱚᱵᱨᱤᱫᱽᱫᱷᱤ ᱥᱩᱫ ᱛᱤᱱᱟᱹᱜ ᱦᱩᱭᱩᱜ, ᱚᱱᱠᱟ ᱵᱚᱱ ᱩᱰᱩᱠᱟ᱾ ᱧᱮᱞ ᱢᱟᱵᱚᱱ ᱦᱟᱸᱜ ᱡᱮ 12.5%, 12.5% ᱢᱟᱱᱮ ᱛᱤᱱᱟᱹᱜ ᱦᱩᱭᱩᱜᱼᱟ? 12.5%, ᱞᱟᱹᱭ ᱛᱟᱵᱚᱱ ᱯᱮ, 12.5% ᱨᱮᱱᱟᱜ ᱯᱷᱨᱮᱠᱥᱚᱱ ᱠᱟᱱᱟ 1 ᱵᱟᱭ 8᱾ 1 ᱵᱟᱭ 8᱾ ᱴᱷᱤᱠ᱾ ᱛᱟᱦᱞᱮ 1/8᱾ ᱛᱟᱦᱞᱮ 1/8, ᱡᱮᱦᱮᱛᱩ 1 ᱵᱚᱪᱷᱚᱨ ᱠᱷᱚᱱᱟᱜ ᱠᱤᱪᱷᱩ ᱵᱟᱹᱲᱛᱤ ᱢᱮᱱᱟᱜ ᱟᱠᱟᱫᱟ, ᱢᱟᱱᱮ 2 ᱵᱚᱪᱷᱚᱨ ᱨᱮᱱᱟᱜ ᱠᱟᱪᱷᱟ ᱠᱟᱪᱷᱤ, ᱛᱟᱦᱞᱮ ᱟᱵᱚ ᱫᱚᱵᱚᱱ ᱢᱩᱞᱫᱷᱚᱱ ᱵᱚᱱ ᱥᱟᱵᱟ 2 ᱵᱚᱪᱷᱚᱨ ᱨᱮᱱᱟᱜ᱾ ᱛᱟᱦᱞᱮ 2 ᱵᱚᱪᱷᱚᱨ ᱨᱮᱱᱟᱜ ᱠᱷᱟᱱ ᱫᱚ ᱢᱩᱞᱫᱷᱚᱱ ᱛᱤᱱᱟᱹᱜ ᱦᱩᱭᱩᱜᱼᱟ? 8 ᱨᱮᱱᱟᱜ ᱥᱠᱚᱭᱟᱨ, ᱢᱟᱱᱮ 8 ᱟᱴᱮ 64 ᱤᱭᱩᱱᱤᱴ᱾ ᱴᱷᱤᱠ ᱜᱮᱭᱟ? ᱛᱟᱦᱚᱞᱮ ᱠᱷᱟᱱ ᱫᱚ ᱯᱨᱚᱛᱷᱚᱢ ᱢᱩᱞᱫᱷᱚᱱ ᱛᱤᱱᱟᱹᱜ ᱵᱚᱱ ᱥᱟᱵ ᱠᱮᱫᱟ? ᱢᱩᱞᱫᱷᱚᱱ ᱵᱚᱱ ᱥᱟᱵ ᱠᱮᱫᱟ 64 ᱤᱭᱩᱱᱤᱴ᱾ ᱛᱟᱦᱞᱮ 64 ᱤᱭᱩᱱᱤᱴ ᱡᱩᱫᱤ ᱢᱩᱞᱫᱷᱚᱱ ᱦᱩᱭᱩᱜᱼᱟ, ᱛᱟᱦᱞᱮ ᱯᱨᱚᱛᱷᱚᱢ ᱵᱚᱪᱷᱚᱨ ᱥᱩᱫ ᱛᱤᱱᱟᱹᱜ ᱮ ᱧᱟᱢᱟ? 64 ᱨᱮᱱᱟᱜ 1/8, ᱢᱟᱱᱮ ᱥᱩᱫ ᱮ ᱧᱟᱢ ᱮᱫᱟ 8 ᱤᱭᱩᱱᱤᱴ᱾ ᱟᱨ ᱫᱤᱛᱤᱭᱚ ᱵᱚᱪᱷᱚᱨ ᱫᱚ ᱥᱩᱫ ᱛᱤᱱᱟᱹᱜ ᱮ ᱧᱟᱢᱟ? ᱫᱤᱛᱤᱭᱚ ᱵᱚᱪᱷᱚᱨ ᱦᱚᱸ 8 ᱤᱭᱩᱱᱤᱴ ᱜᱮ ᱧᱟᱢᱟ᱾ ᱛᱟᱦᱞᱮ ᱪᱚᱠᱨᱚᱵᱨᱤᱫᱽᱫᱷᱤ ᱥᱩᱫ ᱠᱷᱮᱛᱨᱮ ᱨᱮᱫᱚ ᱪᱤᱠᱟᱹᱜ ᱠᱟᱱᱟ ᱡᱮ ᱯᱨᱚᱛᱷᱚᱢ ᱵᱚᱪᱷᱚᱨ ᱡᱟᱦᱟᱸ ᱥᱩᱫ ᱮ ᱧᱟᱢ ᱟᱠᱟᱫᱟ, ᱚᱱᱟ ᱨᱮᱱᱟᱜ ᱦᱚᱸ ᱥᱩᱫ ᱮ ᱧᱟᱢᱟ᱾ ᱛᱟᱦᱞᱮ 8 ᱨᱮᱱᱟᱜ 12.5% ᱢᱟᱱᱮ ᱛᱤᱱᱟᱹᱜ? 8 ᱨᱮᱱᱟᱜ 12.5% ᱢᱟᱱᱮ 1/8, ᱢᱟᱱᱮ 1 ᱴᱟᱠᱟ ᱥᱩᱫ ᱮ ᱧᱟᱢ᱾ ᱛᱤᱱᱟᱹᱜ ᱜᱟᱱ ᱵᱩᱡᱷᱟᱹᱣ ᱧᱟᱢ ᱠᱟᱱᱟ ᱥᱮ ᱵᱟᱝ, ᱞᱟᱹᱭ ᱛᱟᱵᱚᱱ ᱯᱮ ᱦᱟᱸᱜ᱾ ᱟᱪᱪᱷᱟ, ᱱᱤᱱᱟᱹᱜ ᱜᱟᱱ ᱫᱚᱵᱚᱱ ᱵᱟᱲᱟᱭ ᱜᱮᱭᱟ ᱡᱮ ᱯᱨᱚᱛᱷᱚᱢ ᱵᱚᱪᱷᱚᱨ ᱥᱩᱫ ᱮ ᱧᱟᱢ ᱮᱫᱟ 64 ᱨᱮᱱᱟᱜ 12.5%, 64 ᱨᱮᱱᱟᱜ 12.5% ᱢᱟᱱᱮ ᱦᱚᱪᱪᱷᱮ 1 ᱵᱟᱭ 8᱾ ᱛᱟᱦᱞᱮ 64 ᱨᱮᱱᱟᱜ 1 ᱵᱟᱭ 8 ᱦᱩᱭᱱᱟ 8, ᱟᱨ ᱯᱨᱚᱛᱷᱚᱢ ᱵᱚᱪᱷᱚᱨ ᱦᱚᱸ 8 ᱟᱨ ᱫᱤᱛᱤᱭᱚ ᱵᱚᱪᱷᱚᱨ ᱦᱚᱸ 8 ᱜᱮ ᱧᱟᱢ ᱮᱫᱟ᱾ ᱠᱤᱱᱛᱩ ᱫᱤᱛᱤᱭᱚ ᱵᱚᱪᱷᱚᱨ ᱨᱮ ᱪᱮᱫ ᱧᱟᱢ ᱮᱫᱟ? ᱡᱮ ᱱᱚᱜᱼᱚᱭ ᱱᱟ ᱯᱨᱚᱛᱷᱚᱢ ᱵᱚᱪᱷᱚᱨ ᱡᱟᱦᱟᱸ ᱥᱩᱫ ᱮ ᱧᱟᱢ ᱠᱟᱫᱟ, ᱚᱱᱟ ᱨᱮᱱᱟᱜ ᱦᱚᱸ 12.5%, ᱢᱟᱱᱮ 8 ᱨᱮᱱᱟᱜ 1/8 ᱢᱟᱱᱮ ᱦᱩᱭᱩᱜ ᱠᱟᱱᱟ 1 ᱴᱟᱠᱟ᱾ ᱛᱟᱦᱞᱮ ᱯᱨᱚᱛᱷᱚᱢ ᱵᱚᱪᱷᱚᱨ, ᱛᱟᱦᱞᱮ ᱱᱚᱰᱮ ᱪᱮᱫ ᱢᱮᱱᱟᱜ ᱠᱟᱫᱟ? 1 ᱵᱚᱪᱷᱚᱨ 4 ᱢᱟᱥ᱾ ᱛᱟᱦᱞᱮ ᱯᱩᱨᱟᱹ ᱡᱩᱫᱤ 2 ᱵᱚᱪᱷᱚᱨ ᱠᱷᱟᱴᱟᱜᱼᱟ, ᱛᱟᱦᱞᱮ 2 ᱵᱚᱪᱷᱚᱨ ᱢᱟᱱᱮ ᱯᱩᱨᱟᱹ ᱡᱩᱫᱤ 2 ᱵᱚᱪᱷᱚᱨ, ᱛᱟᱦᱞᱮ ᱯᱨᱚᱛᱷᱚᱢ ᱵᱚᱪᱷᱚᱨ ᱛᱚ 8 ᱴᱟᱠᱟ ᱥᱩᱫᱮ ᱧᱟᱢ ᱜᱮᱭᱟ᱾ ᱛᱟᱦᱞᱮ ᱫᱤᱛᱤᱭᱚ ᱵᱚᱪᱷᱚᱨ ᱨᱮᱫᱚ, ᱫᱤᱛᱤᱭᱚ ᱵᱚᱪᱷᱚᱨ ᱨᱮ ᱯᱩᱨᱟᱹ ᱡᱩᱫᱤ 12 ᱢᱟᱥ ᱴᱟᱠᱟᱴᱟᱜ ᱫᱚ ᱠᱷᱟᱴᱟᱜᱼᱟ, ᱛᱟᱦᱚᱞᱮ ᱠᱷᱟᱱ ᱫᱚ ᱥᱩᱫᱮ ᱧᱟᱢᱟ ᱛᱤᱱᱟᱹᱜ? 8 ᱟᱨ 1, 9 ᱴᱟᱠᱟ, ᱠᱤᱝᱵᱟ 8 ᱟᱨ 1, 9 ᱤᱭᱩᱱᱤᱴ ᱮ ᱧᱟᱢ ᱮᱫᱟ ᱥᱩᱫ᱾ ᱠᱤᱱᱛᱩ ᱱᱚᱰᱮ ᱫᱚ ᱪᱮᱫ ᱮᱢ ᱢᱮᱱᱟᱜ ᱠᱟᱫᱟ? ᱛᱤᱱᱟᱹᱜ ᱢᱟᱥ ᱠᱷᱟᱴᱟᱣ ᱠᱟᱱᱟ? 4 ᱢᱟᱥ ᱜᱮ ᱠᱷᱟᱴᱟᱣ ᱠᱟᱱᱟ᱾ ᱛᱟᱦᱚᱞᱮ ᱠᱷᱟᱱ ᱫᱚ ᱡᱩᱫᱤ 12 ᱢᱟᱥ ᱠᱷᱟᱴᱟᱜᱼᱟ, ᱛᱟᱦᱞᱮ 12 ᱢᱟᱥ ᱡᱩᱫᱤ ᱠᱷᱟᱴᱟᱜᱼᱟ, ᱛᱟᱦᱚᱞᱮ ᱠᱷᱟᱱ ᱥᱩᱫᱮ ᱧᱟᱢ ᱮᱫᱟ ᱛᱤᱱᱟᱹᱜ? 9 ᱴᱟᱠᱟ᱾ 8 ᱟᱨ 1, 9 ᱴᱟᱠᱟ᱾ ᱠᱤᱱᱛᱩ ᱱᱚᱰᱮ ᱫᱚ ᱛᱤᱱᱟᱹᱜ ᱢᱮᱱᱟᱜ ᱠᱟᱫᱟ? 4 ᱢᱟᱥ ᱜᱮ ᱠᱷᱟᱴᱟᱣ ᱠᱟᱱᱟ᱾ ᱛᱟᱦᱞᱮ 12 ᱢᱟᱥ ᱡᱩᱫᱤ ᱠᱷᱟᱴᱟᱜᱼᱟ, ᱛᱟᱦᱞᱮ ᱠᱷᱟᱱ ᱫᱚ 9 ᱴᱟᱠᱟᱭ ᱧᱟᱢᱟ᱾ ᱛᱟᱦᱞᱮ 4 ᱢᱟᱥ ᱠᱷᱟᱴᱟᱣ ᱞᱮᱱᱠᱷᱟᱱ ᱛᱤᱱᱟᱹᱜ ᱧᱟᱢᱟ? ᱛᱟᱦᱞᱮ 1 ᱢᱟᱥ ᱠᱷᱟᱴᱟᱣ ᱞᱮᱱᱠᱷᱟᱱ 9 ᱵᱟᱭ 12᱾ ᱛᱟᱦᱞᱮ 4 ᱢᱟᱥ ᱡᱩᱫᱤ ᱠᱷᱟᱴᱟᱜᱼᱟ, ᱛᱟᱦᱞᱮ ᱠᱷᱟᱱ ᱛᱤᱱᱟᱹᱜ ᱥᱩᱫᱮ ᱧᱟᱢ ᱮᱫᱟ? 9 ᱵᱟᱭ 12 ᱜᱩᱱᱤᱛᱚ 4᱾ ᱛᱟᱦᱚᱞᱮ ᱠᱷᱟᱱ ᱫᱚ 4 ᱛᱤᱱᱮ 12, 3 ᱛᱤᱨᱠᱷᱮ 9᱾ ᱛᱟᱦᱚᱞᱮ ᱡᱮᱦᱮᱛᱩ 4 ᱢᱟᱥ ᱜᱮ ᱠᱷᱟᱴᱟᱣ ᱟᱠᱟᱱᱟ, ᱛᱟᱦᱚᱞᱮ ᱠᱷᱟᱱ ᱫᱚ ᱫᱤᱛᱤᱭᱚ ᱵᱚᱪᱷᱚᱨ ᱫᱚ ᱛᱤᱱᱟᱹᱜ ᱥᱩᱫᱮ ᱧᱟᱢᱟ? ᱫᱤᱛᱤᱭᱚ ᱵᱚᱪᱷᱚᱨ ᱫᱚ ᱥᱩᱫᱮ ᱧᱟᱢ ᱮᱫᱟ, ᱢᱟᱱᱮ ᱫᱤᱛᱤᱭᱚ ᱵᱚᱪᱷᱚᱨ ᱢᱟᱱᱮ 4 ᱢᱟᱥ ᱴᱟᱜ ᱨᱮ ᱥᱩᱫᱮ ᱧᱟᱢ ᱮᱫᱟ ᱛᱤᱱᱟᱹᱜ? 3 ᱴᱟᱠᱟ ᱜᱮ ᱥᱩᱫᱮ ᱧᱟᱢ ᱮᱫᱟ᱾ ᱛᱟᱦᱚᱞᱮ ᱯᱨᱚᱛᱷᱚᱢ ᱵᱚᱪᱷᱚᱨ ᱢᱟᱱᱮ 1 ᱵᱚᱪᱷᱚᱨ ᱫᱚ 8 ᱴᱟᱠᱟᱭ ᱧᱟᱢᱮᱫ ᱜᱮᱭᱟ, ᱟᱨ ᱢᱟᱱᱮ ᱫᱤᱛᱤᱭᱚ ᱵᱚᱪᱷᱚᱨ ᱫᱚ ᱡᱮᱦᱮᱛᱩ 4 ᱢᱟᱥ ᱜᱮ ᱠᱷᱟᱴᱟᱣ ᱟᱠᱟᱱᱟ, ᱛᱟᱦᱚᱞᱮ 4 ᱢᱟᱥ ᱨᱮ ᱥᱩᱫ ᱛᱤᱱᱟᱹᱜ ᱮ ᱧᱟᱢ ᱮᱫᱟ? 4 ᱢᱟᱥ ᱨᱮ ᱥᱩᱫ ᱮ ᱧᱟᱢ ᱮᱫᱟ 3 ᱴᱟᱠᱟ᱾ ᱛᱟᱦᱚᱞᱮ ᱴᱳᱴᱟᱞ ᱛᱤᱱᱟᱹᱜ ᱦᱩᱭᱩᱜ ᱠᱟᱱᱟ? 11 ᱴᱟᱠᱟ ᱥᱩᱫ ᱮ ᱧᱟᱢ ᱮᱫᱟ᱾ ᱛᱟᱦᱚᱞᱮ ᱪᱮᱫ ᱢᱮᱱᱫᱟ? ᱪᱚᱠᱨᱚᱵᱨᱤᱫᱽᱫᱷᱤ ᱥᱩᱫ ᱠᱚᱛᱚ? ᱱᱚᱰᱮ ᱪᱮᱫ ᱮᱢ ᱢᱮᱱᱟᱜ ᱟᱠᱟᱫᱟ? ᱢᱩᱞᱫᱷᱚᱱ ᱛᱤᱱᱟᱹᱜ ᱵᱚᱱ ᱥᱟᱵ ᱟᱠᱟᱫᱟ? ᱢᱩᱞᱫᱷᱚᱱ ᱦᱩᱭᱩᱜ ᱠᱟᱱᱟ 64 ᱴᱟᱠᱟ ᱠᱤᱝᱵᱟ 64 ᱤᱭᱩᱱᱤᱴ᱾ ᱛᱟᱦᱚᱞᱮ 64 ᱤᱭᱩᱱᱤᱴ ᱡᱟᱭᱜᱟ ᱨᱮ ᱛᱤᱱᱟᱹᱜ ᱢᱮᱱᱟᱜ ᱟᱠᱟᱫᱟ? 6400 ᱮᱢ ᱢᱮᱱᱟᱜ ᱟᱠᱟᱫᱟ, 6400 ᱴᱟᱠᱟ᱾ ᱛᱟᱦᱚᱞᱮ 1 ᱤᱭᱩᱱᱤᱴ ᱦᱩᱭᱩᱜ ᱠᱟᱱᱟ ᱛᱤᱱᱟᱹᱜ? 1 ᱤᱭᱩᱱᱤᱴ ᱦᱩᱭᱩᱜ ᱠᱟᱱᱟ 100 ᱴᱟᱠᱟ ᱨᱮᱱᱟᱜ ᱥᱚᱢᱟᱱ᱾ ᱛᱟᱦᱚᱞᱮ 11 ᱤᱭᱩᱱᱤᱴ ᱪᱚᱠᱨᱚᱵᱨᱤᱫᱽᱫᱷᱤ ᱥᱩᱫ ᱛᱤᱱᱟᱹᱜ ᱦᱩᱭᱩᱜ ᱠᱟᱱᱟ? 11 ᱤᱭᱩᱱᱤᱴ᱾ ᱛᱟᱦᱚᱞᱮ 11 ᱤᱭᱩᱱᱤᱴ ᱦᱩᱭᱩᱜᱼᱟ 11 ᱜᱩᱱᱤᱛᱚ 100, ᱢᱟᱱᱮ 1100 ᱴᱟᱠᱟ᱾ ᱵᱩᱡᱷᱟᱹᱣ ᱧᱟᱢ ᱮᱱᱟ ᱥᱮ ᱵᱟᱝ? ᱞᱟᱹᱭ ᱛᱟᱵᱚᱱ ᱯᱮ ᱦᱟᱸᱜ᱾ ᱞᱟᱹᱭ ᱛᱟᱵᱚᱱ ᱯᱮ ᱡᱮ 9800 ᱴᱟᱠᱟ 14.2/7% চক্রবৃদ্ধি সুদের হারে 1 বছর 3 মাসের সুদ কত হবে? ᱱᱚᱣᱟ ᱠᱚᱨᱟᱣ ᱠᱟᱛᱮ ᱞᱟᱹᱭ ᱛᱟᱵᱚᱱ ᱯᱮ, ᱮᱱᱥᱟᱨ ᱛᱤᱱᱟᱹᱜ ᱦᱩᱭᱩᱜᱼᱟ? 14.2/7, 14.2/7% ᱥᱚᱢᱟᱱ ᱛᱤᱱᱟᱹᱜ ᱦᱩᱭᱩᱜᱼᱟ? ᱢᱟᱱᱮ ᱵᱷᱚᱜᱽᱱᱟᱝᱥᱚ ᱵᱚᱱ ᱠᱚᱨᱟᱣ ᱞᱮᱠᱷᱟᱱ ᱛᱤᱱᱟᱹᱜ ᱦᱩᱭᱩᱜᱼᱟ? 1/7᱾ ᱛᱟᱦᱚᱞᱮ ᱢᱩᱞᱫᱷᱚᱱ ᱡᱩᱫᱤ ᱵᱚᱱ ᱥᱟᱵᱟ, ᱛᱟᱦᱚᱞᱮ 1 ᱵᱚᱪᱷᱚᱨ 3 ᱢᱟᱥ, ᱢᱟᱱᱮ 1 ᱵᱚᱪᱷᱚᱨ ᱛᱚ ᱢᱮᱱᱟᱜ ᱜᱮᱭᱟ, ᱟᱨᱚ ᱮᱠᱥᱴᱨᱟ 3 ᱢᱟᱥ, ᱛᱟᱦᱚᱞᱮ ᱟᱵᱚ ᱫᱚ ᱴᱳᱴᱟᱞ 2 ᱵᱚᱪᱷᱚᱨ ᱨᱮᱱᱟᱜ ᱜᱮᱵᱚᱱ ᱢᱩᱞᱫᱷᱚᱱ ᱵᱚᱱ ᱥᱟᱵᱟ᱾ ᱛᱟᱦᱚᱞᱮ ᱢᱩᱞᱫᱷᱚᱱ 2 ᱵᱚᱪᱷᱚᱨ ᱨᱮᱱᱟᱜ ᱵᱚᱱ ᱥᱟᱵᱟ, ᱢᱟᱱᱮ 7 ᱨᱮᱱᱟᱜ ᱥᱠᱚᱭᱟᱨ ᱦᱩᱭᱩᱜᱼᱟ, ᱢᱟᱱᱮ 7 7ᱛᱮ 49 ᱴᱟᱠᱟ᱾ ᱟᱵᱚ ᱡᱩᱫᱤ ᱢᱩᱞᱫᱷᱚᱱ ᱵᱚᱱ ᱥᱟᱵᱟ 49 ᱴᱟᱠᱟ, ᱛᱟᱦᱚᱞᱮ 49 ᱨᱮᱱᱟᱜ ᱯᱨᱚᱛᱷᱚᱢ ᱵᱚᱪᱷᱚᱨ ᱥᱩᱫ ᱛᱤᱱᱟᱹᱜ ᱮ ᱧᱟᱢᱟ? ᱯᱨᱚᱛᱷᱚᱢ ᱵᱚᱪᱷᱚᱨ ᱥᱩᱫ ᱮ ᱧᱟᱢ ᱮᱫᱟ 49 ᱨᱮᱱᱟᱜ 1/7, ᱢᱟᱱᱮ 7 ᱴᱟᱠᱟ᱾ ᱫᱤᱛᱤᱭᱚ ᱵᱚᱪᱷᱚᱨ ᱦᱚᱸ ᱥᱩᱫ ᱫᱚᱭ ᱧᱟᱢᱟ 7 ᱴᱟᱠᱟ᱾ ᱛᱟᱦᱚᱞᱮ ᱫᱤᱛᱤᱭᱚ ᱵᱚᱪᱷᱚᱨ ᱚᱱᱟ ᱡᱮᱦᱮᱛᱩ ᱯᱨᱚᱛᱷᱚᱢ ᱵᱚᱪᱷᱚᱨ ᱨᱮ ᱡᱟᱦᱟᱸ ᱥᱩᱫ ᱮ ᱧᱟᱢ ᱠᱟᱫᱟ 7 ᱴᱟᱠᱟ ᱠᱤᱝᱵᱟ 7 ᱤᱭᱩᱱᱤᱴ, ᱛᱟᱦᱚᱞᱮ 7 ᱨᱮᱱᱟᱜ 1ᱮᱨ 7, ᱢᱟᱱᱮ 14.2/7% ᱢᱟᱱᱮ 1ᱮᱨ 7, ᱛᱟᱦᱚᱞᱮ 7 ᱨᱮᱱᱟᱜ 1ᱮᱨ 7 ᱢᱟᱱᱮ ᱛᱤᱱᱟᱹᱜ ᱦᱩᱭᱩᱜ ᱠᱟᱱᱟ? 1 ᱴᱟᱠᱟ᱾ ᱛᱟᱦᱚᱞᱮ ᱯᱨᱚᱛᱷᱚᱢ ᱵᱚᱪᱷᱚᱨ ᱥᱩᱫ ᱮ ᱧᱟᱢ ᱮᱫᱟ 7 ᱴᱟᱠᱟ, ᱟᱨ ᱫᱤᱛᱤᱭᱚ ᱵᱚᱪᱷᱚᱨ, ᱛᱟᱦᱚᱞᱮ ᱯᱩᱨᱟᱹ ᱡᱩᱫᱤ 12 ᱢᱟᱥ ᱠᱷᱟᱴᱟᱜᱼᱟ, ᱴᱟᱠᱟ ᱡᱩᱫᱤ ᱯᱩᱨᱟᱹ 12 ᱢᱟᱥ ᱠᱷᱟᱴᱟᱜᱼᱟ, ᱛᱟᱦᱚᱞᱮ ᱛᱤᱱᱟᱹᱜ ᱥᱩᱫ ᱮ ᱧᱟᱢᱟ? 7 ᱟᱨ 1ᱮ 8 ᱴᱟᱠᱟ᱾ ᱛᱟᱦᱚᱞᱮ 12 ᱢᱟᱥ ᱡᱩᱫᱤ ᱠᱷᱟᱴᱟᱜᱼᱟ, ᱛᱟᱦᱚᱞᱮ ᱠᱷᱟᱱ 8 ᱴᱟᱠᱟ ᱥᱩᱫ ᱮ ᱧᱟᱢ ᱮᱫᱟ᱾ ᱠᱤᱱᱛᱩ ᱱᱚᱰᱮ ᱪᱮᱫ ᱢᱮᱱᱫᱟ ᱡᱮ 3 ᱢᱟᱥ ᱜᱮ ᱠᱷᱟᱴᱟᱣ ᱟᱠᱟᱱᱟ, ᱛᱟᱦᱚᱞᱮ 12 ᱢᱟᱥ ᱨᱮ ᱥᱩᱫ ᱮ ᱧᱟᱢᱟ ᱛᱤᱱᱟᱹᱜ? 8 ᱴᱟᱠᱟ᱾ ᱛᱟᱦᱚᱞᱮ 1 ᱢᱟᱥ ᱨᱮ ᱥᱩᱫ ᱮ ᱧᱟᱢ ᱮᱫᱟ ᱛᱤᱱᱟᱹᱜ? 8/12᱾ ᱛᱟᱦᱚᱞᱮ 3 ᱢᱟᱥ ᱨᱮ ᱥᱩᱫ ᱛᱤᱱᱟᱹᱜ ᱮ ᱧᱟᱢᱟ? 3 ᱢᱟᱥ ᱨᱮ ᱥᱩᱫ ᱮ ᱧᱟᱢᱟ 8/12 ᱜᱩণᱤᱛᱚ 3᱾ ᱛᱟᱦᱚᱞᱮ 3 4ᱮ 12, 4 ᱫᱩᱜᱩণᱮ 8᱾ ᱛᱟᱦᱚᱞᱮ 3 ᱢᱟᱥ ᱨᱮᱫᱚ ᱛᱤᱱᱟᱹᱜ ᱥᱩᱫ ᱮ ᱧᱟᱢ ᱮᱫᱟ? ᱢᱟᱛᱨᱚ 2 ᱴᱟᱠᱟ ᱜᱮ ᱧᱟᱢ ᱮᱫᱟ᱾ ᱛᱟᱦᱚᱞᱮ ᱴᱳᱴᱟᱞ ᱥᱩᱫ, ᱛᱟᱦᱚᱞᱮ ᱯᱨᱚᱛᱷᱚᱢ ᱵᱚᱪᱷᱚᱨ ᱨᱮ ᱧᱟᱢ ᱟᱠᱟᱫ ᱛᱟᱦᱮᱱᱟ 7 ᱴᱟᱠᱟ ᱨᱮᱱᱟᱜ ᱥᱩᱫ, ᱟᱨ 3 ᱢᱟᱥ ᱨᱮ ᱥᱩᱫ ᱛᱤᱱᱟᱹᱜ ᱧᱟᱢ ᱮᱫᱟ? 2 ᱴᱟᱠᱟ᱾ ᱛᱟᱦᱞᱮ 7 ᱟᱨ 2 ᱦᱩᱭᱩᱜ ᱠᱟᱱᱟ ᱪᱚᱠᱨᱚᱵᱨᱤᱫᱽᱫᱷᱤ ᱥᱩᱫ ᱛᱤᱱᱟᱹᱜ ᱧᱟᱢ ᱮᱫᱟ? ᱛᱟᱦᱞᱮ 7 ᱟᱨ 2, 9 ᱤᱭᱩᱱᱤᱴ᱾ ᱛᱟᱦᱞᱮ ᱢᱩᱞᱫᱷᱚᱱ ᱱᱚᱰᱮ ᱛᱤᱱᱟᱹᱜ ᱮᱢ ᱢᱮᱱᱟᱜ ᱟᱠᱟᱫᱟ? 9800 ᱴᱟᱠᱟ᱾ ᱢᱩᱞᱫᱷᱚᱱ ᱦᱩᱭᱩᱜ ᱠᱟᱱᱟ 9800 ᱴᱟᱠᱟ᱾ ᱱᱚᱰᱮ ᱵᱚᱱ ᱥᱟᱵ ᱟᱠᱟᱫᱟ ᱛᱤᱱᱟᱹᱜ? ᱡᱮ 49 ᱴᱟᱠᱟ᱾ ᱛᱟᱦᱞᱮ 49 ᱴᱟᱠᱟ ᱡᱟᱭᱜᱟ ᱨᱮ ᱮᱢ ᱛᱤᱱᱟᱹᱜ ᱢᱮᱱᱟᱜ ᱟᱠᱟᱫᱟ? 9800 ᱴᱟᱠᱟ᱾ ᱛᱟᱦᱞᱮ 49 ᱤᱱᱴᱩ ᱛᱤᱱᱟᱹᱜ ᱦᱩᱭᱩᱜᱼᱟ? 49 ᱤᱱᱴᱩ 2 ᱢᱟᱱᱮ 98᱾ ᱟᱨ ᱛᱟᱦᱞᱮ ᱮᱠ ᱮᱠ ᱤᱭᱩᱱᱤᱴ ᱦᱩᱭᱩᱜ ᱠᱟᱱᱟ ᱛᱤᱱᱟᱹᱜ? ᱮᱠ ᱮᱠ ᱤᱭᱩᱱᱤᱴ ᱦᱩᱭᱩᱜ ᱠᱟᱱᱟ 200 ᱴᱟᱠᱟ ᱨᱮᱱᱟᱜ ᱥᱚᱢᱟᱱ᱾ ᱛᱟᱦᱞᱮ 9 ᱤᱭᱩᱱᱤᱴ ᱛᱤᱱᱟᱹᱜ ᱦᱩᱭᱩᱜᱼᱟ? 9 ᱜᱩᱱᱤᱛᱚ 200, ᱢᱟᱱᱮ 9 ᱫᱩᱜᱩᱱᱮ 1800᱾ ᱛᱟᱦᱞᱮ ᱥᱩᱫ ᱛᱤᱱᱟᱹᱜ ᱮ ᱧᱟᱢ ᱮᱫᱟ? 1 ᱵᱚᱪᱷᱚᱨ 3 ᱢᱟᱥ ᱨᱮ ᱥᱩᱫ ᱮ ᱧᱟᱢ ᱮᱫᱟ 1800 ᱴᱟᱠᱟ᱾ ᱞᱟᱹᱭ ᱛᱟᱵᱚᱱ ᱯᱮ, ᱵᱩᱡᱷᱟᱹᱣ ᱧᱟᱢᱚᱜ ᱠᱟᱱᱟ, ᱢᱟᱱᱮ ᱵᱩᱡᱷᱟᱹᱣ ᱧᱟᱢ ᱮᱱᱟ ᱥᱮ ᱵᱟᱝ? ᱵᱩᱡᱷᱟᱹᱣ ᱠᱟᱱᱟ ᱜᱚᱝᱠᱮ᱾ ᱳᱠᱮ᱾ ᱱᱚᱰᱮ ᱠᱚᱨᱟᱣ ᱛᱟᱵᱚᱱ ᱯᱮ᱾ 16,000 টাকার 5% চক্রবৃদ্ধি সুদের হারে 2 বছর 4 মাসের সুদ কত হবে? 16,000 টাকার 5% চক্রবৃদ্ধি সুদের হারে 2 বছর 4 মাসের সুদ কত হবে? 2 ᱵᱚᱪᱷᱚᱨ 4 ᱢᱟᱥ, ᱢᱟᱱᱮ ᱟᱵᱚ ᱫᱚ ᱵᱚᱱ ᱩᱰᱩᱠᱟ ᱛᱤᱱᱟᱹᱜ ᱢᱟᱥ, ᱛᱤᱱᱟᱹᱜ ᱵᱚᱪᱷᱚᱨ ᱨᱮᱱᱟᱜ? ᱰᱟᱭᱨᱮᱠᱴ 3 ᱵᱚᱪᱷᱚᱨ ᱨᱮᱱᱟᱜ ᱜᱮ᱾ ᱛᱟᱦᱚᱞᱮ ᱠᱷᱟᱱ ᱫᱚ 5%, 5% ᱥᱚᱢᱟᱱ ᱦᱩᱭᱩᱜ ᱠᱟᱱᱟ 1/20᱾ ᱛᱟᱦᱚᱞᱮ ᱡᱮᱦᱮᱛᱩ 3 ᱵᱚᱪᱷᱚᱨ, 2 ᱵᱚᱪᱷᱚᱨ ᱠᱷᱚᱱᱟᱜ ᱮᱠᱥᱴᱨᱟ ᱱᱚᱜᱼᱚᱭ ᱞᱟᱝ ᱡᱮ 4 ᱢᱟᱥ ᱢᱮᱱᱟᱜ ᱟᱠᱟᱫᱟ, ᱛᱟᱦᱚᱞᱮ ᱰᱟᱭᱨᱮᱠᱴ ᱛᱤᱱᱟᱹᱜ ᱢᱟᱥ ᱨᱮᱱᱟᱜ ᱵᱚᱱ ᱩᱰᱩᱠᱟ ᱟᱵᱚ ᱫᱚ? ᱛᱤᱱᱟᱹᱜ ᱵᱚᱪᱷᱚᱨ ᱨᱮᱱᱟᱜ? ᱰᱟᱭᱨᱮᱠᱴ 3 ᱵᱚᱪᱷᱚᱨ ᱨᱮᱱᱟᱜ᱾ ᱛᱟᱦᱚᱞᱮ ᱚᱱᱟ 20 ᱨᱮᱱᱟᱜ ᱠᱤᱭᱩᱵ ᱦᱩᱭᱩᱜᱼᱟ, 20 ᱨᱮᱱᱟᱜ ᱠᱤᱭᱩᱵ ᱢᱟᱱᱮ ᱦᱩᱭᱩᱜ ᱠᱟᱱᱟ, 20 ᱨᱮᱱᱟᱜ ᱡᱩᱫᱤ ᱵᱚᱱ ᱠᱤᱭᱩᱵᱟ, ᱢᱟᱱᱮ ᱦᱩᱭᱩᱜ ᱠᱟᱱᱟ 8000 ᱴᱟᱠᱟ᱾ ᱛᱟᱦᱚᱞᱮ 8000 ᱴᱟᱠᱟ, ᱛᱟᱦᱚᱞᱮ ᱯᱨᱚᱛᱷᱚᱢ ᱵᱚᱪᱷᱚᱨ ᱛᱤᱱᱟᱹᱜ ᱮ ᱧᱟᱢᱟ? 8000 ᱨᱮᱱᱟᱜ᱾ 8,000 ᱨᱮᱱᱟᱜ 20%, ᱢᱟᱱᱮ 8,000 ᱴᱟᱠᱟ ᱨᱮᱱᱟᱜ 5%, ᱢᱟᱱᱮ 1/20, ᱛᱟᱦᱞᱮ 2 ᱫᱤᱭᱮ 400᱾ ᱛᱟᱦᱞᱮ ᱯᱨᱚᱛᱷᱚᱢ ᱵᱚᱪᱷᱚᱨ ᱨᱮ ᱧᱟᱢ ᱮᱫᱟᱭ 400 ᱴᱟᱠᱟ ᱥᱩᱫ, ᱫᱤᱛᱤᱭᱚ ᱵᱚᱪᱷᱚᱨ ᱦᱚᱸ 400 ᱴᱟᱠᱟ ᱜᱮ ᱧᱟᱢᱟ, ᱛᱨᱤᱛᱤᱭᱚ ᱵᱚᱪᱷᱚᱨ ᱦᱚᱸ 400 ᱴᱟᱠᱟ᱾ ᱛᱟᱦᱞᱮ ᱪᱚᱠᱨᱚᱵᱨᱤᱫᱽᱫᱷᱤ ᱥᱩᱫ 400 ᱨᱮᱱᱟᱜ 5%, 400 ᱨᱮᱱᱟᱜ 5%, 400 ᱨᱮᱱᱟᱜ 5% ᱢᱟᱱᱮ 1/20, ᱚᱱᱟ ᱦᱩᱭᱩᱜ ᱠᱟᱱᱟ 20᱾ ᱛᱨᱤᱛᱤᱭᱚ ᱵᱚᱪᱷᱚᱨ ᱚᱠᱟ ᱠᱚᱨᱮᱱᱟᱜ ᱧᱟᱢ ᱮᱫᱟ? ᱫᱤᱛᱤᱭᱚ ᱵᱚᱪᱷᱚᱨ ᱡᱟᱦᱟᱸ ᱥᱩᱫ ᱮ ᱧᱟᱢ ᱠᱟᱫᱟ, ᱱᱚᱣᱟ ᱦᱚᱸ 20 ᱦᱩᱭᱩᱜᱼᱟ, 400 ᱴᱟᱠᱟ, ᱱᱚᱣᱟ ᱦᱚᱸ 20, ᱟᱨ ᱱᱚᱣᱟ ᱦᱚᱸ ᱛᱤᱱᱟᱹᱜ ᱦᱩᱭᱩᱜ ᱠᱟᱱᱟ? 20 ᱨᱮᱱᱟᱜ 5% ᱢᱟᱱᱮ ᱦᱩᱭᱩᱜ ᱠᱟᱱᱟ 1᱾ ᱛᱟᱦᱚᱞᱮ ᱠᱷᱟᱱ ᱫᱚ ᱯᱩᱨᱟᱹ ᱡᱩᱫᱤ ᱛᱨᱤᱛᱤᱭᱚ ᱵᱚᱪᱷᱚᱨ, ᱢᱟᱱᱮ 3 ᱵᱚᱪᱷᱚᱨ ᱨᱮ ᱡᱩᱫᱤ ᱯᱩᱨᱟᱹ 12 ᱢᱟᱥ ᱠᱷᱟᱴᱟᱜᱼᱟ, ᱛᱟᱦᱚᱞᱮ ᱠᱷᱟᱱ ᱫᱚ ᱥᱩᱫ ᱛᱤᱱᱟᱹᱜ ᱮ ᱧᱟᱢ ᱮᱫᱟ? ᱯᱩᱨᱟᱹ 12 ᱢᱟᱥ ᱨᱮ ᱠᱷᱟᱱ ᱫᱚ ᱥᱩᱫ ᱮ ᱧᱟᱢ ᱮᱫᱟ 400 ᱯᱞᱟᱥ 20 ᱯᱞᱟᱥ 20 ᱯᱞᱟᱥ 1, ᱢᱟᱱᱮ 441 ᱴᱟᱠᱟ, ᱛᱟᱭ ᱛᱚ? ᱛᱟᱦᱞᱮ ᱯᱩᱨᱟᱹ 12 ᱢᱟᱥ ᱡᱩᱫᱤ ᱠᱷᱟᱴᱟᱜᱼᱟ, ᱛᱟᱦᱚᱞᱮ ᱠᱷᱟᱱ ᱫᱚ ᱥᱩᱫ ᱮ ᱧᱟᱢ ᱮᱫᱟ ᱛᱤᱱᱟᱹᱜ? 441 ᱴᱟᱠᱟ᱾ 441 ᱴᱟᱠᱟ᱾ ᱛᱟᱦᱞᱮ 1 ᱢᱟᱥ ᱡᱩᱫᱤ ᱠᱷᱟᱴᱟᱜᱼᱟ, ᱛᱟᱦᱞᱮ ᱠᱷᱟᱱ 441/12᱾ ᱛᱟᱦᱞᱮ 4 ᱢᱟᱥ ᱡᱩᱫᱤ ᱠᱷᱟᱴᱟᱜᱼᱟ, ᱛᱟᱦᱞᱮ ᱠᱷᱟᱱ ᱫᱚ ᱦᱩᱭᱩᱜ ᱠᱟᱱᱟ 441/12 ᱜᱩᱱᱤᱛᱚ 4᱾ ᱛᱟᱦᱞᱮ 4 ᱫᱤᱭᱮ ᱡᱩᱫᱤ ᱵᱚᱱ ᱠᱟᱴᱟᱣᱟ, 4 ᱛᱤᱱᱮ 12, 3 ᱫᱤᱭᱮ ᱠᱟᱴᱟᱜ ᱠᱟᱱᱟ ᱠᱤ? 3 ᱮᱠᱮ 3, 3 ᱪᱟᱨᱮ 12, 3 ᱥᱟᱛᱮ 21, ᱴᱷᱤᱠ ᱜᱮᱭᱟ᱾ ᱛᱟᱦᱚᱞᱮ ᱦᱩᱭᱩᱜ ᱠᱟᱱᱟ 4 ᱢᱟᱥ ᱨᱮ ᱛᱤᱱᱟᱹᱜ ᱮ ᱧᱟᱢ ᱮᱫᱟ? 147, ᱢᱟᱱᱮ 4 ᱢᱟᱥ ᱨᱮᱱᱟᱜ ᱥᱩᱫ ᱦᱩᱭᱩᱜ ᱠᱟᱱᱟ 147᱾ ᱯᱨᱚᱛᱷᱚᱢ ᱵᱚᱪᱷᱚᱨ ᱥᱩᱫ ᱮ ᱧᱟᱢ ᱮᱫᱟ 400 ᱴᱟᱠᱟ, ᱫᱤᱛᱤᱭᱚ ᱵᱚᱪᱷᱚᱨ ᱨᱮ ᱧᱟᱢ ᱠᱟᱫᱟ ᱛᱤᱱᱟᱹᱜ? 400 ᱯᱞᱟᱥ 20 ᱢᱟᱱᱮ 420 ᱴᱟᱠᱟ᱾ ᱛᱟᱦᱞᱮ ᱴᱳᱴᱟᱞ ᱥᱩᱫ ᱛᱤᱱᱟᱹᱜ ᱦᱩᱭᱩᱜ ᱠᱟᱱᱟ? ᱴᱳᱴᱟᱞ ᱥᱩᱫ ᱦᱩᱭᱩᱜ ᱠᱟᱱᱟ 400 ᱯᱞᱟᱥ 420, ᱢᱟᱱᱮ 400, 400, 800, 820 ᱯᱞᱟᱥ 147᱾ ᱛᱟᱦᱞᱮ 820 ᱯᱞᱟᱥ 147, ᱢᱟᱱᱮ ᱦᱩᱭᱩᱜ ᱠᱟᱱᱟ ᱛᱤᱱᱟᱹᱜ? 7/6, 967 ᱴᱟᱠᱟ᱾ ᱴᱷᱤᱠ ᱜᱮᱭᱟ᱾ ᱛᱟᱦᱚᱞᱮ ᱢᱩᱞᱫᱷᱚᱱ ᱡᱟᱭᱜᱟ ᱨᱮ, ᱢᱩᱞᱫᱷᱚᱱ ᱛᱤᱱᱟᱹᱜ ᱢᱮᱱᱟᱜ ᱟᱠᱟᱫ ᱛᱟᱵᱚᱱᱟ? 8000 ᱵᱚᱱ ᱥᱟᱵ ᱟᱠᱟᱫᱟ, ᱠᱤᱱᱛᱩ 8000 ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? 16,000 ᱴᱟᱠᱟ᱾ 8000 ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? 16,000 ᱴᱟᱠᱟ᱾ ᱛᱟᱦᱞᱮ ᱮᱠ ᱮᱠ ᱤᱭᱩᱱᱤᱴ ᱦᱩᱭᱩᱜ ᱠᱟᱱᱟ ᱛᱤᱱᱟᱹᱜ? ᱮᱠ ᱮᱠ ᱤᱭᱩᱱᱤᱴ ᱦᱩᱭᱩᱜᱼᱟ 2 ᱴᱟᱠᱟ ᱨᱮᱱᱟᱜ ᱥᱚᱢᱟᱱ᱾ ᱛᱟᱦᱚᱞᱮ ᱴᱳᱴᱟᱞ ᱥᱩᱫ ᱛᱤᱱᱟᱹᱜ ᱦᱩᱭᱩᱜᱼᱟ? ᱮᱛᱚ ᱜᱩণᱤᱛᱚ 2, ᱢᱟᱱᱮ 7 ᱫᱩᱜᱩᱱᱮ 14, 12 ᱟᱨ 13, 9 ᱫᱩᱜᱩᱱᱮ 18 ᱟᱨ 19, 1934 ᱴᱟᱠᱟ᱾ ᱞᱟᱹᱭ ᱛᱟᱵᱚᱱ ᱯᱮ᱾ 25% ᱪᱚᱠᱨᱚᱵᱨᱤᱫᱽᱫᱷᱤ ᱥᱩᱫᱮᱨ ᱦᱟᱨᱮ, 25% ᱪᱚᱠᱨᱚᱵᱨᱤᱫᱽᱫᱷᱤ ᱥᱩᱫᱮᱨ ᱦᱟᱨᱮ 6400 টাকার 1 বছর 73 দিনের সুদ কত হবে? কত হবে? 25% চক্রবৃদ্ধি সুদের হারে 6400 টাকার 1 বছর 73 দিনের সুদ কত হবে? ᱛᱟᱦᱚᱞᱮ 1 ᱵᱚᱪᱷᱚᱨ ᱠᱷᱚᱱᱟᱜ ᱡᱮᱦᱮᱛᱩ ᱫᱤᱱ ᱵᱟᱹᱲᱛᱤᱜ ᱠᱟᱱᱟ ᱛᱤᱱᱟᱹᱜ? 73 ᱫᱤᱱ᱾ ᱛᱟᱦᱚᱞᱮ ᱠᱷᱟᱱ ᱫᱚ ᱪᱤᱠᱟᱹᱭᱟᱵᱚᱱ? ᱮᱠᱪᱩᱭᱮᱞᱤ 2 ᱵᱚᱪᱷᱚᱨ ᱨᱮᱱᱟᱜ ᱜᱮᱵᱚᱱ ᱩᱰᱩᱠᱟ᱾ ᱛᱟᱦᱚᱞᱮ 25%, 25% ᱥᱚᱢᱟᱱ ᱛᱤᱱᱟᱹᱜ ᱦᱩᱭᱩᱜ ᱠᱟᱱᱟ? 1 ᱵᱟᱭ, 1 ᱵᱟᱭ 4᱾ ᱛᱟᱦᱚᱞᱮ 25% ᱦᱩᱭᱩᱜ ᱠᱟᱱᱟ 1 ᱵᱟᱭ 4᱾ ᱛᱟᱦᱚᱞᱮ 2 ᱵᱚᱪᱷᱚᱨ, ᱢᱟᱱᱮ ᱞᱟᱛᱟᱨ ᱨᱮ ᱡᱟᱦᱟᱸ ᱢᱮᱱᱟᱜ ᱟᱠᱟᱫᱟ, ᱚᱱᱟ ᱵᱚᱱ ᱥᱠᱚᱭᱟᱨ ᱟᱵᱚᱱ᱾ ᱛᱟᱦᱞᱮ 2 ᱵᱚᱪᱷᱚᱨ ᱨᱮᱱᱟᱜ 4 ᱨᱮᱱᱟᱜ ᱥᱠᱚᱭᱟᱨ ᱢᱟᱱᱮ 16 ᱤᱭᱩᱱᱤᱴ᱾ ᱛᱟᱦᱞᱮ 16 ᱤᱭᱩᱱᱤᱴ, ᱢᱩᱞᱫᱷᱚᱱ ᱡᱩᱫᱤ 16 ᱤᱭᱩᱱᱤᱴ ᱵᱚᱱ ᱥᱟᱵᱟ, ᱛᱟᱦᱞᱮ ᱯᱨᱚᱛᱷᱚᱢ ᱵᱚᱪᱷᱚᱨ ᱥᱩᱫ ᱛᱤᱱᱟᱹᱜ ᱧᱟᱢ ᱮᱫᱟ? ᱯᱨᱚᱛᱷᱚᱢ ᱵᱚᱪᱷᱚᱨ 16 ᱨᱮᱱᱟᱜ 25%, ᱢᱟᱱᱮ 1/4 ᱡᱩᱫᱤ ᱵᱚᱱ ᱩᱰᱩᱠᱟ, ᱛᱟᱦᱞᱮ 16 ᱨᱮᱱᱟᱜ 25% ᱢᱟᱱᱮ ᱦᱩᱭᱩᱜ ᱠᱟᱱᱟ 4 4 16, ᱢᱟᱱᱮ 4 ᱴᱟᱠᱟ᱾ ᱫᱤᱛᱤᱭᱚ ᱵᱚᱪᱷᱚᱨ ᱨᱮ ᱥᱩᱫ ᱛᱤᱱᱟᱹᱜ ᱧᱟᱢᱟ? 4 ᱴᱟᱠᱟ ᱜᱮ ᱥᱩᱫᱮ ᱧᱟᱢᱟ᱾ ᱛᱟᱦᱞᱮ ᱡᱮᱦᱮᱛᱩ ᱪᱚᱠᱨᱚᱵᱨᱤᱫᱽᱫᱷᱤ ᱥᱩᱫ, ᱛᱟᱦᱞᱮ ᱯᱨᱚᱛᱷᱚᱢ ᱵᱚᱪᱷᱚᱨ ᱡᱟᱦᱟᱸ ᱥᱩᱫᱮ ᱧᱟᱢ ᱠᱟᱫᱟ, ᱚᱱᱟ ᱨᱮᱱᱟᱜ ᱟᱨᱚ 25%, ᱢᱟᱱᱮ 4 ᱨᱮᱱᱟᱜ 25%, 4 ᱨᱮᱱᱟᱜ 25%, 4 ᱵᱟᱭ 1 4, ᱢᱟᱱᱮ 1, ᱛᱟᱦᱞᱮ ᱦᱩᱭᱩᱜ ᱠᱟᱱᱟ, ᱛᱟᱦᱞᱮ ᱯᱨᱚᱛᱷᱚᱢ ᱵᱚᱪᱷᱚᱨ ᱛᱚ 4 ᱴᱟᱠᱟ ᱥᱩᱫᱮ ᱧᱟᱢ ᱮᱫᱟ, ᱫᱤᱛᱤᱭᱚ ᱵᱚᱪᱷᱚᱨ ᱛᱤᱱᱟᱹᱜ ᱥᱩᱫᱮ ᱧᱟᱢᱟ? 4 ᱟᱨ 1, 5 ᱴᱟᱠᱟ ᱨᱮᱱᱟᱜ ᱥᱩᱫᱮ ᱧᱟᱢᱟ᱾ ᱛᱟᱦᱞᱮ 5 ᱴᱟᱠᱟ ᱥᱩᱫᱮ ᱧᱟᱢᱟ ᱛᱤᱱ ᱨᱮ? ᱡᱩᱫᱤ ᱯᱩᱨᱟᱹ 365 ᱫᱤᱱ ᱠᱷᱟᱴᱟᱜᱼᱟ, ᱢᱟᱱᱮ ᱯᱩᱨᱟᱹ ᱯᱩᱨᱟᱹᱯᱩᱨᱤ 12 ᱢᱟᱥ ᱭᱟ 365 ᱫᱤᱱ ᱡᱩᱫᱤ ᱠᱷᱟᱴᱟᱜ ᱛᱟᱭᱟ ᱴᱟᱠᱟ, ᱛᱟᱦᱚᱞᱮ ᱠᱷᱟᱱ ᱛᱤᱱᱟᱹᱜ ᱧᱟᱢᱟ? 4 ᱟᱨ 1, 5 ᱤᱭᱩᱱᱤᱴ ᱥᱩᱫᱮ ᱧᱟᱢ ᱮᱫᱟ᱾ ᱠᱤᱱᱛᱩ ᱱᱚᱰᱮ ᱫᱚ ᱛᱤᱱᱟᱹᱜ ᱫᱤᱱ ᱠᱷᱟᱴᱟᱣ ᱟᱠᱟᱱᱟ? ᱢᱟᱛᱨᱚ 73 ᱫᱤᱱ ᱜᱮ ᱠᱷᱟᱴᱟᱣ ᱟᱠᱟᱱᱟ ᱴᱟᱠᱟ᱾ ᱛᱟᱦᱚᱞᱮ ᱠᱷᱟᱱ ᱫᱚ ᱮᱠᱪᱩᱭᱮᱞᱤ ᱫᱤᱛᱤᱭᱚ ᱵᱚᱪᱷᱚᱨᱴᱟᱜ ᱨᱮᱫᱚ ᱡᱮ ᱡᱩᱫᱤ 365 ᱫᱤᱱ, ᱮᱠᱪᱩᱭᱮᱞᱤ ᱡᱮᱦᱮᱛᱩ ᱫᱤᱱ ᱨᱮ ᱢᱮᱱᱟᱜ ᱟᱠᱟᱫᱟ, ᱛᱟᱦᱚᱞᱮ 365 ᱫᱤᱱ ᱡᱩᱫᱤ ᱴᱟᱠᱟ ᱠᱷᱟᱴᱟᱜ ᱛᱟᱭᱟ, ᱛᱟᱦᱚᱞᱮ ᱠᱷᱟᱱ ᱛᱤᱱᱟᱹᱜ ᱥᱩᱫᱮ ᱧᱟᱢ ᱮᱫᱟ? 4 ᱟᱨ 1 5 ᱴᱟᱠᱟ ᱨᱮᱱᱟᱜ ᱥᱩᱫᱮ ᱧᱟᱢ ᱮᱫᱟ᱾ ᱠᱤᱱᱛᱩ ᱛᱤᱱᱟᱹᱜ ᱫᱤᱱ ᱠᱷᱟᱴᱟᱣ ᱟᱠᱟᱱᱟ? ᱢᱟᱛᱨᱚ 73 ᱫᱤᱱ ᱜᱮ ᱠᱷᱟᱴᱟᱣ ᱟᱠᱟᱱᱟ ᱴᱟᱠᱟ᱾ ᱛᱟᱦᱚᱞᱮ ᱠᱷᱟᱱ ᱫᱚ ᱡᱩᱫᱤ 365 ᱫᱤᱱ ᱨᱮ ᱥᱩᱫᱮ ᱧᱟᱢᱟ ᱛᱤᱱᱟᱹᱜ? 5 ᱴᱟᱠᱟ ᱨᱮᱱᱟᱜ, ᱛᱟᱦᱚᱞᱮ ᱮᱠ ᱫᱤᱱ ᱨᱮ ᱥᱩᱫᱮ ᱧᱟᱢ ᱮᱫᱟ ᱛᱤᱱᱟᱹᱜ? 5 ᱵᱟᱭ 365᱾ ᱛᱟᱦᱚᱞᱮ 73 ᱫᱤᱱ ᱨᱮ ᱥᱩᱫᱮ ᱛᱤᱱᱟᱹᱜ ᱮ ᱧᱟᱢᱟ? ᱡᱮ 73 ᱫᱤᱱ ᱨᱮ ᱥᱩᱫ ᱛᱤᱱᱟᱹᱜ ᱮ ᱧᱟᱢ ᱮᱫᱟ? 5 ᱵᱟᱭ 365 ᱜᱩᱱᱤᱛᱚ 73᱾ ᱛᱟᱦᱚᱞᱮ ᱡᱩᱫᱤ ᱵᱚᱱ ᱠᱟᱴᱟᱠᱟᱴᱤᱭᱟᱵᱚᱱ, ᱛᱟᱦᱚᱞᱮ 5 ᱫᱤᱭᱮ ᱡᱩᱫᱤ ᱵᱚᱱ ᱠᱟᱴᱟᱣᱟ, 5 7 35, 5 3 15, ᱛᱟᱦᱚᱞᱮ 73 ᱫᱤᱭᱮ 73 ᱠᱮᱱᱥᱮᱞ, ᱢᱟᱱᱮ ᱥᱟᱨᱮᱡᱚᱜ ᱠᱟᱱᱟ ᱛᱤᱱᱟᱹᱜ? 1᱾ ᱛᱟᱦᱚᱞᱮ 73 ᱫᱤᱱ ᱨᱮᱫᱚ ᱥᱩᱫ ᱛᱤᱱᱟᱹᱜ ᱮ ᱧᱟᱢ ᱮᱫᱟ? 73 ᱫᱤᱱ ᱨᱮ ᱥᱩᱫ ᱮ ᱧᱟᱢ ᱮᱫᱟ 1 ᱴᱟᱠᱟ ᱨᱮᱱᱟᱜ᱾ ᱟᱨ ᱞᱟᱦᱟᱛᱮ ᱥᱩᱫ ᱛᱤᱱᱟᱹᱜ ᱮ ᱧᱟᱢ ᱟᱠᱟᱫᱟ? 4 ᱴᱟᱠᱟ᱾ ᱛᱟᱦᱚᱞᱮ ᱴᱳᱴᱟᱞ ᱥᱩᱫ ᱛᱤᱱᱟᱹᱜ ᱦᱩᱭᱩᱜ ᱠᱟᱱ ᱛᱟᱭᱟ? ᱛᱟᱦᱞᱮ ᱴᱳᱴᱟᱞ ᱪᱚᱠᱨᱚᱵᱨᱤᱫᱽᱫᱷᱤ ᱥᱩᱫ, ᱛᱟᱦᱞᱮ ᱯᱨᱚᱛᱷᱚᱢ ᱵᱚᱪᱷᱚᱨ ᱨᱮ ᱧᱟᱢ ᱮᱫᱟ ᱥᱩᱫ 4 ᱴᱟᱠᱟ, ᱟᱨ ᱚᱱᱟ 73 ᱫᱤᱱ ᱨᱮ ᱥᱩᱫ ᱮ ᱧᱟᱢ ᱮᱫᱟ 1 ᱴᱟᱠᱟ᱾ ᱛᱟᱦᱞᱮ ᱴᱳᱴᱟᱞ ᱪᱚᱠᱨᱚᱵᱨᱤᱫᱽᱫᱷᱤ ᱥᱩᱫ ᱛᱤᱱᱟᱹᱜ ᱦᱩᱭᱩᱜ ᱠᱟᱱᱟ? 4 ᱟᱨ 1 5 ᱴᱟᱠᱟ ᱨᱮᱱᱟᱜ ᱪᱚᱠᱨᱚᱵᱨᱤᱫᱽᱫᱷᱤ ᱥᱩᱫ᱾ ᱛᱟᱦᱞᱮ 16 ᱤᱭᱩᱱᱤᱴ ᱡᱟᱭᱜᱟ ᱨᱮ, ᱮᱠᱪᱩᱭᱮᱞᱤ ᱟᱥᱚᱞ ᱛᱤᱱᱟᱹᱜ ᱵᱚᱱ ᱥᱟᱵ ᱠᱟᱫᱟ? 16 ᱤᱭᱩᱱᱤᱴ᱾ ᱛᱟᱦᱞᱮ 16 ᱤᱭᱩᱱᱤᱴ ᱡᱟᱭᱜᱟ ᱨᱮ ᱛᱤᱱᱟᱹᱜ ᱢᱮᱱᱟᱜ ᱠᱟᱫᱟ? 6400 ᱴᱟᱠᱟ᱾ ᱛᱟᱦᱞᱮ 16, 4 16 64, ᱛᱟᱦᱞᱮ ᱮᱠ ᱮᱠ ᱤᱭᱩᱱᱤᱴ ᱦᱩᱭᱩᱜ ᱠᱟᱱᱟ 400 ᱴᱟᱠᱟ᱾ ᱮᱠ ᱮᱠ ᱤᱭᱩᱱᱤᱴ ᱦᱩᱭᱩᱜ ᱠᱟᱱᱟ 400 ᱴᱟᱠᱟ᱾ ᱛᱟᱦᱞᱮ ᱮᱠ ᱮᱠ ᱤᱭᱩᱱᱤᱴ ᱛᱤᱱᱟᱹᱜ ᱦᱩᱭᱩᱜ ᱠᱟᱱᱟ? ᱮᱠ ᱮᱠ ᱤᱭᱩᱱᱤᱴ ᱦᱩᱭᱩᱜ ᱠᱟᱱᱟ 400 ᱴᱟᱠᱟ᱾ ᱛᱟᱦᱞᱮ ᱪᱚᱠᱨᱚᱵᱨᱤᱫᱽᱫᱷᱤ ᱥᱩᱫ ᱛᱤᱱᱟᱹᱜ ᱦᱩᱭᱩᱜᱼᱟ? 5 ᱤᱱᱴᱩ 400, ᱛᱟᱦᱞᱮ 5 4 20, ᱢᱟᱱᱮ 2000 ᱴᱟᱠᱟ᱾ ᱵᱩᱡᱷᱟᱹᱣ ᱧᱟᱢ ᱮᱱᱟ ᱥᱮ ᱵᱟᱝ? ᱞᱟᱹᱭ ᱛᱟᱵᱚᱱ ᱯᱮ ᱱᱟᱥᱮᱱᱟᱜ᱾ ᱵᱩᱡᱽ ᱫᱟᱲᱮ ᱠᱟᱫᱟ ᱯᱮ? ᱡᱮ ᱯᱩᱨᱟᱹ ᱡᱩᱫᱤ 12 ᱢᱟᱥ, ᱢᱟᱱᱮ 12 ᱢᱟᱥ ᱢᱟᱱᱮ 365 ᱫᱤᱱ ᱠᱷᱟᱴᱟᱜᱼᱟ, ᱛᱟᱦᱞᱮ ᱠᱷᱟᱱ ᱥᱩᱫ ᱛᱤᱱᱟᱹᱜ ᱧᱟᱢ ᱮᱫᱟ? 5 ᱴᱟᱠᱟ ᱨᱮᱱᱟᱜ ᱥᱩᱫ ᱮ ᱧᱟᱢ ᱮᱫᱟ᱾ ᱛᱟᱦᱞᱮ ᱮᱠ ᱫᱤᱱ ᱨᱮ ᱛᱤᱱᱟᱹᱜ ᱧᱟᱢᱚᱜ ᱠᱟᱱᱟ? 5 ᱵᱟᱭ 365᱾ ᱛᱟᱦᱞᱮ 73 ᱫᱤᱱ ᱨᱮ ᱛᱤᱱᱟᱹᱜ ᱥᱩᱫ ᱮ ᱧᱟᱢ ᱮᱫᱟ? ᱢᱟᱱᱮ 73 ᱫᱤᱱ ᱨᱮ ᱥᱩᱫ ᱮ ᱧᱟᱢ ᱮᱫᱟ ᱢᱟᱛᱨᱚ 1 ᱴᱟᱠᱟ᱾ ᱛᱟᱦᱞᱮ ᱴᱳᱴᱟᱞ ᱥᱩᱫ ᱦᱩᱭᱩᱜ ᱠᱟᱱᱟ, ᱯᱨᱚᱛᱷᱚᱢ ᱵᱚᱪᱷᱚᱨ ᱨᱮ 4 ᱴᱟᱠᱟ ᱨᱮᱱᱟᱜ ᱥᱩᱫ ᱮ ᱧᱟᱢ ᱠᱟᱫᱟ, ᱟᱨ 73 ᱫᱤᱱ ᱨᱮᱱᱟᱜ ᱥᱩᱫ ᱦᱩᱭᱩᱜ ᱠᱟᱱᱟ 1 ᱴᱟᱠᱟ᱾ ᱛᱟᱦᱞᱮ ᱪᱚᱠᱨᱚᱵᱨᱤᱫᱽᱫᱷᱤ ᱥᱩᱫ ᱛᱤᱱᱟᱹᱜ ᱦᱩᱭᱱᱟ? 4 ᱟᱨ 1, 5 ᱴᱟᱠᱟ᱾ ᱛᱟᱦᱞᱮ ᱱᱚᱰᱮ ᱟᱥᱚᱞ ᱛᱤᱱᱟᱹᱜ ᱵᱚᱱ ᱥᱟᱵ ᱠᱟᱫᱟ? 16 ᱤᱭᱩᱱᱤᱴ᱾ 16 ᱤᱭᱩᱱᱤᱴ ᱡᱟᱭᱜᱟ ᱨᱮ ᱟᱥᱚᱞ ᱛᱤᱱᱟᱹᱜ ᱢᱮᱱᱟᱜ ᱠᱟᱫᱟ? 6400 ᱴᱟᱠᱟ᱾ ᱛᱟᱦᱞᱮ ᱮᱠ ᱮᱠ ᱤᱭᱩᱱᱤᱴ ᱛᱤᱱᱟᱹᱜ ᱦᱩᱭᱩᱜ ᱠᱟᱱᱟ? 400 ᱴᱟᱠᱟ ᱨᱮᱱᱟᱜ ᱥᱚᱢᱟᱱ᱾ ᱛᱟᱦᱞᱮ 5 ᱤᱭᱩᱱᱤᱴ ᱦᱩᱭᱩᱜ ᱠᱟᱱᱟ, ᱛᱟᱦᱞᱮ 5 ᱜᱩᱱᱤᱛᱚ 400, ᱢᱟᱱᱮ 4 5 20, ᱢᱟᱱᱮ 2000 ᱴᱟᱠᱟ ᱨᱮᱱᱟᱜ ᱥᱚᱢᱟᱱ᱾ ᱛᱟᱦᱞᱮ ᱥᱩᱫ ᱛᱤᱱᱟᱹᱜ ᱦᱩᱭᱱᱟ? 2000 ᱴᱟᱠᱟ᱾ 2000 ᱴᱟᱠᱟᱨ ᱯᱨᱚᱛᱷᱚᱢ ᱵᱚᱪᱷᱚᱨ ᱮᱵᱚᱝ ᱫᱤᱛᱤᱭᱚ ᱵᱚᱪᱷᱚᱨᱮ ᱪᱚᱠᱨᱚᱵᱨᱤᱫᱽᱫᱷᱤ ᱥᱩᱫᱮᱨ ᱦᱟᱨ ᱡᱚᱛᱷᱟᱠᱨᱚᱢᱮ ᱡᱩᱫᱤ 10% ও 20% হলে দ্বিতীয় বছরের শেষে সুদ কত টাকা হবে? ᱱᱚᱝᱠᱟᱱᱟᱜ ᱫᱚ ᱠᱚᱨᱟᱣ ᱠᱟᱫᱟ ᱠᱚ ᱥᱮ ᱵᱟᱝ? ᱡᱮᱢᱚᱱ ᱯᱨᱚᱛᱷᱚᱢ ᱵᱚᱪᱷᱚᱨ, ᱱᱚᱣᱟ ᱫᱚ ᱵᱟᱨ ᱨᱚᱠᱚᱢ ᱛᱮᱦᱚᱸ ᱠᱚᱨᱟᱣ ᱜᱟᱱᱚᱜ ᱠᱟᱱᱟ᱾ ᱡᱮᱢᱚᱱ ᱯᱨᱚᱛᱷᱚᱢ ᱵᱚᱪᱷᱚᱨ ᱨᱮᱱᱟᱜ ᱥᱩᱫ ᱨᱮᱱᱟᱜ ᱦᱟᱨ ᱫᱚ ᱦᱩᱭᱩᱜ ᱠᱟᱱᱟ 5%, ᱟᱨ 10%, ᱫᱤᱛᱤᱭᱚ ᱵᱚᱪᱷᱚᱨ ᱦᱩᱭᱩᱜ ᱠᱟᱱᱟ 20%᱾ ᱯᱨᱚᱛᱷᱚᱢ ᱵᱚᱪᱷᱚᱨ ᱦᱩᱭᱩᱜ ᱠᱟᱱᱟ 10%, ᱫᱤᱛᱤᱭᱚ ᱵᱚᱪᱷᱚᱨ ᱦᱩᱭᱩᱜ ᱠᱟᱱᱟ 20%᱾ ᱛᱟᱦᱚᱞᱮ ᱫᱤᱛᱤᱭᱚ ᱵᱚᱪᱷᱚᱨᱮᱨ ᱥᱮᱥᱮ ᱥᱩᱫ ᱠᱚᱛᱚ ᱴᱟᱠᱟ ᱦᱚᱵᱮ? ᱛᱟᱦᱚᱞᱮ ᱱᱚᱣᱟ ᱫᱚ ᱡᱩᱫᱤ ᱟᱵᱚ ᱚᱱᱟ ᱯᱟᱨᱥᱮᱱᱴᱮᱡᱽ ᱯᱟᱨᱥᱮᱱᱴᱮᱡᱽ 10% ᱢᱟᱱᱮ 1/10, ᱟᱨ 20% ᱢᱟᱱᱮ ᱦᱩᱭᱩᱜ ᱠᱟᱱᱟ 1/5᱾ ᱛᱟᱦᱞᱮ ᱯᱨᱚᱛᱷᱚᱢ ᱵᱚᱪᱷᱚᱨ 10 ᱴᱟᱠᱟ ᱠᱷᱚᱱᱟᱜ ᱥᱩᱫᱮ ᱟᱥᱚᱞᱮ ᱛᱤᱱᱟᱹᱜ ᱦᱩᱭᱩᱜ ᱠᱟᱱᱟ? 11 ᱴᱟᱠᱟ᱾ ᱫᱤᱛᱤᱭᱚ ᱵᱚᱪᱷᱚᱨ ᱫᱚ ᱛᱤᱱᱟᱹᱜ ᱦᱩᱭᱩᱜᱼᱟ? 5 ᱠᱷᱚᱱᱟᱜ 6 ᱦᱩᱭᱩᱜᱼᱟ᱾ ᱛᱟᱦᱚᱞᱮ ᱟᱥᱚᱞ ᱛᱤᱱᱟᱹᱜ ᱦᱩᱭᱩᱜ ᱠᱟᱱᱟ? 5 ᱫᱚᱥᱮ 50᱾ ᱛᱟᱦᱞᱮ ᱥᱩᱫᱮ ᱟᱥᱚᱞᱮ 2 ᱵᱚᱪᱷᱚᱨ ᱦᱩᱭᱩᱜ ᱠᱟᱱᱟ 66, 6 11 66᱾ ᱛᱟᱦᱞᱮ 50 ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? 50 ᱡᱟᱭᱜᱟ ᱨᱮ ᱮᱢ ᱢᱮᱱᱟᱜ ᱟᱠᱟᱫᱟ, ᱟᱥᱚᱞ ᱢᱮᱱᱟᱜ ᱟᱠᱟᱫᱟ 2000 ᱴᱟᱠᱟ᱾ ᱛᱟᱦᱞᱮ 50 ᱤᱭᱩᱱᱤᱴ ᱦᱩᱭᱩᱜ ᱠᱟᱱᱟ 2000 ᱴᱟᱠᱟ ᱨᱮᱱᱟᱜ ᱥᱚᱢᱟᱱ᱾ ᱛᱟᱦᱞᱮ 1 1 ᱤᱭᱩᱱᱤᱴ ᱛᱤᱱᱟᱹᱜ ᱦᱩᱭᱩᱜ ᱛᱟᱵᱚᱱᱟ? 5 4 20, 40 ᱤᱭᱩᱱᱤᱴ᱾ 40 ᱤᱭᱩᱱᱤᱴ᱾ ᱛᱟᱦᱚᱞᱮ ᱮᱠᱪᱩᱭᱮᱞᱤ ᱪᱮᱫ ᱠᱷᱚᱡ ᱠᱟᱱᱟ? ᱥᱩᱫ ᱛᱤᱱᱟᱹᱜ ᱦᱩᱭᱩᱜᱼᱟ? ᱛᱟᱦᱞᱮ ᱥᱩᱫ ᱫᱚ ᱱᱚᱰᱮ ᱠᱷᱚᱱᱟᱜ ᱡᱩᱫᱤ ᱵᱚᱱ ᱢᱟᱭᱱᱟᱥᱟ, ᱛᱟᱦᱞᱮ 66 ᱢᱟᱭᱱᱟᱥ 50, ᱢᱟᱱᱮ 16 ᱤᱭᱩᱱᱤᱴ᱾ ᱛᱟᱦᱞᱮ 16 ᱤᱭᱩᱱᱤᱴ ᱤᱱᱴᱩ 16 ᱤᱱᱴᱩ 40, ᱢᱟᱱᱮ 4 16 64, ᱢᱟᱱᱮ 640 ᱴᱟᱠᱟ᱾ ᱛᱟᱦᱞᱮ ᱥᱩᱫ ᱦᱩᱭᱩᱜ ᱠᱟᱱᱟ 640 ᱴᱟᱠᱟ, ᱴᱷᱤᱠ ᱜᱮᱭᱟ? ᱱᱚᱣᱟ ᱫᱚ ᱱᱚᱝᱠᱟ ᱡᱩᱫᱤ ᱵᱚᱱ ᱠᱚᱨᱟᱣᱟ, ᱛᱟᱦᱞᱮ ᱱᱤᱝᱠᱟ ᱛᱮᱦᱚᱸ ᱦᱩᱭᱩᱜᱼᱟ ᱡᱮ 10% ᱢᱮᱱᱟᱜ ᱟᱠᱟᱫᱟ, 20% ᱢᱮᱱᱟᱜ ᱟᱠᱟᱫᱟ, ᱡᱮ ᱥᱚᱸᱜᱮ ᱥᱚᱸᱜᱮ 10% ᱵᱷᱚᱜᱽᱱᱟᱝᱥᱚ ᱵᱚᱱ ᱠᱚᱨᱟᱣ ᱠᱮᱫ ᱜᱮ, 10% 1/10 ᱟᱨ 20% 1/5, 10%, 10 ᱠᱷᱚᱱᱟᱜ 11 ᱦᱩᱭᱩᱜ ᱠᱟᱱᱟ 20%, ᱚᱱᱟ ᱵᱤᱵᱷᱤᱱᱱᱚ ᱨᱚᱠᱚᱢ ᱨᱮᱱᱟᱜ ᱯᱟᱨᱥᱮᱱᱴᱮᱡᱽ ᱛᱟᱦᱮᱸ ᱫᱟᱲᱮᱭᱟᱜᱼᱟ᱾ ᱛᱟᱦᱚᱞᱮ ᱠᱷᱟᱱ ᱫᱚ ᱱᱤᱝᱠᱟ ᱠᱟᱛᱮ ᱦᱚᱸ ᱠᱚᱨᱟᱣ ᱜᱟᱱᱚᱜᱼᱟ, ᱠᱤᱝᱵᱟ 10%, ᱢᱚᱱᱮ ᱠᱚᱨᱚ ᱯᱨᱚᱛᱷᱚᱢ 10% ᱵᱨᱤᱫᱽᱫᱷᱤᱜ ᱠᱟᱱᱟ, ᱛᱟᱨᱯᱚᱨᱮ ᱦᱚᱸ ᱛᱤᱱᱟᱹᱜ ᱦᱩᱭᱩᱜ ᱠᱟᱱᱟ? 20%᱾ ᱛᱟᱦᱚᱞᱮ ᱳᱵᱷᱟᱨᱚᱞ ᱛᱤᱱᱟᱹᱜ ᱯᱟᱨᱥᱮᱱᱴ, ᱳᱵᱷᱟᱨᱚᱞ ᱛᱤᱱᱟᱹᱜ ᱯᱟᱨᱥᱮᱱᱴ ᱵᱨᱤᱫᱽᱫᱷᱤᱜ ᱠᱟᱱᱟ ᱟᱨᱠᱤ, ᱡᱮ ᱯᱨᱚᱛᱷᱚᱢ 10% ᱟᱨ 20%, ᱢᱟᱱᱮ ᱱᱚᱣᱟ ᱫᱚ ᱰᱟᱭᱨᱮᱠᱴ ᱡᱩᱫᱤ ᱵᱚᱱ ᱠᱚᱨᱟᱣᱟ, ᱛᱟᱦᱚᱞᱮ ᱛᱤᱱᱟᱹᱜ ᱯᱟᱨᱥᱮᱱᱴ ᱦᱩᱭᱩᱜ ᱠᱟᱱᱟ? ᱡᱮ ᱱᱚᱣᱟ ᱫᱚ ᱦᱩᱭᱩᱜ ᱠᱟᱱᱟ ᱢᱤᱫᱴᱮᱱ ᱯᱷᱚᱨᱢᱩᱞᱟ ᱢᱮᱱᱟᱜ ᱟᱠᱟᱫᱟ, ᱡᱮ X ᱢᱚᱱᱮ ᱠᱚᱨᱚ ᱯᱨᱚᱛᱷᱚᱢ ᱯᱟᱨᱥᱮᱱᱴ X, ᱢᱚᱱᱮ ᱠᱚᱨᱚ ᱯᱨᱚᱛᱷᱚᱢ ᱡᱮ X% ᱟᱨ ᱫᱤᱛᱤᱭᱚ ᱵᱚᱪᱷᱚᱨ ᱦᱚᱸ ᱡᱩᱫᱤ Y% ᱦᱩᱭᱩᱜᱼᱟ, ᱛᱟᱦᱚᱞᱮ ᱠᱷᱟᱱ ᱫᱚ X plus Y plus XY by 100 ᱤᱧᱟᱹᱜ ᱯᱟᱨᱥᱮᱱᱴ ᱦᱩᱭᱩᱜᱼᱟ᱾ ᱛᱟᱦᱚᱞᱮ ᱛᱤᱱᱟᱹᱜ ᱦᱩᱭᱩᱜ ᱠᱟᱱᱟ? 10%, ᱢᱟᱱᱮ 10 ᱯᱞᱟᱥ 20 ᱯᱞᱟᱥ 10 ᱜᱩᱱᱤᱛ 20 ᱵᱟᱭ 100᱾ ᱛᱟᱦᱚᱞᱮ ᱛᱤᱱᱟᱹᱜ ᱦᱩᱭᱩᱜ ᱠᱟᱱᱟ? 0 0 ᱠᱮᱱᱥᱮᱞ᱾ ᱢᱟᱱᱮ ᱦᱩᱭᱩᱜ ᱠᱟᱱᱟ 30 ᱯᱞᱟᱥ 2, ᱢᱟᱱᱮ 35%᱾ ᱛᱟᱦᱚᱞᱮ ᱛᱤᱱᱟᱹᱜ ᱥᱩᱫ ᱮ ᱧᱟᱢᱟ? ᱮᱠᱪᱩᱭᱮᱞᱤ ᱥᱩᱫ ᱛᱤᱱᱟᱹᱜ ᱮ ᱧᱟᱢ ᱮᱫᱟ? 32%᱾ ᱛᱟᱦᱚᱞᱮ 32%, ᱱᱚᱜᱼᱚᱭ ᱱᱚᱣᱟ 2000 ᱴᱟᱠᱟ ᱨᱮᱱᱟᱜ 32% ᱡᱩᱫᱤ ᱵᱚᱱ ᱩᱰᱩᱠᱟ, ᱛᱟᱦᱚᱞᱮ ᱠᱷᱟᱱ ᱫᱚ ᱰᱟᱭᱨᱮᱠᱴ ᱥᱩᱫ ᱵᱚᱱ ᱧᱟᱢᱟ᱾ ᱛᱟᱦᱚᱞᱮ 2000 ᱴᱟᱠᱟ ᱨᱮᱱᱟᱜ 32%, 32 ᱵᱟᱭ 100, ᱛᱟᱦᱚᱞᱮ 0 0 0 0 ᱠᱮᱱᱥᱮᱞ, ᱢᱟᱱᱮ 32 ᱫᱩᱜᱩᱱᱮ 64, ᱢᱟᱱᱮ 640 ᱴᱟᱠᱟ᱾ ᱛᱟᱦᱚᱞᱮ ᱡᱮᱢᱚᱱ ᱪᱮᱫ ᱢᱮᱱᱫᱟᱭ ᱡᱮ ᱯᱨᱚᱛᱷᱚᱢ ᱡᱩᱫᱤ 10%, ᱫᱤᱛᱤᱭᱚ ᱵᱚᱪᱷᱚᱨ ᱡᱩᱫᱤ 20% ᱥᱩᱫ ᱮ ᱧᱟᱢᱟ, ᱛᱟᱦᱚᱞᱮ ᱳᱵᱷᱟᱨᱚᱞ ᱛᱤᱱᱟᱹᱜ ᱯᱟᱨᱥᱮᱱᱴ ᱵᱨᱤᱫᱽᱫᱷᱤᱜ ᱠᱟᱱᱟ? 32%᱾ ᱛᱟᱦᱚᱞᱮ ᱢᱩᱞᱫᱷᱚᱱ ᱨᱮᱱᱟᱜ ᱰᱟᱭᱨᱮᱠᱴ ᱡᱩᱫᱤ 32% ᱵᱚᱱ ᱠᱚᱨᱟᱣᱟ, ᱛᱟᱦᱚᱞᱮ ᱠᱷᱟᱱ ᱫᱚ ᱰᱟᱭᱨᱮᱠᱴ ᱥᱩᱫ ᱵᱚᱱ ᱧᱟᱢᱟ ᱟᱨᱠᱤ᱾ ᱟᱪᱪᱷᱟ, ᱢᱚᱱᱮ ᱠᱚᱨᱚ ᱡᱮ ᱡᱩᱫᱤ ᱥᱩᱫ ᱨᱮᱱᱟᱜ ᱦᱟᱨ 10% ᱠᱟᱛᱮ ᱜᱮ ᱢᱮᱱᱟᱜ ᱟᱠᱟᱫᱟ, ᱛᱟᱦᱚᱞᱮ 2 ᱵᱚᱪᱷᱚᱨ ᱠᱷᱮᱛᱨᱮ ᱨᱮ, 2 ᱵᱚᱪᱷᱚᱨ ᱨᱮ ᱛᱤᱱᱟᱹᱜ ᱵᱨᱤᱫᱽᱫᱷᱤᱜ ᱠᱟᱱᱟ? ᱥᱩᱫᱮᱨ ᱦᱟᱨ ᱢᱚᱱᱮ ᱠᱚᱨᱚ ᱡᱮ 10% ᱮᱢ ᱢᱮᱱᱟᱜ ᱟᱠᱟᱫᱟ, ᱟᱨ ᱟᱥᱚᱞ ᱮᱢ ᱢᱮᱱᱟᱜ ᱟᱠᱟᱫᱟ 2000 ᱴᱟᱠᱟ᱾ ᱛᱟᱦᱚᱞᱮ ᱡᱩᱫᱤ ᱢᱮᱱᱟ ᱡᱮ ᱥᱩᱫ ᱛᱤᱱᱟᱹᱜ ᱦᱩᱭᱩᱜᱼᱟ, ᱢᱤᱫ ᱨᱚᱠᱚᱢ ᱯᱨᱚᱥᱮᱥ ᱛᱚᱵᱚᱱ ᱪᱮᱫ ᱟᱠᱟᱫ ᱜᱮᱭᱟ ᱡᱮ ᱚᱱᱠᱟ ᱠᱟᱛᱮ ᱦᱚᱸ ᱵᱚ ᱠᱚᱨᱟᱣ ᱫᱟᱲᱮᱭᱟᱜᱼᱟ, ᱠᱤᱝᱵᱟ ᱡᱮᱢᱚᱱ 10% ᱢᱮᱱᱟᱜ ᱟᱠᱟᱫᱟ, ᱟᱨ 2 ᱵᱚᱪᱷᱚᱨ ᱨᱮ ᱡᱩᱫᱤ ᱢᱮᱱᱟ ᱡᱮ ᱥᱩᱫ ᱛᱤᱱᱟᱹᱜ ᱦᱩᱭᱩᱜᱼᱟ, ᱛᱟᱦᱚᱞᱮ ᱠᱷᱟᱱ ᱯᱨᱚᱛᱷᱚᱢ ᱵᱚᱪᱷᱚᱨ ᱛᱤᱱᱟᱹᱜ ᱧᱟᱢ ᱮᱫᱟ? 10%, ᱢᱟᱱᱮ 10, ᱫᱤᱛᱤᱭᱚ ᱵᱚᱪᱷᱚᱨ ᱦᱚᱸ 10 ᱜᱮ ᱧᱟᱢᱟ, ᱯᱞᱟᱥ 10 ᱤᱱᱴᱩ 10 ᱵᱟᱭ 100᱾ ᱛᱟᱦᱚᱞᱮ 0 0 ᱠᱮᱱᱥᱮᱞ, ᱛᱟᱦᱚᱞᱮ ᱦᱩᱭᱩᱜ ᱠᱟᱱᱟ ᱛᱤᱱᱟᱹᱜ? 10 ᱟᱨ 10 ᱦᱩᱭᱩᱜ ᱠᱟᱱᱟ 20, ᱟᱨ ᱱᱚᱰᱮ ᱛᱤᱱᱟᱹᱜ ᱦᱩᱭᱩᱜ ᱠᱟᱱᱟ? 1᱾ ᱢᱟᱱᱮ ᱰᱟᱭᱨᱮᱠᱴ ᱡᱩᱫᱤ 21% ᱵᱚᱱ ᱩᱰᱩᱠᱟ, ᱛᱟᱦᱚᱞᱮ ᱰᱟᱭᱨᱮᱠᱴ ᱛᱤᱱᱟᱹᱜ ᱦᱩᱭᱩᱜ ᱠᱟᱱᱟ? 21%᱾ ᱛᱟᱦᱚᱞᱮ ᱱᱚᱜᱼᱚᱭ ᱱᱟ 2000 ᱴᱟᱠᱟ ᱨᱮᱱᱟᱜ ᱰᱟᱭᱨᱮᱠᱴ ᱡᱩᱫᱤ 21% ᱵᱚᱱ ᱩᱰᱩᱠᱟ, ᱢᱟᱱᱮ 21 ᱵᱟᱭ 100, ᱱᱚᱝᱠᱟ ᱛᱮᱦᱚᱸ ᱟᱹᱰᱤ ᱥᱚᱦᱚᱡ ᱛᱮ ᱥᱩᱫ ᱵᱚᱱ ᱩᱰᱩᱠ ᱫᱟᱲᱮᱭᱟᱜᱼᱟ ᱟᱨᱠᱤ, ᱛᱤᱱᱟᱹᱜ ᱥᱩᱫ ᱦᱩᱭᱩᱜ ᱠᱟᱱᱟ᱾ ᱛᱟᱦᱚᱞᱮ 21 ᱫᱩᱜᱩᱱᱮ 42, 420 ᱴᱟᱠᱟ᱾ ᱵᱩᱡᱷᱟᱹᱣ ᱧᱟᱢ ᱮᱱᱟ ᱥᱮ ᱵᱟᱝ? ᱱᱟᱥᱮ ᱞᱟᱹᱭ ᱛᱟᱵᱚᱱ ᱯᱮ᱾ ᱜᱚᱝᱠᱮᱧ ᱢᱮᱱᱫᱟ, ᱱᱚᱣᱟ ᱫᱚ 2 ᱵᱚᱪᱷᱚᱨ ᱠᱷᱮᱛᱨᱮ ᱨᱮᱜᱮ ᱛᱚ ᱦᱩᱭᱩᱜᱼᱟ ᱵᱟᱝ, ᱱᱚᱣᱟ ᱯᱷᱚᱨᱢᱩᱞᱟ ᱫᱤᱭᱮ ᱫᱚ? 2 ᱵᱚᱪᱷᱚᱨ, ᱡᱮᱢᱚᱱ ᱱᱚᱜᱼᱚᱭ ᱞᱟᱝ 21% ᱦᱩᱭᱱᱟ, ᱟᱨ 3 ᱵᱚᱪᱷᱚᱨ ᱡᱚᱠᱷᱚᱱ, ᱚᱱᱟ ᱫᱚ ᱥᱩᱫᱷᱩ ᱵᱟᱨ ᱫᱷᱟᱣ ᱜᱮᱢ ᱠᱚᱨᱟᱣ ᱫᱟᱲᱮᱭᱟᱜᱼᱟ᱾ ᱡᱩᱫᱤ ᱟᱨᱚ 3 ᱵᱚᱪᱷᱚᱨ ᱡᱩᱫᱤ ᱠᱷᱮᱛᱨᱮ ᱟᱨᱚ, ᱛᱚᱠᱷᱚᱱ ᱫᱚ ᱱᱚᱣᱟ 2 ᱵᱚᱪᱷᱚᱨ ᱛᱤᱱᱟᱹᱜ ᱦᱩᱭᱱᱟ? 21᱾ ᱛᱟᱦᱚᱞᱮ ᱛᱚᱠᱷᱚᱱ ᱫᱚ ᱞᱟᱜᱟᱣᱟ ᱡᱮ 21 ᱯᱞᱟᱥ ᱟᱨᱚ 3 ᱵᱚᱪᱷᱚᱨ ᱨᱮᱫᱚ ᱟᱨᱚ 21 ᱯᱞᱟᱥ 10, ᱛᱟᱦᱚᱞᱮ ᱟᱨᱚ ᱱᱚᱣᱟ ᱨᱮᱱᱟᱜ ᱢᱟᱱᱮ 21 ᱜᱩᱱᱤᱛᱚ 10 ᱵᱟᱭ 100 ᱦᱩᱭᱩᱜᱼᱟ ᱟᱨ ᱩᱱ ᱨᱮᱫᱚ᱾ ᱛᱟᱦᱚᱞᱮ 2 ᱵᱚᱪᱷᱚᱨ ᱠᱷᱮᱛᱨᱮ ᱨᱮᱫᱚ ᱥᱩᱵᱤᱫᱷᱟ ᱜᱮᱭᱟ, ᱠᱤᱱᱛᱩ 3 ᱵᱚᱪᱷᱚᱨ ᱠᱷᱮᱛᱨᱮ ᱨᱮ ᱱᱟᱥᱮᱱᱟᱜ ᱞᱮᱱᱫᱤ, ᱯᱨᱚᱥᱮᱥᱴᱟ ᱱᱟᱥᱮᱱᱟᱜ ᱞᱮᱱᱫᱤᱜ ᱠᱟᱱᱟ ᱟᱨᱠᱤ᱾ ᱠᱤᱪᱷᱩᱴᱟ ᱠᱚᱥᱪᱮᱱ ᱢᱮᱱᱟᱜ ᱟᱠᱟᱫᱟ, ᱱᱚᱣᱟ ᱠᱚ ᱞᱮᱠᱷᱟᱱ ᱜᱮ ᱢᱚᱴᱟᱢᱩᱴᱤ ᱪᱚᱠᱨᱚᱵᱨᱤᱫᱽᱫᱷᱤ ᱥᱩᱫ ᱨᱮᱱᱟᱜ ᱫᱚ ᱛᱮᱦᱮᱧ ᱜᱮᱵᱚᱱ ᱢᱩᱪᱟᱹᱫ ᱠᱞᱟᱥ ᱦᱩᱭᱩᱜᱼᱟ ᱟᱨᱠᱤ᱾ যে একটি জমির দাম প্রতি বছর 10% হারে বৃদ্ধি পায়, তাহলে বর্তমানে যে জমির দাম ᱱᱤᱱᱟᱹᱜ ᱡᱩᱫᱤ ᱢᱮᱱᱟᱜ ᱟᱠᱟᱫᱟ, ᱛᱟᱦᱚᱞᱮ ᱠᱷᱟᱱ 3 ᱵᱚᱪᱷᱚᱨ ᱯᱩᱨᱵᱮ ᱛᱟᱨ ᱫᱟᱢ ᱠᱚᱛᱚ ᱪᱷᱤᱞᱚ? ᱪᱮᱫ ᱢᱮᱱᱫᱟᱭ ᱡᱮ ᱮᱠᱴᱤ ᱡᱚᱢᱤᱨ ᱫᱟᱢ ᱯᱨᱚᱛᱤ ᱵᱚᱪᱷᱚᱨ 10% ᱦᱟᱨᱮ ᱵᱨᱤᱫᱽᱫᱷᱤ ᱯᱟᱭ, ᱛᱟᱦᱚᱞᱮ ᱵᱚᱨᱛᱚᱢᱟᱱᱮ ᱡᱮ ᱡᱚᱢᱤᱨ ᱫᱟᱢ, 13,03,100 ᱴᱟᱠᱟ, ᱛᱟᱦᱚᱞᱮ 3 ᱵᱚᱪᱷᱚᱨ ᱯᱩᱨᱵᱮ ᱫᱟᱢ ᱠᱚᱛᱚ ᱪᱷᱤᱞᱚ? 10% ᱦᱟᱨᱮ ᱵᱨᱤᱫᱽᱫᱷᱤ ᱯᱟᱭ, ᱛᱟᱦᱚᱞᱮ 10%, 10% ᱢᱟᱱᱮ 1 ᱵᱟᱭ 10, ᱛᱟᱦᱚᱞᱮ 1 ᱵᱟᱭ 10 ᱢᱟᱱᱮ ᱯᱨᱚᱛᱛᱮᱠ ᱵᱚᱪᱷᱚᱨ 10 ᱠᱷᱚᱱᱟᱜ ᱵᱟᱲᱦᱟᱜ ᱠᱟᱱᱟ, 1 ᱵᱟᱲᱦᱟᱜ ᱠᱟᱱᱟ, ᱛᱟᱦᱞᱮ 10 ᱠᱷᱚᱱᱟᱜ 11᱾ ᱛᱟᱨ ᱯᱚᱨᱮᱨ ᱵᱚᱪᱷᱚᱨ ᱦᱚᱸ 10 ᱠᱷᱚᱱᱟᱜ ᱛᱤᱱᱟᱹᱜ ᱦᱩᱭ ᱠᱟᱱᱟ? 11᱾ ᱛᱟᱨ ᱯᱚᱨᱮᱨ ᱵᱚᱪᱷᱚᱨ ᱦᱚᱸ ᱦᱩᱭᱩᱜ ᱠᱟᱱᱟ 10 ᱠᱷᱚᱱᱟᱜ 11᱾ ᱛᱟᱦᱚᱞᱮ 10 ᱨᱮᱱᱟᱜ ᱠᱤᱭᱩᱵ ᱢᱟᱱᱮ ᱦᱩᱭᱩᱜ ᱠᱟᱱᱟ ᱛᱤᱱᱟᱹᱜ? 1000᱾ ᱛᱟᱦᱞᱮ 1000 ᱟᱨ 11 ᱨᱮᱱᱟᱜ ᱠᱤᱭᱩᱵ ᱛᱤᱱᱟᱹᱜ ᱦᱩᱭᱩᱜᱼᱟ? 1331᱾ ᱛᱟᱦᱚᱞᱮ ᱪᱮᱫ ᱢᱮᱱ ᱠᱟᱫᱟᱭ ᱡᱮ ᱵᱚᱨᱛᱚᱢᱟᱱᱮ ᱮᱠᱴᱤ ᱡᱚᱢᱤᱨ প্রতি বছর 10% হারে বৃদ্ধি পায়। বর্তমানে যে জমির দাম 11,03,100 টাকা, তাহলে 3 বছর পূর্বে দাম কত ছিল? ᱛᱟᱦᱚᱞᱮ 3 ᱵᱚᱪᱷᱚᱨ ᱞᱟᱦᱟ ᱨᱮ ᱡᱩᱫᱤ 1000 ᱴᱟᱠᱟ ᱛᱟᱦᱮᱸ ᱠᱟᱱᱟ, ᱛᱟᱦᱚᱞᱮ ᱵᱚᱨᱛᱚᱢᱟᱱ ᱨᱮ ᱚᱱᱟ ᱫᱚ ᱫᱟᱢ ᱦᱩᱭᱩᱜ ᱠᱟᱱᱟ ᱛᱤᱱᱟᱹᱜ? 1331᱾ ᱛᱟᱦᱚᱞᱮ 1331 ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? ᱧᱮᱞ ᱛᱟᱵᱚᱱ ᱯᱮ, ᱮᱢ ᱢᱮᱱᱟᱜ ᱟᱠᱟᱫᱟ 1331 ᱤᱱᱴᱩ 100᱾ ᱛᱟᱦᱚᱞᱮ ᱮᱠ ᱮᱠ ᱤᱭᱩᱱᱤᱴ ᱛᱤᱱᱟᱹᱜ ᱦᱩᱭᱩᱜᱼᱟ? ᱮᱠ ᱮᱠ ᱤᱭᱩᱱᱤᱴ 100 ᱴᱟᱠᱟ ᱠᱟᱛᱮ ᱦᱩᱭᱩᱜᱼᱟ᱾ ᱛᱟᱦᱚᱞᱮ ᱱᱤᱱᱟᱹᱜ ᱤᱭᱩᱱᱤᱴ ᱛᱤᱱᱟᱹᱜ ᱦᱩᱭᱩᱜᱼᱟ? ᱱᱤᱱᱟᱹᱜ ᱤᱱᱴᱩ 100, ᱢᱟᱱᱮ 1 ᱞᱟᱠᱷ ᱴᱟᱠᱟ᱾ 1,33,100 ᱴᱟᱠᱟ ᱡᱩᱫᱤ ᱦᱩᱭᱩᱜᱼᱟ, ᱛᱟᱦᱚᱞᱮ 3 ᱵᱚᱪᱷᱚᱨ ᱯᱩᱨᱵᱮ ᱚᱱᱟ ᱨᱮᱱᱟᱜ ᱫᱟᱢ ᱛᱤᱱᱟᱹᱜ ᱛᱟᱦᱮᱸ ᱠᱟᱱᱟ? 1 ᱞᱟᱠᱷ ᱴᱟᱠᱟ᱾ একটি গাড়ির বর্তমান মূল্য, একটি গাড়ির বর্তমান মূল্য ᱛᱤᱱᱟᱹᱜ ᱢᱮᱱᱟᱜ ᱟᱠᱟᱫᱟ? 2 ᱞᱟᱠᱷ ᱴᱟᱠᱟ᱾ তাহলে যদি গাড়িটির দাম প্রতি বছর 10% হারে হ্রাস পায়, তবে 3 বছর পরে গাড়িটির দাম কত হবে? ᱛᱟᱦᱞᱮ ᱵᱚᱨᱛᱚᱢᱟᱱ ᱫᱟᱢ ᱢᱮᱱᱟᱜ ᱟᱠᱟᱫᱟ ᱛᱤᱱᱟᱹᱜ? 2 ᱞᱟᱠᱷ ᱴᱟᱠᱟ᱾ ᱛᱟᱦᱚᱞᱮ 10% ᱦᱟᱨᱮ হ্রাস পেলে 3 বছর পরে গাড়িটির দাম কত হবে? ᱛᱟᱦᱞᱮ 10% হারে হ্রাস পায়, ᱛᱟᱦᱞᱮ 10% ᱢᱟᱱᱮ ᱦᱩᱭᱩᱜ ᱠᱟᱱᱟ 1/10᱾ ᱛᱟᱦᱞᱮ ᱯᱨᱚᱛᱷᱚᱢ ᱵᱚᱪᱷᱚᱨ ᱡᱩᱫᱤ 10 ᱴᱟᱠᱟ ᱛᱟᱦᱮᱸ ᱠᱟᱱᱟ, ᱛᱟᱦᱞᱮ 10 ᱴᱟᱠᱟ ᱠᱷᱚᱱᱟᱜ 10 ᱨᱮᱱᱟᱜ 10%, 10 ᱨᱮᱱᱟᱜ 10% ᱢᱟᱱᱮ 1 ᱴᱟᱠᱟ ᱦᱨᱟᱥ ᱯᱟᱭ, ᱢᱟᱱᱮ ᱦᱩᱭᱩᱜ ᱠᱟᱱᱟ ᱛᱤᱱᱟᱹᱜ? ᱛᱟᱦᱞᱮ 10 ᱠᱷᱚᱱᱟᱜ 9, ᱛᱟᱦᱞᱮ ᱫᱤᱛᱤᱭᱚ ᱵᱚᱪᱷᱚᱨ ᱦᱚᱸ ᱦᱩᱭᱩᱜ ᱠᱟᱱᱟ 10 ᱠᱷᱚᱱᱟᱜ 9, ᱟᱨ ᱛᱨᱤᱛᱤᱭᱚ ᱵᱚᱪᱷᱚᱨ ᱦᱚᱸ ᱦᱩᱭᱩᱜ ᱠᱟᱱᱟ 10 ᱠᱷᱚᱱᱟᱜ 9 ᱴᱟᱠᱟ᱾ ᱛᱟᱦᱚᱞᱮ ᱱᱚᱣᱟ ᱡᱩᱫᱤ ᱵᱚᱱ ᱜᱩᱱᱟ, ᱛᱟᱦᱞᱮ ᱠᱷᱟᱱ ᱛᱤᱱᱟᱹᱜ ᱦᱩᱭᱩᱜ ᱠᱟᱱᱟ? 1000᱾ ᱟᱨ 9 ᱨᱮᱱᱟᱜ ᱠᱤᱭᱩᱵ, 9 ᱜᱩণᱤᱛᱚ 9 ᱜᱩণᱤᱛᱚ 9, ᱢᱟᱱᱮ ᱛᱤᱱᱟᱹᱜ ᱦᱩᱭᱩᱜ ᱠᱟᱱᱟ? 729᱾ 729᱾ ᱛᱟᱦᱚᱞᱮ ᱵᱚᱨᱛᱚᱢᱟᱱ ᱨᱮ ᱡᱩᱫᱤ 1000 ᱴᱟᱠᱟ ᱫᱟᱢ ᱦᱩᱭᱩᱜᱼᱟ, ᱛᱟᱦᱚᱞᱮ 3 ᱵᱚᱪᱷᱚᱨ ᱯᱚᱨᱮ ᱚᱱᱟ ᱨᱮᱱᱟᱜ ᱫᱟᱢ ᱛᱤᱱᱟᱹᱜ ᱦᱩᱭᱩᱜ ᱠᱟᱱᱟ? 729 ᱴᱟᱠᱟ᱾ ᱴᱷᱤᱠ ᱜᱮᱭᱟ᱾ ᱛᱟᱦᱚᱞᱮ ᱠᱷᱟᱱ ᱫᱚ ᱪᱮᱫ ᱢᱮᱱ ᱠᱟᱫᱟ ᱡᱮ ᱵᱚᱨᱛᱚᱢᱟᱱ ᱨᱮ ᱡᱟᱦᱟᱱᱟᱜ ᱫᱟᱢ ᱮᱢ ᱢᱮᱱᱟᱜ ᱟᱠᱟᱫᱟ 2 ᱞᱟᱠᱷ ᱴᱟᱠᱟ, ᱛᱟᱦᱚᱞᱮ 10,000 ᱡᱟᱭᱜᱟ ᱨᱮ ᱮᱢ ᱢᱮᱱᱟᱜ ᱟᱠᱟᱫᱟ ᱛᱤᱱᱟᱹᱜ? 2 ᱞᱟᱠᱷ ᱴᱟᱠᱟ᱾ ᱛᱟᱦᱞᱮ ᱛᱤᱱᱴᱟ 0, ᱛᱟᱦᱞᱮ ᱮᱠ ᱮᱠ ᱤᱭᱩᱱᱤᱴ ᱛᱤᱱᱟᱹᱜ ᱦᱩᱭᱩᱜ ᱠᱟᱱᱟ? ᱮᱠ ᱮᱠ ᱤᱭᱩᱱᱤᱴ ᱛᱤᱱᱟᱹᱜ ᱦᱩᱭᱩᱜ ᱠᱟᱱ ᱛᱟᱵᱚᱱᱟ? 200 ᱴᱟᱠᱟ᱾ ᱮᱠ ᱤᱭᱩᱱᱤᱴ ᱢᱟᱱᱮ 1000 ᱤᱭᱩᱱᱤᱴ ᱛᱤᱱᱟᱹᱜ ᱥᱚᱢᱟᱱ ᱢᱮᱱᱟᱜ ᱟᱠᱟᱫᱟ? 2 ᱞᱟᱠᱷ ᱴᱟᱠᱟ ᱨᱮᱱᱟᱜ ᱥᱚᱢᱟᱱ᱾ ᱛᱟᱦᱞᱮ 1 ᱤᱭᱩᱱᱤᱴ ᱢᱟᱱᱮ ᱱᱤᱱᱟᱹᱜ ᱵᱟᱭ 1000, ᱛᱟᱦᱞᱮ ᱮᱠ ᱮᱠ ᱤᱭᱩᱱᱤᱴ ᱦᱩᱭᱩᱜ ᱠᱟᱱᱟ 200 ᱴᱟᱠᱟ ᱨᱮᱱᱟᱜ ᱥᱚᱢᱟᱱ᱾ ᱛᱟᱦᱞᱮ 729 ᱤᱭᱩᱱᱤᱴ ᱛᱤᱱᱟᱹᱜ ᱦᱩᱭᱩᱜᱼᱟ? 729 ᱤᱱᱴᱩ 200, ᱛᱟᱦᱞᱮ 9 ᱫᱩᱜᱩᱱᱮ 18, 4 ᱟᱨ 1 5, 7 ᱫᱩᱜᱩᱱᱮ 14᱾ ᱛᱟᱦᱚᱞᱮ 3 ᱵᱚᱪᱷᱚᱨ ᱯᱚᱨᱮ ᱜᱟᱹᱰᱤ ᱨᱮᱱᱟᱜ ᱫᱟᱢ ᱛᱤᱱᱟᱹᱜ ᱦᱩᱭᱩᱜ ᱠᱟᱱᱟ? 1,45,800 ᱴᱟᱠᱟ᱾ ᱵᱩᱡᱷᱟᱹᱣ ᱧᱟᱢᱚᱜ ᱠᱟᱱᱟ ᱥᱮ ᱵᱟᱝ? ᱞᱟᱹᱭ ᱛᱟᱵᱚᱱ ᱯᱮ᱾ ᱟᱪᱪᱷᱟ, ᱴᱷᱤᱠ ᱜᱮᱭᱟ, ᱛᱟᱦᱚᱞᱮ ᱠᱷᱟᱱ ᱫᱚ ᱱᱮᱠᱥᱴ ᱠᱚᱥᱪᱮᱱ ᱢᱮᱱᱟᱜ ᱟᱠᱟᱫᱟ যে একটি মেশিনের মূল্য কত হারে বৃদ্ধি পেলে 2 বছর পর মেশিনটির মূল্য 9/4 গুণ হবে। একটি মেশিনের মূল্য কত হারে বৃদ্ধি পেলে 2 বছর পরে মেশিনটির মূল্য 9/4 গুণ হবে? ᱛᱟᱦᱚᱞᱮ ᱡᱩᱫᱤ ᱢᱮᱥᱤᱱᱴᱟᱜ ᱨᱮᱱᱟᱜ ᱢᱩᱞᱞᱚ ᱡᱩᱫᱤ 9/4 ᱜᱩᱱ, ᱡᱩᱫᱤ ᱵᱚᱱ ᱥᱟᱵᱟ ᱡᱮ ᱢᱮᱥᱤᱱᱴᱟᱜ ᱨᱮᱱᱟᱜ ᱢᱩᱞᱞᱚ ᱡᱩᱫᱤ 4 ᱛᱟᱦᱮᱸ ᱠᱟᱱᱟ, ᱛᱟᱦᱚᱞᱮ 4 ᱨᱮᱱᱟᱜ 9/4 ᱜᱩᱱ ᱢᱟᱱᱮ ᱛᱤᱱᱟᱹᱜ ᱦᱩᱭᱩᱜ ᱠᱟᱱᱟ? 9 ᱦᱩᱭᱩᱜ ᱠᱟᱱᱟ᱾ ᱛᱟᱦᱚᱞᱮ ᱥᱚᱦᱚᱡ ᱵᱷᱟᱵᱮ ᱢᱮᱱᱛᱮ ᱫᱚ ᱪᱮᱫ ᱵᱚᱱ ᱵᱩᱡᱟ? ᱡᱮ ᱡᱩᱫᱤ ᱢᱮᱥᱤᱱ ᱨᱮᱱᱟᱜ ᱢᱩᱞᱞᱚ 4 ᱛᱟᱦᱮᱸ ᱠᱟᱱᱟ, ᱛᱟᱦᱚᱞᱮ 4 ᱠᱷᱚᱱᱟᱜ ᱛᱤᱱᱟᱹᱜ ᱦᱩᱭ ᱠᱟᱱᱟ? 9 ᱦᱩᱭ ᱠᱟᱱᱟ᱾ ᱛᱤᱱᱟᱹᱜ ᱵᱚᱪᱷᱚᱨ ᱛᱮ? 2 ᱵᱚᱪᱷᱚᱨ ᱛᱮ᱾ 2 ᱵᱚᱪᱷᱚᱨ ᱛᱮ 4 ᱠᱷᱚᱱᱟᱜ 9 ᱦᱩᱭ ᱠᱟᱱᱟ᱾ ᱛᱟᱦᱚᱞᱮ 1 ᱵᱚᱪᱷᱚᱨ ᱨᱮ ᱛᱤᱱᱟᱹᱜ ᱦᱩᱭ ᱠᱟᱱᱟ? ᱪᱤᱠᱟᱹ ᱛᱮᱵᱚᱱ ᱩᱰᱩᱠᱟ? ᱛᱟᱦᱚᱞᱮ 1 ᱵᱚᱪᱷᱚᱨ ᱛᱮ ᱩᱰᱩᱠ ᱠᱟᱛᱮ ᱱᱚᱣᱟ ᱨᱮᱱᱟᱜ ᱵᱚᱨᱜᱚᱢᱩᱞ ᱠᱚᱨᱟᱣ ᱜᱟᱱᱚᱜᱼᱟ᱾ ᱛᱟᱦᱚᱞᱮ ᱵᱚᱨᱜᱚᱢᱩᱞ ᱢᱟᱱᱮ 4 ᱨᱮᱱᱟᱜ ᱵᱚᱨᱜᱚᱢᱩᱞ ᱛᱤᱱᱟᱹᱜ ᱦᱩᱭᱩᱜ ᱠᱟᱱᱟ? 2, ᱟᱨ 9 ᱨᱮᱱᱟᱜ ᱵᱚᱨᱜᱚᱢᱩᱞ ᱦᱩᱭᱩᱜ ᱠᱟᱱᱟ 3᱾ ᱛᱟᱦᱚᱞᱮ 2 ᱠᱷᱚᱱᱟᱜ 3 ᱦᱩᱭ ᱠᱟᱱᱟ᱾ ᱛᱟᱦᱚᱞᱮ ᱥᱩᱫ ᱛᱤᱱᱟᱹᱜ ᱧᱟᱢ ᱮᱫᱟ? ᱠᱤᱝᱵᱟ ᱛᱤᱱᱟᱹᱜ ᱢᱩᱞᱞᱚ ᱵᱨᱤᱫᱽᱫᱷᱤ ᱠᱟᱱᱟ? ᱛᱤᱱᱟᱹᱜ ᱢᱩᱞᱞᱚ ᱵᱨᱤᱫᱽᱫᱷᱤ ᱠᱟᱱᱟ? 2 ᱠᱷᱚᱱᱟᱜ 3 ᱦᱩᱭ ᱠᱟᱱᱟ, ᱢᱟᱱᱮ 1 ᱵᱨᱤᱫᱽᱫᱷᱤ ᱠᱟᱱᱟ 1 ᱵᱚᱪᱷᱚᱨ ᱨᱮ᱾ ᱛᱟᱦᱚᱞᱮ 1 ᱵᱨᱤᱫᱽᱫᱷᱤ ᱠᱟᱱᱟ ᱛᱤᱱᱟᱹᱜ ᱨᱮ? 2 ᱨᱮ᱾ ᱛᱟᱦᱚᱞᱮ ᱯᱟᱨᱥᱮᱱᱴᱮᱡᱽ ᱠᱷᱟᱹᱛᱤᱨ ᱫᱚᱵᱚᱱ ᱪᱤᱠᱟᱹᱭᱟᱵᱚᱱ? 100 ᱫᱤᱭᱮ ᱵᱚᱱ ᱜᱩᱱᱟ᱾ ᱛᱟᱦᱚᱞᱮ 2, 50 ᱫᱩᱜᱩᱱᱮ 100, ᱢᱟᱱᱮ ᱡᱩᱫᱤ ᱢᱩᱞᱞᱚ ᱛᱤᱱᱟᱹᱜ ᱠᱟᱛᱮ ᱵᱨᱤᱫᱽᱫᱷᱤᱜᱼᱟ? ᱡᱩᱫᱤ 50% ᱠᱟᱛᱮ ᱵᱨᱤᱫᱽᱫᱷᱤᱜᱼᱟ, ᱛᱚᱵᱮ ᱠᱷᱟᱱ ᱫᱚ 4 ᱠᱷᱚᱱᱟᱜ 9 ᱦᱩᱭᱩᱜᱼᱟ᱾ আচ্ছা, কোনো শহরের জনসংখ্যা প্রতি বছর 5% হারে বৃদ্ধি পায়। যদি বর্তমান জনসংখ্যা 9261 হয়, তবে 3 বছর আগে জনসংখ্যা কত ছিল? ᱪᱮᱫ ᱢᱮᱱᱫᱟ? ᱡᱮ ᱡᱩᱫᱤ 5% ᱦᱟᱨᱮ ᱡᱚᱱᱚᱥᱚᱝᱠᱷᱟ ᱵᱨᱤᱫᱽᱫᱷᱤ ᱯᱟᱭ, ᱛᱟᱦᱞᱮ ᱡᱩᱫᱤ ᱵᱚᱨᱛᱚᱢᱟᱱ ᱡᱚᱱᱚᱥᱚᱝᱠᱷᱟ 9261 ᱦᱚᱭ, ᱛᱚᱵᱮ 3 ᱵᱚᱪᱷᱚᱨ ᱟᱜᱮ ᱡᱚᱱᱚᱥᱚᱝᱠᱷᱟ ᱠᱚᱛᱚ ᱪᱷᱤᱞᱚ? ᱛᱟᱦᱞᱮ 5%, 5% ᱢᱟᱱᱮ ᱦᱩᱭᱩᱜ ᱠᱟᱱᱟ 1/20᱾ 5% ᱦᱟᱨᱮ ᱵᱨᱤᱫᱽᱫᱷᱤ ᱯᱟᱭ, ᱛᱟᱦᱞᱮ 20 ᱠᱷᱚᱱᱟᱜ 21 ᱦᱩᱭᱩᱜᱼᱟ, ᱛᱟᱨᱯᱚᱨᱮᱨ ᱵᱚᱪᱷᱚᱨ ᱦᱚᱸ 20 ᱠᱷᱚᱱᱟᱜ 21, ᱛᱟᱨᱯᱚᱨᱮᱨ ᱵᱚᱪᱷᱚᱨ ᱦᱚᱸ 20 ᱠᱷᱚᱱᱟᱜ 21᱾ ᱛᱟᱦᱚᱞᱮ ᱵᱚᱨᱛᱚᱢᱟᱱ ᱨᱮ ᱛᱤᱱᱟᱹᱜ ᱠᱚ ᱦᱩᱭᱩᱜ ᱠᱟᱱᱟ ᱠᱚ? 21 ᱜᱩণᱤᱛ 21 ᱜᱩণᱤᱛ 21, ᱢᱟᱱᱮ 9261᱾ ᱟᱨ 20 ᱜᱩণᱤᱛ 20, ᱢᱟᱱᱮ ᱤᱱᱴᱩ 20, ᱢᱟᱱᱮ ᱦᱩᱭᱩᱜ ᱠᱟᱱᱟ 8000᱾ ᱛᱟᱦᱚᱞᱮ ᱵᱚᱨᱛᱚᱢᱟᱱ ᱨᱮ ᱛᱤᱱᱟᱹᱜ ᱠᱚ ᱦᱩᱭᱩᱜ ᱠᱟᱱᱟ? ᱵᱚᱨᱛᱚᱢᱟᱱ ᱨᱮ ᱠᱚ ᱦᱩᱭᱩᱜ ᱠᱟᱱᱟ 9261᱾ ᱛᱟᱦᱚᱞᱮ 3 ᱵᱚᱪᱷᱚᱨ ᱟᱜᱮ ᱠᱚ ᱛᱤᱱᱟᱹᱜ ᱠᱚ ᱛᱟᱦᱮᱸ ᱠᱟᱱᱟ? 8000᱾ ᱛᱟᱦᱚᱞᱮ 9261 ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? 9261 ᱜᱮ ᱮᱢ ᱢᱮᱱᱟᱜ ᱟᱠᱟᱫᱟ᱾ ᱛᱟᱦᱚᱞᱮ 9261 ᱜᱮ᱾ ᱛᱟᱦᱚᱞᱮ ᱮᱠ ᱮᱠ ᱤᱭᱩᱱᱤᱴ ᱦᱩᱭᱩᱜ ᱠᱟᱱᱟ ᱠᱚ ᱮᱠ ᱡᱚᱱ᱾ ᱛᱟᱦᱚᱞᱮ 8000, ᱛᱤᱱᱟᱹᱜ? 8000 ᱤᱭᱩᱱᱤᱴ, ᱢᱟᱱᱮ 8000 ᱡᱚᱱ ᱜᱮᱠᱚ ᱦᱩᱭᱩᱜᱼᱟ᱾ ᱛᱟᱦᱚᱞᱮ 3 ᱵᱚᱪᱷᱚᱨ ᱟᱜᱮ ᱛᱤᱱᱟᱹᱜ ᱠᱚ ᱛᱟᱦᱮᱸ ᱠᱟᱱᱟ? 3 ᱵᱚᱪᱷᱚᱨ ᱟᱜᱮ 8000 ᱜᱮᱠᱚ ᱛᱟᱦᱮᱸ ᱠᱟᱱᱟ᱾ ᱱᱚᱰᱮ ᱧᱮᱞ ᱛᱟᱵᱚᱱ ᱯᱮ, ᱡᱟᱦᱟᱸ ᱡᱮ ᱚᱱᱟ 5 ᱵᱚᱪᱷᱚᱨ, 5 ᱵᱚᱪᱷᱚᱨ ᱦᱟᱨᱮ ᱵᱨᱤᱫᱽᱫᱷᱤ ᱯᱟᱭ, ᱛᱟᱦᱚᱞᱮ ᱵᱚᱨᱛᱚᱢᱟᱱᱮ ᱡᱚᱱᱚᱥᱚᱝᱠᱷᱟ, ᱛᱟᱦᱚᱞᱮ ᱯᱨᱚᱛᱷᱚᱢ ᱚᱱᱟ 20 ᱠᱷᱚᱱᱟᱜ ᱠᱚ 21ᱚᱜ ᱠᱟᱱᱟ ᱠᱚ, ᱫᱤᱛᱤᱭᱚ ᱵᱚᱪᱷᱚᱨ ᱦᱚᱸ 20 ᱠᱷᱚᱱᱟᱜ ᱠᱚ 21ᱚᱜ ᱠᱟᱱᱟ ᱠᱚ, ᱛᱟᱦᱚᱞᱮ ᱛᱨᱤᱛᱤᱭᱚ ᱵᱚᱪᱷᱚᱨ ᱦᱚᱸ 20 ᱠᱷᱚᱱᱟᱜ ᱠᱚ 21ᱚᱜ ᱠᱟᱱᱟ᱾ ᱛᱟᱦᱚᱞᱮ ᱵᱚᱨᱛᱚᱢᱟᱱ ᱨᱮ ᱛᱤᱱᱟᱹᱜ ᱠᱚ ᱦᱩᱭᱩᱜ ᱠᱟᱱᱟ? 9261᱾ ᱛᱟᱦᱚᱞᱮ ᱵᱚᱨᱛᱚᱢᱟᱱ ᱨᱮ ᱡᱩᱫᱤ 9261 ᱠᱚ ᱦᱩᱭᱩᱜᱼᱟ, ᱛᱟᱦᱚᱞᱮ 3 ᱵᱚᱪᱷᱚᱨ ᱞᱟᱦᱟ ᱛᱤᱱᱟᱹᱜ ᱠᱚ ᱛᱟᱦᱮᱸ ᱠᱟᱱᱟ ᱠᱚ? 8000᱾ ᱛᱟᱦᱚᱞᱮ ᱱᱚᱰᱮ 9261 ᱡᱟᱭᱜᱟ ᱨᱮ ᱱᱚᱰᱮ 9261 ᱡᱚᱱ ᱜᱮ ᱢᱮᱱᱟᱜ ᱟᱠᱟᱫ ᱠᱚᱣᱟ᱾ 9261 ᱡᱟᱭᱜᱟ ᱨᱮ 9261 ᱡᱚᱱ ᱜᱮ ᱢᱮᱱᱟᱜ᱾ ᱛᱟᱦᱚᱞᱮ 9261 ᱤᱭᱩᱱᱤᱴ ᱦᱩᱭᱩᱜ ᱠᱟᱱᱟ ᱠᱚ 9261 ᱡᱚᱱ, ᱛᱟᱦᱚᱞᱮ ᱮᱠ ᱮᱠ ᱤᱭᱩᱱᱤᱴ ᱮᱠ ᱡᱚᱱ, ᱛᱟᱦᱚᱞᱮ 8000 ᱤᱭᱩᱱᱤᱴ ᱦᱩᱭᱩᱜ ᱠᱟᱱᱟ ᱠᱚ 8000 ᱡᱚᱱ᱾ কোম্পানির আয় প্রতি বছর 20% হারে বৃদ্ধি পায়। যদি 1999 সালে তার আয় ᱡᱩᱫᱤ ᱱᱤᱱᱟᱹᱜ ᱛᱟᱦᱮᱸ ᱠᱟᱱ ᱛᱟᱭᱟ, ᱛᱟᱦᱚᱞᱮ ᱠᱷᱟᱱ ᱫᱚ 1997 সালে তার আয় কত ছিল? ᱛᱟᱦᱚᱞᱮ 20% ᱠᱚᱨᱮ ᱵᱨᱤᱫᱽᱫᱷᱤ ᱯᱟᱭ᱾ ᱛᱟᱦᱚᱞᱮ 97, ᱢᱟᱱᱮ 99 ᱨᱮ, ᱢᱟᱱᱮ ᱡᱩᱫᱤ ᱱᱤᱱᱟᱹᱜ ᱛᱟᱦᱮᱸ ᱠᱟᱱ ᱛᱟᱭᱟ, ᱛᱟᱦᱚᱞᱮ ᱠᱷᱟᱱ ᱫᱚ 97 ᱨᱮ ᱛᱤᱱᱟᱹᱜ ᱛᱟᱦᱮᱸ ᱠᱟᱱ ᱛᱟᱭᱟ? ᱛᱟᱦᱚᱞᱮ 20%, 20% ᱥᱚᱢᱟᱱ ᱦᱩᱭᱩᱜ ᱠᱟᱱᱟ 1/5᱾ ᱪᱮᱫ ᱢᱮᱱᱫᱟ? 20% ᱠᱚᱨᱮ ᱵᱨᱤᱫᱽᱫᱷᱤ ᱯᱟᱭ, ᱛᱟᱦᱚᱞᱮ 5 ᱠᱷᱚᱱᱟᱜ 6 ᱦᱩᱭᱩᱜᱼᱟ᱾ ᱯᱨᱚᱛᱷᱚᱢ ᱵᱚᱪᱷᱚᱨ 5 ᱠᱷᱚᱱᱟᱜ 6 ᱦᱩᱭᱩᱜᱼᱟ, ᱛᱟᱦᱚᱞᱮ ᱫᱤᱛᱤᱭᱚ ᱵᱚᱪᱷᱚᱨ ᱦᱚᱸ 5 ᱠᱷᱚᱱᱟᱜ 6 ᱜᱮ ᱦᱩᱭᱩᱜ ᱠᱟᱱᱟ᱾ ᱛᱟᱦᱚᱞᱮ ᱠᱷᱟᱱ ᱫᱚ 5 5 25 ᱟᱨ 6 6 36᱾ ᱛᱟᱦᱞᱮ 36 ᱤᱭᱩᱱᱤᱴ ᱡᱟᱭᱜᱟ ᱨᱮ ᱧᱮᱞ ᱛᱟᱵᱚᱱ ᱯᱮ ᱛᱤᱱᱟᱹᱜ ᱮᱢ ᱢᱮᱱᱟᱜ ᱟᱠᱟᱫᱟ᱾ ᱞᱟᱦᱟᱛᱮ ᱛᱟᱦᱞᱮ 97 ᱨᱮ ᱛᱤᱱᱟᱹᱜ ᱛᱟᱦᱮᱸ ᱠᱟᱱ ᱛᱟᱭᱟ? 97 ᱨᱮ ᱡᱩᱫᱤ 25 ᱛᱟᱦᱮᱸ ᱠᱟᱱᱟ, ᱛᱟᱦᱞᱮ 99 ᱨᱮ ᱛᱤᱱᱟᱹᱜ ᱦᱩᱭᱩᱜ ᱠᱟᱱᱟ? 36᱾ ᱛᱟᱦᱞᱮ 36 ᱤᱭᱩᱱᱤᱴ ᱡᱟᱭᱜᱟ ᱨᱮ ᱛᱤᱱᱟᱹᱜ ᱮᱢ ᱢᱮᱱᱟᱜ ᱟᱠᱟᱫᱟ? 36 ᱡᱟᱭᱜᱟ ᱨᱮ ᱢᱮᱱᱟᱜ ᱟᱠᱟᱫᱟ 264᱾ ᱛᱟᱦᱞᱮ ᱮᱠ ᱮᱠ ᱤᱭᱩᱱᱤᱴ ᱛᱤᱱᱟᱹᱜ ᱦᱩᱭᱩᱜ ᱠᱟᱱᱟ? ᱮᱠ ᱮᱠ ᱤᱭᱩᱱᱤᱴ ᱦᱩᱭᱩᱜᱼᱟ 2664 ᱵᱟᱭ 36᱾ 6 ᱫᱤᱭᱮ ᱡᱩᱫᱤ ᱵᱚᱱ ᱠᱟᱴᱟᱣᱟ, 6 6 36, 6 4 24, 2, 4 6 24, 4 6 24, 6 ᱫᱤᱭᱮ ᱡᱩᱫᱤ ᱵᱚᱱ ᱠᱟᱴᱟᱣᱟ, ᱛᱟᱦᱚᱞᱮ ᱠᱷᱟᱱ ᱛᱤᱱᱟᱹᱜ ᱦᱩᱭᱩᱜ ᱠᱟᱱᱟ? 6 7 42, 6 4 6 24, ᱢᱟᱱᱮ ᱮᱠ ᱮᱠ ᱤᱭᱩᱱᱤᱴ ᱦᱩᱭᱩᱜ ᱠᱟᱱᱟ 74,000᱾ ᱛᱟᱦᱞᱮ 25 ᱤᱭᱩᱱᱤᱴ ᱦᱩᱭᱩᱜᱼᱟ, ᱤᱱᱟᱹᱜ ᱜᱩণᱤᱛᱚ 74᱾ ᱛᱟᱦᱞᱮ ᱛᱤᱱᱟᱹᱜ ᱦᱩᱭᱩᱜ ᱠᱟᱱᱟ? 25 4 25 100, ᱟᱨ 25 7 25 175, ᱟᱨ 10, 175 ᱟᱨ 10 ᱦᱩᱭᱩᱜ ᱠᱟᱱᱟ 185᱾ ᱞᱟᱹᱭ ᱛᱟᱵᱚᱱ ᱯᱮ, ᱵᱩᱡᱷᱟᱹᱣ ᱧᱟᱢᱚᱜ ᱠᱟᱱᱟ ᱥᱮ ᱵᱟᱝ ᱟᱨᱠᱤ? ᱟᱨ ᱛᱮᱦᱮᱧᱟᱜ ᱠᱚᱥᱪᱮᱱ ᱫᱚ ᱱᱚᱰᱮ ᱜᱮ ᱢᱩᱪᱟᱹᱫ ᱮᱱᱟ᱾ ᱟᱨ ᱪᱚᱠᱨᱚᱵᱨᱤᱫᱽᱫᱷᱤ ᱥᱩᱫᱽ ᱨᱮᱱᱟᱜ ᱚᱝᱠᱚ ᱦᱚᱸ ᱪᱟᱵᱟᱭᱮᱱᱟ ᱟᱨᱠᱤ᱾ ᱢᱚᱴᱟᱢᱩᱴᱤ ᱡᱚᱛᱚ ᱞᱮᱠᱟᱱ ᱠᱚᱱᱥᱮᱯᱴ ᱟᱞᱳᱪᱚᱱᱟ ᱦᱩᱭ ᱠᱟᱱᱟ᱾ ᱠᱳᱱᱳ ᱯᱨᱚᱵᱞᱮᱢ ᱠᱷᱟᱱ ᱫᱚ ᱞᱟᱹᱭ ᱛᱟᱵᱚᱱ ᱯᱮ ᱦᱟᱸᱜ᱾ ᱴᱷᱤᱠ ᱜᱮᱭᱟ, ᱢᱟ ᱮᱱᱠᱷᱟᱱ ᱥᱟᱱᱟᱢ ᱠᱚᱜᱮ ᱥᱟᱹᱜᱩᱱ ᱧᱤᱫᱟᱹ᱾ ᱛᱮᱦᱮᱧ ᱫᱚ ᱱᱤᱝᱠᱟᱹ ᱜᱮ᱾